ᱥᱩᱢᱤ, ᱥᱩᱢᱤ, ᱦᱟᱯᱮ, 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 ᱛᱤᱸᱜᱩᱱ ᱢᱮ, ᱠᱟᱹᱴᱤᱡ ᱛᱤᱸᱜᱩᱱ ᱢᱮ᱾ ᱪᱮᱫ ᱠᱟᱛᱷᱟ ᱪᱟᱸᱫᱩ? ᱪᱮᱫ ᱠᱟᱛᱷᱟ? ᱟᱢ ᱪᱮᱫ ᱮᱢ ᱞᱟᱹᱭ ᱞᱮᱜᱼᱟ, ᱢᱟᱥᱮ ᱞᱟᱹᱭ ᱢᱮ᱾ ᱪᱮᱫ ᱤᱧ ᱞᱟᱹᱭ ᱞᱮᱜᱼᱟ? ᱦᱟᱱᱮ ᱮᱱ ᱦᱤᱞᱳᱜ, ᱩᱭᱦᱟᱹᱨ ᱢᱮ᱾ ᱚᱦᱚᱸ, ᱧᱮᱯᱮᱞᱚᱜ ᱠᱟᱛᱷᱟᱧ ᱞᱟᱹᱭ ᱞᱮᱜᱼᱟ᱾ ᱦᱳᱭ, ᱚᱱᱟ ᱠᱟᱛᱷᱟ ᱜᱮ᱾ ᱟᱢ ᱧᱮᱯᱮᱞᱚᱜ ᱮᱢ ᱞᱟᱹᱭ ᱞᱮᱜᱼᱟ, ᱚᱱᱟ ᱠᱷᱟᱹᱛᱤᱨ ᱤᱧ ᱱᱚᱰᱮᱧ ᱛᱟᱺᱜᱤ ᱠᱟᱜ ᱢᱮᱭᱟ᱾ ᱟᱢᱟᱜ ᱫᱤᱱ ᱜᱮᱢ ᱥᱮᱱᱚᱜᱼᱟ, ᱱᱚᱝᱠᱟ ᱛᱮᱢ ᱨᱩᱣᱟᱹᱲᱟ᱾ ᱤᱧ ᱥᱟᱞᱟᱜ ᱨᱚᱯᱚᱲ ᱵᱟᱠᱷᱨᱟ ᱚᱠᱛᱚ ᱜᱮ ᱵᱟᱹᱱᱩᱜ ᱛᱟᱢᱟ᱾ ᱚᱱᱟ ᱛᱮᱦᱮᱧ ᱦᱮᱡ ᱟᱠᱟᱱᱟ, ᱛᱮᱦᱮᱧ ᱧᱟᱢ ᱠᱟᱜ ᱢᱮᱭᱟ᱾ ᱛᱮᱦᱮᱧ ᱫᱚ ᱠᱟᱹᱴᱤᱡ ᱞᱟᱝ ᱨᱚᱯᱚᱲ ᱧᱚᱜᱚᱜᱼᱟ᱾ ᱵᱟᱝᱟ, ᱵᱟᱝ, ᱛᱮᱦᱮᱧ ᱫᱚ ᱤᱧ ᱫᱚ ᱟᱹᱰᱤ ᱜᱟᱱ ᱵᱤᱞᱚᱢᱚᱜ ᱞᱮᱠᱟᱧ ᱵᱩᱡᱷᱟᱹᱣᱟ᱾ ᱪᱮᱫ ᱵᱤᱞᱚᱢ? ᱪᱮᱫ ᱛᱟᱢ ᱠᱟᱹᱢᱤ, ᱢᱟᱥᱮ ᱞᱟᱹᱭ ᱢᱮ? ᱢᱤᱫᱴᱮᱱ ᱡᱚᱴᱟᱣ ᱠᱚ ᱴᱷᱮᱱ ᱤᱧ ᱪᱟᱞᱟᱜ ᱠᱟᱱᱟ ᱥᱮ, ᱛᱚ ᱩᱱᱤ ᱴᱷᱮᱱ ᱢᱤᱫᱴᱮᱱ ᱠᱟᱹᱢᱤ ᱠᱚ ᱢᱮᱱᱟᱜᱼᱟ᱾ ᱦᱮᱸ᱾ ᱚᱱᱟ ᱠᱚ ᱠᱟᱹᱢᱤ ᱠᱚ ᱪᱟᱵᱟ ᱵᱟᱲᱟ ᱠᱟᱛᱮ, ᱦᱮᱸ, ᱟᱫᱚ ᱞᱚᱜᱚᱱᱤᱧ ᱨᱩᱣᱟᱹᱲᱟ, ᱫᱚᱠᱟᱱ ᱨᱤᱧ ᱫᱩᱲᱩᱵᱼᱟ᱾ ᱫᱚᱠᱟᱱ ᱨᱮᱢ ᱫᱩᱲᱩᱵᱼᱟ? ᱫᱚᱠᱟᱱ ᱨᱮᱫᱚ ᱟᱢ ᱵᱟᱵᱟᱭ ᱛᱟᱦᱮᱱ ᱠᱟᱱ ᱫᱚ᱾ ᱱᱮᱛᱟᱨ ᱯᱚᱨᱮ ᱤᱧ ᱡᱚᱛᱚ ᱫᱟᱭᱤᱛᱛᱚ ᱠᱚ ᱮᱢ ᱠᱟᱣᱫᱤᱧᱟ ᱯᱚᱨᱮ ᱫᱚᱠᱟᱱ ᱨᱮᱱᱟᱜ᱾ ᱢᱟᱱᱮ ᱟᱢ ᱜᱮ ᱫᱚᱠᱟᱱ ᱨᱮᱫᱚᱢ ᱫᱩᱲᱩᱵ ᱠᱟᱱᱟ? ᱤᱧ ᱜᱤᱧ ᱫᱩᱲᱩᱵ ᱠᱟᱱᱟ᱾ ᱛᱚᱵᱮ ᱴᱷᱤᱠ ᱜᱮᱭᱟ᱾ ᱛᱚᱵᱮ ᱫᱚᱠᱟᱱᱤᱧ ᱥᱮᱱᱚᱜ᱾ ᱦᱚᱸ, ᱴᱷᱤᱠ ᱜᱮᱭᱟ, ᱟᱢ ᱫᱚᱠᱟᱱ ᱪᱟᱞᱟᱜ ᱢᱮ᱾ ᱦᱮᱸ? ᱦᱚᱸ, ᱪᱟᱞᱟᱜ ᱢᱮ᱾ ᱜᱟᱱᱚᱜᱼᱟ? ᱜᱟᱱᱚᱜ ᱜᱮᱭᱟ᱾ ᱚᱸᱰᱮ ᱞᱟᱝ ᱨᱚᱯᱚᱲᱟ᱾ ᱠᱟᱛᱷᱟ ᱛᱟᱦᱮᱸᱭᱮᱱᱟ ᱛᱚ? ᱦᱚᱸ, ᱠᱟᱛᱷᱟ ᱛᱟᱦᱮᱸ᱾ ᱵᱟᱢ ᱮᱲᱮᱧ ᱠᱟᱱᱟ ᱛᱚ? ᱵᱟᱝ, ᱵᱟᱹᱧ ᱮᱲᱮᱧ᱾ ᱴᱷᱤᱠ ᱜᱮᱭᱟ, ᱫᱚᱠᱟᱱ ᱨᱮ, ᱦᱮᱸ? ᱦᱚᱸ᱾ ᱨᱚᱯᱚᱲ ᱦᱩᱭᱩᱜᱼᱟ᱾ ᱦᱚᱸ, ᱦᱚᱸ᱾ ᱦᱚᱸ, ᱦᱚᱸ᱾ ᱢᱟᱧ ᱪᱟᱞᱟᱣᱮᱱᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱪᱮᱞᱮ ᱥᱩᱢᱤ, ᱫᱩᱲᱩᱵ ᱟᱠᱟᱱᱟ ᱮᱠᱞᱟ ᱜᱮ ᱵᱟ? ᱦᱳᱭ, ᱫᱩᱲᱩᱵ ᱟᱠᱟᱱᱟᱹᱧ᱾ ᱚᱠᱟᱛᱮᱢ ᱦᱮᱡ ᱟᱠᱟᱱᱟ ᱪᱟᱸᱫᱩ? ᱚᱠᱟᱛᱤᱧ ᱦᱮᱡ ᱮᱱᱟ? ᱚᱠᱟᱛᱤᱧ ᱦᱮᱡ ᱮᱱᱟ? ᱪᱮᱫ ᱠᱟᱛᱷᱟ ᱢᱮᱱᱮᱜᱼᱟ? ᱦᱚᱨ ᱨᱮ ᱮᱱᱟᱝ ᱤᱧ ᱧᱟᱢ ᱠᱮᱫ ᱢᱮᱭᱟ, ᱟᱢ ᱞᱟᱹᱭ ᱠᱮᱜᱼᱟ ᱫᱚᱠᱟᱱ ᱛᱮ ᱦᱤᱡᱩᱜ ᱢᱮ, ᱟᱨ ᱫᱚᱠᱟᱱᱤᱧ ᱦᱤᱡᱩᱜ ᱠᱟᱱ ᱠᱷᱟᱱᱮᱢ ᱞᱟᱹᱭᱮᱜᱼᱟ ᱚᱠᱟᱛᱮᱢ ᱦᱮᱡ ᱟᱠᱟᱱᱟ? ᱪᱮᱫ ᱤᱧ ᱢᱮᱛᱟᱢᱟ, ᱠᱟᱛᱷᱟ ᱜᱮ ᱵᱟᱹᱧ ᱵᱩᱡᱷᱟᱹᱣ ᱫᱟ᱾ ᱦᱳᱭ, ᱦᱳᱭ, ᱛᱚᱵᱮ ᱦᱮᱱᱟᱝ ᱟᱜ ᱠᱟᱛᱷᱟ ᱞᱟᱹᱭᱮᱫ ᱛᱟᱦᱮᱸ ᱥᱮ ᱪᱮᱫ ᱮᱢ ᱞᱟᱹᱭᱟ ᱢᱮᱱᱛᱮ? ᱦᱳᱭ, ᱦᱳᱭ᱾ ᱞᱚᱜᱚᱱ ᱞᱚᱜᱚᱱ ᱞᱟᱹᱭ ᱦᱚᱫ ᱢᱮ᱾ ᱪᱮᱫ ᱮᱢ ᱞᱚᱜᱚᱱᱚᱜ ᱠᱟᱱᱟ? ᱚᱠᱚᱭ ᱦᱚᱸ ᱵᱟᱹᱱᱩᱜ ᱠᱚᱣᱟ ᱱᱤᱛᱚᱜ ᱫᱚ᱾ ᱵᱟᱝᱟ, ᱡᱟᱦᱟᱸᱭ ᱡᱩᱫᱤ ᱠᱚ ᱧᱮᱞᱮᱭᱟ ᱢᱮᱱᱠᱷᱟᱱ ᱠᱷᱟᱨᱟᱯ ᱠᱚ ᱢᱚᱱᱮᱭᱟ, ᱵᱟᱲᱟᱭᱟᱢ ᱥᱮ? ᱞᱟᱹᱭᱮᱜᱼᱟ, ᱟᱫᱚ ᱦᱮᱡ ᱟᱠᱟᱱᱟ, ᱯᱷᱟᱸᱠᱟ ᱧᱮᱞᱛᱤᱧ ᱦᱮᱡ ᱮᱱᱟ, ᱟᱫᱚ ᱞᱟᱝ ᱨᱚᱯᱚᱲ ᱧᱚᱜᱚᱜᱼᱟ᱾ ᱦᱳᱭ, ᱛᱚ ᱢᱟ ᱞᱟᱹᱭ ᱦᱚᱫ ᱢᱮ ᱞᱚᱜᱚᱱ ᱞᱚᱜᱚᱱ᱾ ᱞᱟᱹᱭᱟᱹᱧ, ᱪᱮᱫᱟᱜ ᱮᱢ ᱞᱚᱜᱚᱱᱚᱜ ᱠᱟᱱᱟ? ᱦᱟᱯᱮ ᱥᱮ, ᱪᱮᱫ ᱮᱢ ᱚᱱᱠᱟᱜ ᱠᱟᱱᱟ? ᱠᱷᱟᱹᱞᱤ ᱩᱛᱤ ᱥᱩᱛᱤ ᱟᱢ ᱢᱟᱢ ᱟᱠ ᱯᱟᱠᱟᱣ ᱪᱟᱵᱟᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱟᱢ ᱞᱟᱹᱭ ᱞᱟᱹᱭ ᱛᱮᱜᱮ ᱟᱢ ᱡᱟᱦᱟᱱᱟᱜ ᱜᱮ ᱦᱟᱛᱟᱣ ᱢᱮ, ᱵᱩᱡᱷᱟᱹᱣ᱾ ᱪᱮᱫ ᱮᱢ ᱦᱟᱛᱟᱣ? ᱢᱟᱱᱮᱢ ᱠᱷᱚᱨᱪᱟ ᱦᱚᱪᱚᱧ ᱜᱮ? ᱦᱳᱭ, ᱠᱷᱚᱨᱪᱟ ᱵᱟᱢ ᱠᱷᱚᱨᱪᱟ ᱞᱮᱠᱷᱟᱱ᱾ ᱟᱨ ᱢᱟᱱᱮ ᱦᱟᱛᱟᱣ ᱜᱮᱭᱟ ᱡᱟᱦᱟᱱᱟᱜ ᱜᱮ? ᱦᱚᱸ, ᱦᱟᱛᱟᱣ ᱢᱮ, ᱤᱱᱟᱹ ᱠᱷᱟᱱ ᱦᱚᱲ ᱠᱚ ᱧᱮᱞ ᱢᱮ ᱠᱷᱟᱱ ᱫᱚ ᱞᱟᱹᱭ ᱟᱠᱚ ᱡᱮ ᱵᱟᱝᱟ ᱡᱤᱱᱤᱥ ᱠᱤᱨᱤᱧ ᱪᱟᱞᱟᱣ᱾ ᱚᱦᱚ, ᱢᱟᱱᱮ ᱤᱧ ᱡᱩᱫᱤᱧ ᱦᱟᱛᱟᱣᱟ ᱡᱟᱦᱟᱱᱟᱜ, ᱛᱚ ᱦᱚᱲ ᱠᱚ ᱵᱷᱟᱵᱮ ᱡᱤᱱᱤᱥ ᱠᱤᱨᱤᱧ ᱦᱮᱡ ᱟᱠᱟᱱᱟ᱾ ᱦᱳᱭ᱾ ᱢᱟᱱᱮᱧ ᱦᱟᱛᱟᱣ ᱜᱮᱭᱟ᱾ ᱢᱟᱱᱮᱢ ᱠᱤᱨᱤᱧ ᱦᱚᱪᱚᱧ ᱜᱮᱭᱟ? ᱦᱳᱭ, ᱠᱤᱨᱤᱧ ᱢᱮᱥᱮ᱾ ᱦᱮᱸ, ᱤᱧ ᱢᱟ ᱨᱚᱯᱚᱲᱚᱜ ᱤᱧ ᱦᱮᱡ ᱞᱮᱱᱟ, ᱟᱢ ᱢᱟ ᱠᱤᱨᱤᱧ ᱠᱟᱛᱷᱟᱢ ᱞᱟᱹᱭᱮᱫ ᱠᱷᱟᱱ ᱵᱚᱲᱚ ᱢᱩᱥᱠᱤᱞ ᱠᱟᱛᱷᱟ᱾ ᱚ, 10 ᱴᱟᱠᱟ ᱜᱮᱛᱤᱧᱟ ᱯᱩᱭᱥᱟᱹ, ᱵᱩᱡᱷᱟᱹᱣ? 10 ᱴᱟᱠᱟ᱾ ᱦᱳᱭ, 10 ᱴᱟᱠᱟ ᱨᱮᱱᱟᱜ ᱪᱮᱫ ᱦᱩᱭᱩᱜᱼᱟ? ᱱᱚᱣᱟ ᱫᱮ, ᱱᱚᱣᱟ ᱵᱚᱨᱯᱷᱤ ᱠᱚ ᱥᱮ ᱪᱮᱫ ᱵᱤᱥᱠᱩᱴ ᱠᱚ ᱦᱮᱱᱟᱜᱼᱟ, ᱫᱮ, ᱢᱤᱫᱴᱟᱝ ᱜᱟᱱ ᱫᱮ ᱮᱢ ᱢᱮ᱾ ᱟᱹᱰᱤ ᱜᱟᱱ ᱦᱮᱱᱟᱜᱼᱟ, ᱵᱩᱡᱷᱟᱹᱣ᱾ ᱟᱢ ᱠᱟᱛᱷᱟ ᱵᱟᱢ ᱵᱩᱡᱷᱟᱹᱣᱟ, ᱟᱢ ᱠᱤᱨᱤᱧ ᱦᱚᱪᱚᱧ ᱠᱟᱱᱟ ᱠᱷᱟᱹᱞᱤ᱾ ᱟᱢ ᱱᱚᱰᱮᱢ ᱨᱚᱯᱚᱲᱟ ᱥᱮ ᱵᱟᱝᱟ, ᱞᱟᱹᱭ ᱢᱮ? ᱦᱳᱭ, ᱤᱧ ᱫᱚᱧ ᱨᱚᱯᱚᱲᱟ, ᱟᱢ ᱞᱟᱹᱭ ᱢᱮ ᱱᱤᱛᱚᱜ ᱫᱚ᱾ ᱨᱚᱯᱚᱲᱟᱢ? ᱦᱚᱸ, ᱞᱟᱹᱭ ᱢᱮ᱾ ᱟᱢ ᱵᱟᱢ ᱵᱷᱮᱡᱟᱧᱟ ᱛᱚ? ᱵᱟᱝᱟ, ᱵᱟᱹᱧ ᱵᱷᱮᱡᱟ ᱢᱮᱭᱟ᱾ ᱚ, ᱴᱷᱤᱠ ᱜᱮᱭᱟ, ᱱᱤᱛᱚᱜ ᱫᱚ ᱪᱟᱞᱟᱜ ᱢᱮ᱾ ᱪᱟᱞᱟᱜ ᱟᱹᱧ? ᱦᱚᱸ᱾ ᱮ, ᱱᱤᱛᱚᱜ ᱢᱟᱱᱮ ᱡᱚᱢ ᱨᱮᱦᱚᱸ ᱡᱚᱢ ᱦᱚᱪᱚᱧ ᱢᱮ ᱦᱟᱯᱮ᱾ ᱵᱟᱝᱟ, ᱟᱢ ᱫᱚ ᱡᱚᱢ ᱡᱚᱢ ᱛᱮᱜᱮ ᱪᱟᱞᱟᱜ ᱢᱮ ᱛᱚ᱾ ᱦᱮᱸ? ᱪᱟᱞᱟᱜ ᱢᱮ, ᱪᱟᱞᱟᱜ ᱢᱮ᱾ ᱪᱟᱞᱟᱜ ᱟᱹᱧ? ᱦᱚᱸ, ᱪᱟᱞᱟᱜ ᱢᱮ᱾ ᱪᱟᱞᱟᱜ ᱢᱮ ᱛᱚ, ᱧᱮᱞᱤᱧᱟ ᱠᱚ᱾ ᱟᱹᱰᱤ ᱢᱩᱥᱠᱤᱞ ᱪᱟᱵᱟᱧ ᱠᱟᱱᱟ᱾ ᱟᱪᱪᱷᱟ, ᱫᱷᱤᱱᱟᱹᱝ ᱮᱢ ᱪᱟᱞᱟᱜᱼᱟ ᱚᱱᱛᱮ? ᱦᱚᱸ, ᱪᱟᱞᱟᱜ᱾ ᱚᱱᱛᱮᱢ ᱪᱟᱞᱟᱜᱼᱟ ᱛᱚ? ᱥᱚᱢᱚᱭ ᱠᱚ ᱧᱟᱢ ᱠᱷᱟᱱ ᱪᱟᱞᱟᱜ᱾ ᱪᱟᱞᱟᱜ ᱟᱢ ᱛᱚ? ᱦᱚᱸᱧ ᱪᱟᱞᱟᱜᱼᱟ᱾ ᱟᱪᱪᱷᱟ, ᱯᱩᱭᱥᱟᱹ ᱱᱤᱛ ᱵᱟᱹᱱᱩᱜᱼᱟ, ᱫᱷᱤᱱᱟᱹᱝ ᱦᱟᱸᱜ ᱤᱧ ᱟᱹᱜᱩᱣᱟᱢᱟ, ᱦᱮᱸ? ᱫᱷᱤᱱᱟᱹᱝ? ᱦᱳᱭ, ᱫᱷᱤᱱᱟᱹᱝ ᱤᱧ ᱟᱹᱜᱩᱣᱟ ᱛᱚᱵᱮ᱾ ᱦᱮᱸ, ᱦᱮᱸ᱾ ᱟᱨ ᱪᱟᱞᱟᱜ ᱢᱮ ᱦᱟᱸᱜ ᱫᱷᱤᱱᱟᱹᱝ᱾ ᱦᱚᱸ, ᱦᱚᱸ᱾ ᱚᱸᱰᱮᱢ ᱪᱟᱞᱟᱜ ᱠᱟᱱ ᱠᱷᱟᱱ ᱱᱚᱸᱰᱮᱢ ᱦᱚᱦᱚᱣᱟᱹᱧ ᱠᱟᱱᱟ, ᱱᱚᱸᱰᱮ ᱠᱷᱟᱱ ᱚᱸᱰᱮᱢ ᱞᱟᱹᱭᱮᱜᱼᱟ, ᱟᱢᱟᱜ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱤᱡᱩᱜ ᱟᱹᱧ ᱫᱩᱥᱨᱟᱹ ᱫᱷᱤᱱᱟᱹᱝ, ᱦᱮᱸ? ᱦᱚᱸ, ᱦᱚᱸ᱾ ᱴᱷᱤᱠ ᱜᱮᱭᱟ, ᱴᱷᱤᱠ ᱜᱮᱭᱟ᱾ ᱮ, ᱥᱩᱢᱤ, ᱥᱩᱢᱤ, ᱦᱟᱯᱮ, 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 ᱛᱤᱸᱜᱩᱱ, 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 ᱛᱤᱸᱜᱩᱱ᱾ ᱟᱢ ᱚᱠᱟ ᱞᱮᱠᱟᱱ ᱦᱚᱲ ᱠᱟᱱᱟᱢ ᱢᱟᱥᱮ ᱞᱟᱹᱭ ᱢᱮ? ᱚᱠᱟ ᱞᱮᱠᱟᱱ ᱦᱚᱲ ᱠᱟᱱᱟᱧ? ᱮ, ᱮᱱᱟᱝ ᱠᱷᱚᱱᱤᱧ ᱦᱚᱨᱦᱚ ᱠᱟᱜ ᱢᱮᱭᱟ, ᱱᱤᱛ ᱫᱷᱟᱹᱵᱤᱡ ᱵᱟᱢ ᱦᱤᱡᱩᱜ ᱠᱟᱱᱟ᱾ ᱪᱮᱫ ᱠᱟᱛᱷᱟ, ᱪᱮᱫ ᱵᱮᱯᱟᱨ ᱢᱟᱥᱮ? ᱟᱢ ᱦᱚᱞᱟᱢ ᱞᱟᱹᱭ ᱠᱮᱜᱼᱟ ᱫᱚᱠᱟᱱ ᱨᱮ ᱥᱮᱱᱚᱜ ᱢᱮ, ᱫᱚᱠᱟᱱ ᱨᱮ ᱨᱚᱯᱚᱲ ᱦᱩᱭᱩᱜᱼᱟ᱾ ᱫᱚᱠᱟᱱ ᱥᱮᱱ ᱚᱸᱰᱮ 10 ᱴᱟᱠᱟ ᱨᱮᱱᱟᱜ ᱤᱧ ᱠᱤᱨᱤᱧ ᱠᱮᱜᱼᱟ, ᱡᱚᱢ ᱠᱮᱜᱼᱟᱹᱧ ᱦᱟᱱᱟ ᱱᱟᱣᱟ ᱵᱮᱠᱟᱨ ᱵᱮᱠᱟᱨ ᱛᱮ᱾ ᱦᱮᱸ᱾ ᱢᱮᱱᱠᱷᱟᱱ ᱟᱢᱮᱢ ᱞᱟᱹᱭ ᱠᱮᱜᱼᱟ ᱱᱚᱸᱰᱮ ᱦᱟᱸᱜ ᱞᱟᱝ ᱨᱚᱯᱚᱲᱟ᱾ ᱱᱚᱸᱰᱮ ᱦᱮᱡ ᱠᱟᱛᱮ ᱤᱧ ᱛᱟᱺᱜᱤ ᱠᱟᱜ ᱢᱮᱭᱟ, ᱱᱤᱛ ᱫᱷᱟᱹᱵᱤᱡ ᱫᱮᱠᱷᱟ ᱵᱟᱹᱱᱩᱜ ᱛᱟᱢᱟ, ᱤᱧ ᱦᱚᱨᱦᱚ ᱦᱚᱨᱦᱚ ᱛᱤᱧ ᱞᱟᱸᱜᱟ ᱪᱟᱵᱟᱭᱮᱱᱟ᱾ ᱱᱤᱛ ᱮᱱᱟᱢ ᱦᱤᱡᱩᱜ ᱠᱟᱱᱟ, ᱱᱤᱛᱚᱜ ᱮᱢ ᱦᱮᱡ ᱟᱠᱟᱱᱟ, ᱧᱟᱢ ᱠᱟᱜ ᱢᱮ, ᱱᱤᱛ ᱞᱟᱝ ᱨᱚᱯᱚᱲᱟ᱾ ᱵᱟᱝ, ᱵᱟᱝᱟ, ᱛᱮᱦᱮᱧ ᱦᱚᱸ ᱵᱟᱞᱟᱝ ᱨᱚᱯᱚᱲᱟ᱾ ᱛᱮᱦᱮᱧ ᱦᱚᱸ ᱵᱟᱝ? ᱵᱟᱝ᱾ ᱛᱚᱵᱮ ᱛᱤᱥᱚᱜ? ᱟᱨ ᱢᱤᱫ ᱫᱤᱱ᱾ ᱟᱢ ᱡᱮ ᱠᱟᱛᱷᱟᱢ ᱞᱟᱹᱭᱟ, ᱵᱟᱝᱟ, ᱛᱮᱦᱮᱧ ᱜᱮᱞᱟᱝ ᱨᱚᱯᱚᱲᱟ᱾ ᱛᱮᱦᱮᱧ ᱫᱚ ᱵᱟᱞᱟᱝ ᱨᱚᱯᱚᱲᱟ᱾ ᱪᱮᱫ ᱛᱟᱢ ᱠᱟᱹᱢᱤ ᱢᱟᱥᱮ ᱞᱟᱹᱭ ᱢᱮ? ᱠᱟᱹᱢᱤ ᱫᱚ ᱪᱮᱫ ᱦᱚᱸ ᱵᱟᱝᱟ᱾ ᱦᱚᱸ᱾ ᱢᱟᱱᱮ ᱫᱚᱠᱟᱱ ᱜᱮ ᱫᱟᱭᱤᱛᱛᱚ ᱠᱚ ᱮᱢ ᱠᱟᱣᱫᱤᱧᱟ ᱥᱮ, ᱚᱱᱟ ᱫᱚᱠᱟᱱ ᱠᱷᱚᱱ ᱜᱮ ᱵᱟᱠᱚ ᱵᱟᱹᱜᱤ ᱦᱚᱪᱚᱣᱟᱹᱧ ᱠᱟᱱᱟ᱾ ᱟᱨᱦᱚᱸ ᱛᱮᱦᱮᱧ ᱦᱚᱸ ᱫᱚᱠᱟᱱ? ᱛᱮᱦᱮᱧ ᱦᱚᱸ ᱫᱚᱠᱟᱱ᱾ ᱛᱮᱦᱮᱧ ᱫᱚᱠᱟᱱ ᱦᱚᱸ ᱵᱟᱹᱧ ᱠᱷᱩᱞᱟᱹᱣ ᱟᱠᱟᱫ, ᱪᱟᱞᱟᱣ ᱞᱮᱱᱟ ᱫᱚᱠᱟᱱᱤᱧ ᱠᱷᱩᱞᱟᱹᱣ᱾ ᱢᱤᱫᱴᱮᱱ ᱞᱟᱝ ᱠᱟᱹᱢᱤᱭᱟ᱾ ᱛᱚ ᱛᱮᱦᱮᱧ ᱦᱚᱸ ᱫᱚᱠᱟᱱᱤᱧ ᱥᱮᱱᱚᱜᱼᱟ ᱛᱚᱵᱮ᱾ ᱦᱚᱸ, ᱪᱟᱞᱟᱜ ᱢᱮ᱾ ᱫᱚᱠᱟᱱᱤᱧ ᱥᱮᱱᱚᱜᱼᱟ, ᱫᱚᱠᱟᱱ ᱨᱮ ᱯᱷᱟᱸᱠᱟᱢ ᱛᱟᱦᱮᱱᱟ? ᱦᱚᱸ, ᱯᱷᱟᱸᱠᱟᱧ ᱛᱟᱦᱮᱱᱟ᱾ ᱚᱸᱰᱮ ᱞᱟᱝ ᱨᱚᱯᱚᱲᱟ᱾ ᱦᱚᱸ᱾ ᱦᱩᱭᱱᱟ? ᱵᱟᱢ ᱮᱲᱮᱧ ᱠᱟᱱᱟ ᱛᱚ? ᱵᱟᱹᱧ ᱮᱲᱮ ᱢᱮᱭᱟ᱾ ᱴᱷᱤᱠ ᱜᱮᱭᱟ᱾ ᱴᱷᱤᱠ ᱜᱮᱭᱟ ᱛᱚᱵᱮ ᱫᱩ᱾ ᱦᱚᱸ, ᱪᱟᱞᱟᱜ ᱢᱮ᱾ ᱦᱚᱸ᱾ ᱫᱚᱠᱟᱱ ᱨᱮ ᱱᱤᱦᱟᱹᱛᱤ, ᱦᱮᱸ? ᱦᱚᱸ᱾ ᱥᱮᱱᱚᱜ ᱠᱟᱹᱱᱟᱹᱧ ᱟᱢ ᱛᱟᱭᱚᱢ ᱦᱳᱭ, ᱦᱳᱭ, ᱤᱧ ᱵᱟᱵᱟ ᱛᱟᱹᱠᱤᱱ ᱯᱷᱳᱱ ᱠᱟᱛᱮ ᱟᱨ ᱤᱧ ᱞᱟᱜᱟᱜ ᱯᱩᱭᱥᱟᱹ, ᱤᱧ ᱞᱟᱜᱟᱜ ᱯᱩᱭᱥᱟᱹ᱾ ᱵᱟᱢ ᱤᱫᱤᱭᱟ? ᱦᱚᱸ, ᱤᱫᱤᱭᱟᱹᱧ᱾ ᱪᱚᱞᱚ, ᱪᱚᱞᱚ, ᱟᱞᱮ ᱚᱲᱟᱜ ᱨᱮ ᱚᱸᱰᱮ ᱦᱟᱸᱜ ᱤᱧ ᱚᱰᱚᱠᱟᱢᱟ, ᱚᱸᱰᱮ ᱠᱷᱚᱡ ᱤᱫᱤ ᱛᱚᱨᱟᱭ ᱢᱮ᱾ ᱫᱮᱞᱟ᱾ ᱦᱳᱭ, ᱴᱷᱤᱠ ᱜᱮᱭᱟ᱾ ᱫᱮᱞᱟ, ᱤᱫᱤ ᱛᱚᱨᱟᱭ ᱢᱮ᱾ ᱵᱟᱵᱟ᱾ ᱵᱟᱭᱟ᱾ ᱪᱮᱫ ᱭᱟᱢ ᱦᱚᱨᱚᱵᱚᱨᱚ ᱠᱟᱱᱟ? ᱵᱟᱵᱟ᱾ ᱭᱟᱢ ᱞᱮᱭᱮᱥ ᱵᱟᱵᱟ ᱵᱷᱟᱞᱟ ᱟᱢ ᱫᱚ᱾ ᱞᱮᱴᱠᱟ ᱟᱠᱟᱱᱟᱢ ᱮᱸᱜᱟᱢ᱾ ᱠᱟᱛᱷᱟ ᱫᱚ ᱪᱮᱫ ᱦᱚᱸ ᱵᱟᱝᱟ, ᱢᱤᱫᱴᱮᱱ ᱠᱟᱛᱷᱟ ᱛᱟᱦᱮᱸ ᱠᱟᱱᱟ᱾ ᱭᱟ, ᱤᱭᱟᱹ ᱠᱟᱛᱷᱟ ᱫᱚ ᱵᱟᱝᱟ, ᱠᱟᱛᱷᱟ ᱛᱟᱦᱮᱸ ᱠᱟᱱᱟ, ᱭᱟ, ᱥᱚᱡᱷᱮ ᱠᱟᱛᱷᱟ ᱞᱟᱹᱭ ᱢᱮ᱾ ᱪᱮᱫ ᱞᱟᱹᱭ ᱥᱟᱱᱟᱭᱮᱫ ᱢᱮᱭᱟ ᱭᱟ? ᱵᱟᱢ ᱨᱟᱹᱜᱤᱜᱼᱟ ᱥᱮ? ᱭᱟ, ᱵᱟᱹᱧ ᱨᱟᱹᱜᱤᱜᱼᱟ, ᱦᱚᱯᱚᱱ ᱠᱟᱱ ᱛᱤᱧᱟᱢ ᱯᱟᱨᱟ ᱭᱟ᱾ ᱭᱟ, ᱞᱟᱹᱭ ᱜᱚᱫ ᱠᱟᱜ ᱢᱮ ᱢᱟ᱾ ᱵᱩᱡᱷᱟᱹᱣ ᱠᱮᱜᱼᱟᱢ ᱵᱟ? ᱞᱟᱹᱭ ᱢᱮᱭᱟ ᱭᱟ, ᱵᱩᱡᱷᱟᱹᱣᱟᱹᱧ, ᱵᱩᱡᱷᱟᱹᱣᱟᱹᱧ ᱥᱮ ᱵᱟᱝ? ᱞᱟᱹᱭᱟᱢ ᱢᱟᱲᱟᱝ ᱛᱚᱵᱮ ᱛᱚ᱾ 10 ᱴᱟᱠᱟ ᱯᱩᱭᱥᱟᱹ ᱤᱢᱟᱹᱧ ᱢᱮ, ᱟᱹᱰᱤᱧ ᱫᱚᱨᱠᱟᱨᱟᱜ ᱠᱟᱱᱟ᱾ ᱮᱸᱰᱮ 10 ᱴᱟᱠᱟ? ᱦᱮᱸ, ᱦᱚᱞᱟᱱᱚᱜ 10 ᱴᱟᱠᱟᱢ ᱤᱫᱤ ᱠᱮᱜᱼᱟ᱾ ᱪᱮᱫ ᱠᱟᱹᱢᱤ ᱨᱮ ᱵᱟᱯᱩᱢ ᱞᱟᱜᱟᱣ ᱠᱮᱜᱼᱟ, ᱢᱟᱥᱮ ᱞᱟᱹᱭᱟᱹᱧ ᱢᱮ᱾ ᱠᱟᱹᱢᱤ ᱫᱚ ᱢᱮᱱᱟᱜ ᱠᱟᱜᱼᱟ, ᱞᱟᱹᱭ ᱵᱟᱝ ᱜᱟᱱᱚᱜᱼᱟ, 10 ᱴᱟᱠᱟ ᱤᱢᱟᱹᱧ ᱢᱮ, ᱱᱤᱦᱟᱹᱛᱤ ᱟᱹᱰᱤ ᱫᱚᱨᱠᱟᱨ᱾ ᱦᱮᱸ ᱭᱟ, ᱵᱩᱞᱩᱝ ᱡᱚᱢ ᱞᱟᱹᱜᱤᱫ ᱯᱩᱭᱥᱟᱹ ᱵᱟᱢ ᱟᱨᱡᱟᱣ ᱫᱟᱲᱮᱭᱟᱜ ᱠᱟᱱᱟ᱾ ᱱᱚᱰᱮ ᱫᱤᱱᱟᱹᱢ ᱦᱤᱞᱳᱜ ᱥᱮᱛᱟᱜ ᱛᱚᱨᱟ 10 ᱴᱟᱠᱟ᱾ ᱦᱮᱸᱫᱟ, ᱤᱧ ᱫᱚᱧ ᱛᱟᱲᱟᱣ ᱛᱩᱫᱮᱜᱼᱟ ᱵᱟᱭᱟ᱾ ᱵᱟᱝᱟ, 10 ᱴᱟᱠᱟᱧ ᱮᱢᱟᱢᱟ ᱫᱚ ᱛᱟᱲᱟᱣ ᱛᱩᱫᱮᱜ ᱟᱹᱧ, ᱟᱫᱚ ᱠᱟᱛᱷᱟᱭ ᱨᱚᱲ ᱠᱟᱱᱟ ᱤᱧ ᱴᱷᱮᱱ᱾ ᱩᱱᱟᱹᱜ ᱠᱟᱛᱷᱟ ᱟᱞᱚᱢ ᱞᱟᱹᱭᱟ, ᱵᱟᱫ ᱫᱮ, 10 ᱴᱟᱠᱟ ᱤᱢᱟᱹᱧ ᱢᱮ, ᱫᱟᱭᱟ ᱟᱢ ᱠᱟᱛᱮ᱾ ᱞᱟᱹᱭ ᱢᱮ ᱢᱟᱲᱟᱝ, ᱪᱮᱫ ᱮᱢ ᱪᱮᱠᱟᱭᱟ ᱚᱱᱟ 10 ᱴᱟᱠᱟ ᱯᱩᱭᱥᱟᱹ? ᱤᱱᱟᱹ ᱛᱟᱭᱱᱚᱢ ᱱᱟᱦᱟᱜ ᱤᱧ ᱮᱢᱟᱢᱟ 10 ᱴᱟᱠᱟ ᱫᱚ᱾ ᱫᱟᱭᱟ ᱠᱟᱛᱮ ᱤᱢᱟᱹᱧ ᱢᱮ, ᱫᱚᱨᱠᱟᱨ ᱦᱮᱱᱟᱜᱼᱟ, ᱵᱩᱡᱷᱟᱹᱣ᱾ ᱭᱟ, ᱫᱟᱭᱟ ᱫᱚ ᱵᱟᱝᱟ, ᱵᱤᱱᱟᱹ ᱫᱟᱭᱟ ᱛᱮᱜᱮᱧ ᱮᱢᱟᱢᱟ᱾ ᱵᱷᱟᱫᱮ ᱨᱮ ᱞᱮᱴᱠᱟ᱾ ᱭᱟᱢ ᱞᱟᱹᱭᱟ ᱛᱚᱵᱮ ᱛᱚ 10 ᱴᱟᱠᱟᱢ ᱪᱤᱠᱟᱹᱭᱟ? ᱪᱮᱫ ᱤᱧ ᱞᱟᱹᱭᱟ? 10 ᱴᱟᱠᱟ ᱪᱮᱫ ᱤᱧ ᱞᱟᱹᱭᱟ? ᱢᱟᱥᱮ ᱞᱟᱹᱭ ᱢᱮ, ᱡᱩᱛᱟᱹ ᱚᱱᱟ ᱯᱷᱤᱛᱟᱹ ᱛᱚᱯᱟᱜ ᱟᱠᱟᱱ ᱛᱤᱧᱟ, ᱵᱩᱡᱷᱟᱹᱣ? ᱚᱱᱟ ᱯᱷᱤᱛᱟᱹᱧ ᱠᱤᱨᱤᱧ᱾ ᱟᱪᱪᱷᱟ, ᱟᱪᱪᱷᱟ, ᱭᱟ, ᱚᱱᱟᱜᱮ ᱦᱮᱱᱟᱝ ᱠᱷᱚᱱᱮᱢ ᱞᱟᱹᱭ ᱞᱮᱠᱷᱟᱱ ᱵᱟᱭ ᱜᱟᱱ ᱠᱚᱜᱼᱟ᱾ ᱦᱳᱭ, ᱚᱱᱟ ᱯᱷᱤᱛᱟᱹ ᱛᱚᱯᱟᱜ ᱟᱠᱟᱱᱟ, ᱯᱷᱤᱛᱟᱹ ᱜᱮ᱾ ᱦᱮᱸ, 10 ᱴᱟᱠᱟᱢ ᱤᱫᱤᱭᱟ᱾ ᱭᱟ, ᱚᱠᱟᱨᱮ ᱪᱚᱧ ᱦᱚᱨᱚᱜ ᱞᱮᱜᱼᱟ ᱱᱚᱣᱟ ᱯᱩᱭᱥᱟᱹ ᱦᱚᱸ ᱱᱟᱯᱟᱭ᱾ ᱭᱟ, ᱚᱠᱟᱨᱤᱧ ᱵᱩᱡᱩᱨ ᱟᱫ ᱠᱮᱭᱟ ᱥᱮ ᱦᱟᱲᱟᱢ ᱦᱚᱲ ᱞᱮᱠᱟ᱾ ᱚᱱᱟ ᱢᱟ ᱯᱟᱱᱛᱮ ᱞᱟᱝ ᱯᱟᱱᱛᱮ᱾ ᱧᱮᱞ ᱢᱮ, ᱧᱮᱞ ᱢᱮ, ᱧᱮᱞ ᱢᱮ᱾ ᱟᱹᱰᱤ ᱰᱷᱮᱨ ᱟᱞᱚᱢ ᱤᱫᱤᱭᱟ, ᱢᱮᱛᱟᱢ ᱠᱟᱹᱱᱟᱹᱧ ᱠᱷᱚᱵᱚᱨᱫᱟᱨ᱾ ᱟᱹᱰᱤ ᱰᱷᱮᱨ ᱯᱟᱠᱮᱴ ᱛᱟᱢ ᱫᱚ ᱟᱢ᱾ ᱯᱮᱭᱟ ᱠᱚᱨᱮ ᱯᱚᱠᱮᱴ ᱯᱟᱞᱮ ᱵᱟᱹᱱᱩᱜᱼᱟ᱾ ᱧᱟᱢ ᱠᱮᱜᱼᱟᱹᱧ, ᱧᱟᱢ ᱠᱮᱜᱼᱟᱹᱧ᱾ ᱴᱷᱮᱢᱟ ᱠᱟᱜ ᱟᱢ ᱯᱚᱠᱮᱴ ᱨᱮᱢ ᱯᱟᱸᱡᱟᱭᱟ᱾ ᱚᱠᱟᱨᱮ ᱭᱟ, 10 ᱴᱟᱠᱟ ᱫᱚ ᱵᱟᱝ, 20 ᱴᱟᱠᱟ᱾ ᱠᱷᱚᱵᱚᱨᱫᱟᱨᱤᱧ ᱢᱮᱛᱟᱢ ᱠᱟᱱᱟ᱾ 10 ᱴᱟᱠᱟᱢ ᱟᱹᱜᱩ ᱨᱩᱣᱟᱹᱲᱟᱹᱧᱟ᱾ ᱦᱳᱭ, ᱟᱹᱜᱩ ᱨᱩᱣᱟᱹᱲ᱾ ᱟᱨ ᱵᱟᱝᱠᱷᱟᱱ ᱮᱸᱜᱟᱢ ᱤᱧᱟᱜ ᱨᱟᱹᱜᱤᱢ ᱵᱟᱰᱟᱭ ᱜᱮᱭᱟ ᱛᱚ ᱱᱟ᱾ ᱫᱩ ᱥᱮᱱᱚᱜ ᱢᱮ ᱫᱩ᱾ 10 ᱴᱟᱠᱟᱢ ᱟᱹᱜᱩᱣᱟᱹᱧᱟ, ᱠᱷᱚᱵᱚᱨᱫᱟᱨᱤᱧ ᱞᱟᱹᱭᱟᱢ ᱠᱟᱱᱟ᱾ ᱟᱨ ᱫᱩ ᱪᱟᱞᱟᱜ ᱢᱮ᱾ ᱟᱹᱜᱩ ᱨᱩᱣᱟᱹᱲᱟᱹᱧ, ᱦᱳᱭ᱾ ᱫᱩ ᱪᱟᱞᱟᱜ ᱢᱮ ᱫᱩ᱾ 10 ᱴᱟᱠᱟ ᱮᱸᱜᱟᱢ ᱟᱞᱚᱢ ᱠᱷᱚᱨᱪᱟᱭ ᱛᱤᱧᱟ᱾ ᱟᱹᱜᱩ ᱨᱩᱣᱟᱹᱲᱟᱹᱧ᱾ ᱭᱟ, ᱪᱟᱞᱟᱜ ᱢᱮ ᱫᱩ, ᱟᱹᱜᱩᱣᱟᱹᱧ ᱢᱮ ᱫᱩ᱾ ᱦᱮᱸᱫᱟᱭᱟ, ᱫᱤᱱᱟᱹᱢ ᱦᱤᱞᱳᱜ ᱜᱮ 10 ᱴᱟᱠᱟ, ᱚᱠᱟᱨᱮ 5 ᱴᱟᱠᱟ? ᱵᱩᱞᱩᱝ ᱡᱚᱢ ᱞᱟᱹᱜᱤᱫ ᱯᱩᱭᱥᱟᱹ ᱢᱟ ᱵᱟᱭ ᱤᱱᱠᱚᱢ ᱫᱟᱲᱮ᱾ ᱮᱸᱜᱟᱢ ᱰᱷᱚᱸᱰᱟᱭ ᱪᱟᱹᱞᱩ ᱟᱠᱟᱫ ᱫᱚ᱾ ᱦᱮᱸᱫᱮ ᱛᱮᱦᱮᱧ 10 ᱴᱟᱠᱟ, ᱜᱟᱯᱟ 5 ᱴᱟᱠᱟ᱾ ᱭᱟ, ᱫᱤᱱ ᱫᱤᱱ ᱫᱚ ᱟᱢ ᱟᱯᱟᱨᱴᱢᱮᱱᱴ ᱮᱸᱜᱟᱢ ᱛᱟᱲᱟᱣ ᱩᱛᱟᱹᱨ ᱟᱢᱟ᱾ ᱥᱟᱞᱟ ᱠᱟᱛᱷᱟᱭ ᱨᱚᱲ ᱠᱟᱱᱟ᱾ ᱟᱨ ᱫᱤᱱ ᱦᱤᱞᱳᱜ ᱫᱚ ᱚᱠᱟᱨᱮ ᱱᱩᱭ ᱦᱚᱯᱚᱱ ᱫᱚ ᱯᱩᱭᱥᱟᱹᱢ ᱧᱟᱢᱟᱭᱟ ᱢᱟᱥᱮ? ᱟᱪᱪᱷᱟ, ᱡᱟᱦᱟᱸ ᱠᱟᱱ ᱜᱮ ᱦᱟᱯᱮ᱾ ᱪᱮᱞᱮ ᱟᱨ ᱮᱠᱞᱟ ᱜᱮ, ᱛᱮᱦᱮᱧ ᱦᱚᱸ ᱮᱠᱞᱟ ᱜᱮ ᱦᱮᱱᱟᱢᱟ ᱵᱟ? ᱟᱨ ᱚᱠᱟ ᱛᱮ ᱛᱮᱦᱮᱧ ᱫᱚ ᱟᱨᱚᱢ ᱦᱮᱡ ᱮᱱᱟ? ᱚᱠᱟᱛᱤᱧ ᱦᱮᱡ ᱮᱱᱟ? ᱮᱱᱟᱝ ᱞᱟᱝ ᱚᱸᱰᱮ ᱞᱟᱝ ᱧᱮᱯᱮᱞ ᱮᱱᱟ, ᱚᱸᱰᱮᱢ ᱞᱟᱹᱭ ᱠᱮᱜᱼᱟ, "ᱚᱠᱛᱚ ᱵᱟᱹᱱᱩᱜᱼᱟ, ᱫᱚᱠᱟᱱ ᱪᱟᱞᱟᱜ ᱢᱮ, ᱫᱚᱠᱟᱱ ᱨᱮᱞᱟᱝ ᱨᱚᱯᱚᱲᱟ᱾" ᱱᱤᱛᱤᱧ ᱦᱮᱡ ᱮᱱᱠᱷᱟᱱ ᱟᱨᱦᱚᱸᱢ ᱞᱟᱹᱭᱮᱜᱼᱟ ᱚᱠᱟᱛᱮ? ᱟᱢ ᱢᱟ ᱫᱤᱱ ᱜᱮ ᱚᱱᱠᱟ ᱜᱮᱢ ᱢᱤᱛᱟᱹᱧ ᱠᱟᱱ, ᱪᱮᱫ ᱤᱧ ᱢᱮᱛᱟᱢᱟ ᱢᱟᱥᱮ? ᱦᱳᱭ, ᱞᱟᱹᱭ ᱢᱮ, ᱪᱮᱫ ᱠᱟᱛᱷᱟᱢ ᱟᱥᱮ ᱞᱟᱹᱭ ᱠᱟᱛᱮ? ᱪᱮᱫ ᱠᱟᱛᱷᱟ? ᱤᱧ ᱦᱮᱡ ᱟᱠᱟᱱᱟᱹᱧ ᱠᱟᱛᱷᱟ ᱧᱚᱜᱚᱜᱼᱟ, ᱛᱤᱱᱟᱹᱜ ᱫᱤᱱ ᱠᱷᱚᱱ ᱤᱧᱟᱹᱜ ᱢᱚᱱᱮ ᱨᱮᱱᱟᱜ ᱠᱟᱛᱷᱟ ᱦᱮᱱᱟᱜ ᱤᱧ ᱞᱟᱹᱭᱟᱢᱟ, ᱟᱢ ᱠᱟᱛᱷᱟ ᱜᱮ ᱵᱟᱢ ᱵᱩᱡᱷᱟᱹᱣᱮᱫᱼᱟ᱾ ᱦᱮᱡ ᱟᱠᱟᱱᱟᱢ ᱠᱟᱛᱷᱟ ᱫᱚ? ᱦᱳᱭ᱾ ᱤᱧ ᱫᱚ ᱦᱚᱲ ᱠᱚ ᱧᱮᱞᱤᱧᱟ ᱢᱮᱱᱛᱮ ᱪᱮᱫ ᱠᱚᱠᱚ ᱵᱷᱟᱹᱵᱤᱭᱟ ᱢᱟᱥᱮ ᱞᱟᱹᱭ ᱢᱮ ᱟᱢᱜᱮ? ᱟᱨ ᱪᱮᱫ ᱪᱤᱠᱟᱹ ᱦᱩᱭᱩᱜᱼᱟ? ᱢᱤᱫᱴᱤᱡ ᱵᱩᱫᱷᱤ ᱧᱟᱢ᱾ ᱦᱮᱸ᱾ ᱤᱧ ᱫᱚ ᱠᱤᱨᱤᱧ ᱮᱫ, ᱦᱮᱸ᱾ ᱛᱮᱦᱮᱧ ᱦᱚᱸ ᱚᱱᱠᱟ ᱜᱮ ᱠᱤᱨᱤᱧ᱾ ᱢᱟᱱᱮ ᱤᱧ ᱦᱤᱞᱳᱜ ᱡᱟᱦᱟᱸ ᱞᱮᱠᱟᱧ ᱠᱤᱨᱤᱧ ᱮᱫᱟ, ᱛᱮᱦᱮᱧ ᱦᱚᱸᱢ ᱠᱤᱨᱤᱧ ᱦᱚᱪᱚᱧᱟ᱾ ᱦᱮᱸ᱾ ᱟᱨᱦᱚᱸᱢ ᱠᱤᱨᱤᱧ ᱦᱚᱪᱚᱧᱟ᱾ ᱢᱩᱥᱠᱤᱞ ᱠᱟᱛᱷᱟ, ᱟᱢ ᱢᱟ ᱫᱤᱱ ᱜᱮᱢ ᱠᱤᱨᱤᱧ ᱦᱚᱪᱚᱧ ᱠᱟᱱ ᱫᱚ, ᱯᱩᱭᱥᱟᱹ ᱠᱚᱢ ᱪᱟᱵᱟ ᱦᱚᱪᱚ ᱠᱮᱫ ᱛᱤᱧᱟ᱾ ᱤᱧ ᱵᱟᱵᱟ ᱫᱤᱱ ᱜᱮ ᱱᱚᱣᱟ ᱠᱷᱟᱹᱛᱤᱨ ᱮ ᱨᱚᱦᱮᱫ ᱤᱧ ᱠᱟᱱᱟᱭ, ᱟᱢ ᱫᱚ ᱵᱟᱢ ᱵᱩᱡᱷᱟᱹᱣ ᱫᱟ᱾ ᱫᱮ, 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 ᱡᱟᱦᱟᱱᱟᱜ ᱜᱮ ᱫᱮ, 5 ᱴᱟᱠᱟ ᱜᱟᱱ ᱫᱮ ᱛᱚᱵᱮ᱾ ᱫᱮ, ᱤᱢᱟᱹᱧ ᱢᱮ ᱛᱚᱵᱮ, ᱡᱟᱦᱟᱱᱟᱜ ᱜᱮ 5 ᱴᱟᱠᱟ ᱜᱟᱱ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱱᱤᱛᱚᱜ ᱮᱢ ᱮᱢᱟᱫᱤᱧᱟ, ᱦᱮᱸ? ᱱᱚᱣᱟᱧ ᱡᱚᱢ ᱪᱟᱵᱟ ᱞᱮᱜᱮ, ᱦᱮᱸ? ᱛᱮᱦᱮᱧ ᱫᱚᱧ ᱨᱚᱯᱚᱲ ᱜᱮᱭᱟ, ᱦᱮᱸ? ᱵᱩᱡᱷᱟᱹᱣ ᱠᱮᱫ? ᱵᱟᱝ, ᱵᱟᱝ, ᱵᱟᱝ᱾ ᱪᱮᱫ ᱵᱟᱝ? ᱵᱟᱝ, ᱛᱮᱦᱮᱧ ᱫᱚ ᱟᱞᱚ, ᱤᱱᱟᱹ ᱜᱮ ᱱᱟ, ᱤᱱᱟᱹ ᱜᱮ ᱨᱚᱯᱚᱲ ᱢᱮ, ᱤᱱᱟᱹ ᱜᱮ? ᱪᱟᱞᱟᱜ ᱢᱮ᱾ ᱪᱮᱫ ᱞᱮᱠᱟ ᱠᱟᱢ ᱫᱚ? ᱦᱚᱸ, ᱪᱟᱞᱟᱜ ᱢᱮ ᱞᱚᱜᱚᱱ᱾ ᱟᱢ ᱱᱩᱭ ᱜᱤᱫᱽᱨᱟᱹ ᱧᱮᱞ ᱛᱮᱢ ᱵᱚᱛᱚᱨᱚᱜ ᱠᱟᱱᱟ? ᱵᱟᱝ, ᱩᱱᱤ ᱜᱤᱫᱽᱨᱟᱹ ᱧᱮᱞ ᱛᱮᱫᱚ ᱵᱟᱝ᱾ ᱦᱚᱸ᱾ ᱩᱱᱤ ᱤᱧ ᱛᱟᱠᱚ ᱢᱮᱱᱟᱜ ᱠᱟᱜ ᱠᱚᱣᱟ ᱥᱮ, ᱦᱮᱸ᱾ ᱠᱚᱭᱚᱜ ᱠᱟᱜ ᱠᱚ᱾ ᱛᱚᱵᱮ ᱫᱚ ᱤᱧ ᱚᱱᱟ ᱡᱷᱟᱱᱴᱤ ᱦᱟᱱᱟ ᱫᱟᱨᱮ ᱠᱷᱚᱱ ᱠᱚ ᱠᱚᱭᱚᱜ ᱠᱟᱜ, ᱵᱟᱰᱟᱭᱟᱢ? ᱢᱟᱱᱮ ᱛᱮᱦᱮᱧ ᱦᱚᱸ ᱵᱟᱢ ᱨᱚᱯᱚᱲᱟ? ᱦᱚᱸ, ᱛᱮᱦᱮᱧ ᱫᱚ ᱵᱟᱹᱧ ᱨᱚᱯᱚᱲᱟ᱾ ᱴᱷᱤᱠ ᱜᱮᱭᱟ, ᱱᱚᱣᱟ ᱢᱩᱪᱟᱹᱫ, ᱟᱸᱡᱚᱢ ᱢᱮ, ᱢᱩᱪᱟᱹᱫ ᱫᱷᱟᱣ ᱤᱧ ᱢᱮᱛᱟᱢ ᱠᱟᱱᱟ, ᱛᱮᱦᱮᱧ ᱮᱢ ᱪᱟᱞᱟᱜ ᱫᱚ, ᱡᱟᱦᱟᱸ ᱨᱮ ᱧᱮᱯᱮᱞ ᱠᱟᱱ ᱫᱚᱞᱟᱝ, ᱚᱸᱰᱮ ᱱᱤᱦᱟᱹᱛᱤ ᱨᱚᱯᱚᱲ ᱦᱩᱭᱩᱜᱼᱟ᱾ ᱦᱚᱸ᱾ ᱛᱮᱦᱮᱧ ᱤᱧᱟᱹᱜ ᱢᱚᱱᱮ ᱠᱟᱛᱷᱟᱢ ᱵᱩᱡᱷᱟᱹᱣ ᱜᱮᱭᱟ᱾ ᱦᱚᱸᱧ ᱵᱩᱡᱷᱟᱹᱣᱟ᱾ ᱟᱨ ᱡᱩᱫᱤ ᱵᱟᱢ ᱨᱚᱯᱚᱲᱟ ᱠᱟᱱᱟ, ᱟᱹᱰᱤ ᱨᱟᱹᱜᱤ ᱦᱚᱲ ᱠᱟᱹᱱᱟᱹᱧ ᱤᱧ ᱫᱚ᱾ ᱵᱟᱝ, ᱵᱟᱝ, ᱵᱩᱡᱷᱟᱹᱣ, ᱵᱩᱡᱷᱟᱹᱣ᱾ ᱥᱟᱹᱨᱤ ᱛᱚ? ᱦᱚᱸ, ᱥᱟᱹᱨᱤ, ᱥᱟᱹᱨᱤ᱾ ᱴᱷᱤᱠ ᱜᱮᱭᱟ᱾ ᱛᱮᱦᱮᱧ ᱯᱩᱭᱥᱟᱹ ᱢᱟ ᱦᱚᱞᱟ ᱨᱤᱧ ᱮᱢ ᱠᱟᱜ ᱢᱮᱭᱟ᱾ ᱦᱮᱸ᱾ ᱛᱮᱦᱮᱧᱟᱜ ᱯᱩᱭᱥᱟᱹ ᱫᱚ ᱫᱷᱤᱱᱟᱹᱝ ᱤᱧ ᱮᱢᱟᱢᱟ᱾ ᱫᱷᱤᱱᱟᱹᱝ ᱟᱨᱦᱚᱸ? ᱦᱳᱭ᱾ ᱤᱱ ᱦᱤᱞᱳᱜ ᱡᱟᱦᱟᱸ ᱦᱟᱸᱰᱮᱧ ᱮᱢᱟᱜ ᱢᱮ ᱫᱚ, ᱚᱱᱠᱟ ᱜᱮ ᱦᱟᱸᱜ ᱛᱮᱦᱮᱧ ᱦᱚᱸ ᱦᱟᱸᱰᱮᱧ ᱮᱢᱟᱢᱟ᱾ ᱦᱩᱭᱱᱟ? ᱦᱚᱸ᱾ ᱪᱟᱞᱟᱜ ᱠᱟᱹᱱᱟᱹᱧ᱾ ᱫᱩ ᱪᱟᱞᱟᱜ ᱢᱮ᱾ ᱛᱮᱦᱮᱧ ᱫᱚ ᱟᱞᱚᱢ ᱮᱲᱮᱭᱤᱧᱟ᱾ ᱵᱟᱝ, ᱵᱟᱹᱧ ᱮᱲᱮ ᱢᱮᱭᱟ᱾ ᱟᱹᱰᱤ ᱨᱟᱹᱜᱤᱧ ᱵᱩᱡᱷᱟᱹᱣᱮᱫᱼᱟ ᱤᱧ ᱫᱚ᱾ ᱪᱟᱞᱟᱜ ᱠᱟᱱᱟ, ᱪᱟᱞᱟᱜ ᱠᱟᱱᱟ᱾ ᱤᱧ ᱨᱟᱹᱜᱤ ᱪᱟᱵᱟ ᱦᱚᱪᱚᱧ ᱠᱟᱱᱟ᱾ ᱟᱢ ᱪᱟᱞᱟᱜ ᱢᱮ᱾ ᱦᱟᱯᱮ, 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 ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱚᱠᱟᱛᱮᱢ ᱥᱮᱱᱚᱜ ᱠᱟᱱᱟ ᱞᱟᱹᱭ ᱢᱮ? ᱟᱢ ᱚᱠᱟᱛᱮᱢ ᱥᱮᱱᱚᱜ ᱠᱟᱱᱟ ᱞᱟᱹᱭ ᱢᱮ? ᱚᱲᱟᱜ ᱛᱤᱧ ᱪᱟᱞᱟᱜ ᱠᱟᱱᱟ᱾ ᱚᱲᱟᱜ ᱛᱮᱢ ᱥᱮᱱᱚᱜ ᱠᱟᱱᱟ? ᱟᱢ ᱪᱮᱫ ᱮᱢ ᱞᱟᱹᱭ ᱞᱮᱜᱼᱟ ᱢᱟᱥᱮ ᱩᱭᱦᱟᱹᱨ ᱢᱮ ᱵᱮᱥ ᱴᱷᱤᱠ᱾ ᱪᱮᱫ ᱤᱧ ᱞᱟᱹᱭ ᱞᱮᱜᱼᱟ? ᱪᱮᱫ ᱮᱢ ᱞᱟᱹᱭ ᱞᱮᱜᱼᱟ ᱟᱢ ᱦᱤᱲᱤᱧ ᱠᱮᱜᱼᱟ? ᱟᱢ ᱤᱱ ᱦᱤᱞᱳᱜ ᱮᱢ ᱞᱟᱹᱭ ᱞᱮᱜᱼᱟ ᱱᱚᱰᱮ ᱫᱮᱠᱷᱟ, ᱱᱚᱰᱮᱧ ᱦᱮᱡ ᱮᱱᱟ᱾ ᱞᱟᱹᱭ ᱠᱮᱜᱼᱟᱢ ᱫᱚᱠᱟᱱ ᱨᱮ ᱥᱮᱱᱚᱜ, ᱫᱚᱠᱟᱱᱤᱧ ᱥᱮᱱ ᱮᱱᱟ, ᱚᱸᱰᱮᱧ ᱡᱚᱢ ᱠᱮᱜᱼᱟ, ᱵᱮᱠᱟᱨ ᱵᱮᱠᱟᱨ ᱯᱩᱭᱥᱟᱹᱧ ᱠᱷᱚᱨᱪᱚ ᱠᱮᱜᱼᱟ᱾ ᱟᱨᱦᱚᱸᱢ ᱞᱟᱹᱭ ᱠᱮᱜᱼᱟ ᱱᱚᱰᱮ ᱫᱮᱠᱷᱟ, ᱟᱨᱦᱚᱸ ᱢᱤᱫ ᱫᱤᱱ ᱱᱚᱰᱮᱧ ᱛᱟᱺᱜᱤ ᱠᱮᱫ ᱢᱮ, ᱟᱨᱦᱚᱸᱢ ᱞᱟᱹᱭ ᱠᱮᱜᱼᱟ ᱫᱚᱠᱟᱱ ᱥᱮᱱᱚᱜ, ᱟᱨᱦᱚᱸ ᱫᱚᱠᱟᱱᱤᱧ ᱥᱮᱱ ᱮᱱᱟ, ᱟᱨᱦᱚᱸ ᱵᱮᱠᱟᱨ ᱵᱮᱠᱟᱨ ᱛᱮ ᱯᱩᱭᱥᱟᱹᱧ ᱠᱷᱚᱨᱪᱚ ᱠᱮᱜᱼᱟ᱾ ᱤᱧ ᱵᱟᱵᱟ ᱴᱷᱮᱡ ᱠᱷᱚᱡ ᱢᱟᱨ ᱡᱚᱢ ᱠᱟᱛᱮ ᱯᱟᱨᱟ ᱯᱩᱭᱥᱟᱹ ᱩᱫᱷᱟᱹᱨ ᱠᱟᱛᱮ ᱤᱧ ᱤᱫᱤ ᱠᱟᱛᱮ ᱟᱢ ᱴᱷᱮᱱᱤᱧ ᱠᱤᱨᱤᱧ ᱠᱮᱜᱼᱟ, ᱮᱱᱛᱮ ᱨᱮᱦᱚᱸ ᱵᱟᱢ ᱵᱩᱡᱷᱟᱹᱣ ᱞᱮᱜᱼᱟ᱾ ᱛᱮᱦᱮᱧ ᱤᱧ ᱧᱟᱢ ᱠᱮᱜᱼᱟ, ᱛᱮᱦᱮᱧ ᱵᱟᱹᱧ ᱵᱟᱹᱜᱤᱭᱟᱢᱟ᱾ ᱤᱧ ᱥᱟᱞᱟᱜ ᱫᱚ ᱟᱞᱚᱢ ᱜᱟᱸᱰᱮ ᱵᱟᱲᱟᱜᱼᱟ᱾ ᱪᱮᱫᱟᱜ ᱵᱟᱹᱧ ᱜᱟᱸᱰᱮᱜᱼᱟ? ᱤᱧ ᱯᱷᱟᱭᱱᱟᱞ ᱠᱟᱛᱷᱟ, ᱤᱧ ᱴᱷᱮᱱ ᱟᱢᱮᱢ ᱡᱟᱶᱟᱭᱚᱜᱼᱟ ᱥᱮ ᱵᱟᱝ ᱞᱟᱹᱭ ᱢᱮ? ᱤᱧ ᱫᱚ ᱟᱢ ᱴᱷᱮᱱ ᱫᱚ ᱵᱟᱹᱧ ᱡᱟᱶᱟᱭᱚᱜᱼᱟ᱾ ᱪᱮᱫᱟᱜ? ᱪᱮᱫᱟᱜ ᱥᱮ ᱤᱧ ᱟᱭᱳ ᱟᱨ ᱤᱧ ᱵᱟᱵᱟ ᱛᱟᱹᱠᱤᱱ ᱠᱤᱱ ᱞᱟᱹᱭᱟ, ᱤᱧ ᱫᱚ ᱫᱚᱠᱟᱱ ᱵᱟᱞᱟ ᱴᱷᱮᱱ ᱜᱤᱧ ᱡᱟᱶᱟᱭᱚᱜᱼᱟ᱾ ᱫᱚᱠᱟᱱ ᱵᱟᱞᱟ? ᱦᱮᱸ᱾ ᱚ, ᱟᱯᱮᱭᱟᱜ ᱫᱚᱠᱟᱱ ᱦᱮᱱᱟᱜ ᱛᱮ ᱟᱢ ᱫᱚ ᱫᱚᱠᱟᱱ ᱵᱟᱞᱟ ᱴᱷᱮᱡ ᱜᱮᱢ ᱡᱟᱶᱟᱭᱚᱜᱼᱟ? ᱦᱳᱭ᱾ ᱦᱮᱸ? ᱤᱧ ᱫᱚ ᱫᱚᱠᱟᱱ ᱨᱤᱧ ᱴᱷᱤᱠ ᱜᱮᱭᱟ, ᱤᱧ ᱛᱮᱦᱮᱧ ᱤᱧ ᱥᱮᱱᱚᱜᱼᱟ, ᱛᱮ ᱜᱟᱯᱟ ᱠᱷᱚᱡ ᱤᱧ ᱦᱚᱸ ᱯᱟᱱ ᱫᱚᱠᱟᱱᱤᱧ ᱵᱮᱱᱟᱣᱟ᱾ ᱚᱱᱟ ᱯᱟᱱ ᱫᱚᱠᱟᱱ ᱠᱚᱨᱮ ᱫᱚ ᱵᱟᱝᱟ᱾ ᱛᱚᱵᱮ? ᱥᱮᱬᱟ ᱧᱚᱜᱟᱜ ᱫᱚᱠᱟᱱ᱾ ᱥᱮᱬᱟ ᱧᱚᱜᱟᱜ ᱫᱚ ᱚᱠᱟ ᱞᱮᱠᱟᱱ? ᱥᱮᱬᱟ ᱧᱚᱜ ᱢᱟᱱᱮ ᱡᱟᱦᱟᱸ, ᱢᱟᱱᱮ ᱰᱷᱮᱨ ᱰᱷᱮᱨ ᱢᱟᱞ ᱰᱷᱮᱨ ᱰᱷᱮᱨ ᱢᱟᱞ ᱛᱟᱦᱮᱱᱟ? ᱦᱳᱭ᱾ ᱥᱮᱬᱟ ᱫᱚᱠᱟᱱ? ᱦᱳᱭ᱾ ᱭᱟ, ᱥᱮᱬᱟ ᱫᱚᱠᱟᱱ ᱵᱟᱠᱷᱨᱟ ᱢᱟ ᱯᱩᱭᱥᱟᱹ ᱵᱟᱹᱱᱩᱜᱼᱟ, ᱦᱟᱯᱮ ᱤᱧ ᱵᱟᱵᱟᱧ ᱠᱚᱭ ᱞᱮᱜᱮ 10,000 ᱜᱟᱱ, ᱟᱫᱚ ᱦᱟᱸᱜ ᱥᱮᱬᱟ ᱫᱚᱠᱟᱱ ᱵᱮᱱᱟᱣᱟ, ᱤᱱᱟᱹ ᱯᱚᱨᱮ ᱟᱢᱤᱧ ᱤᱫᱤ ᱢᱮᱭᱟ᱾ ᱟᱢ ᱛᱤᱥ ᱱᱟᱜ ᱟᱢ ᱵᱟᱵᱟ 10,000 ᱮᱢ ᱠᱚᱭ ᱛᱮ, ᱥᱮᱬᱟ ᱧᱚᱜᱟᱜ ᱫᱚᱠᱟᱱᱮᱢ ᱵᱮᱱᱟᱣ ᱛᱮ, ᱤᱧᱮᱢ ᱵᱟᱯᱞᱟᱜᱼᱟ᱾ ᱢᱟᱱᱮ ᱟᱢ ᱫᱚᱢ ᱪᱟᱞᱟᱜᱼᱟ ᱛᱚᱵᱮ? ᱤᱧ ᱪᱟᱞᱟᱜ ᱜᱮᱭᱟ᱾ ᱵᱟᱢ ᱠᱷᱟᱹᱛᱤᱨ? ᱚᱠᱟ ᱨᱮᱠᱤᱱ ᱨᱮᱵᱮᱱ ᱠᱟᱱᱟ, ᱤᱧ ᱫᱚ ᱚᱸᱰᱮ ᱜᱤᱧ ᱪᱟᱞᱟᱜᱼᱟ᱾ ᱚᱠᱟ ᱞᱮᱠᱟ ᱨᱮᱢ ᱪᱟᱞᱟᱜᱼᱟ ᱢᱟᱥᱮ? ᱚᱠᱟ ᱞᱮᱠᱟ ᱨᱮᱢ ᱪᱟᱞᱟᱜᱼᱟ ᱢᱟᱥᱮ? ᱚᱠᱟ ᱞᱮᱠᱟᱢ ᱪᱟᱞᱟᱜᱼᱟ? ᱤᱧ ᱵᱟᱹᱧ ᱟᱲᱟᱜ ᱢᱮᱭᱟ, ᱵᱟᱹᱧ ᱟᱲᱟᱜ ᱢᱮᱭᱟ᱾ ᱚᱠᱟ ᱞᱮᱠᱟᱢ ᱪᱟᱞᱟᱜᱼᱟ ᱢᱟᱥᱮ? ᱵᱟᱹᱧ ᱟᱲᱟᱜ ᱢᱮᱭᱟ᱾ ᱟᱢ ᱦᱤᱡᱩᱜ ᱠᱟᱱᱟ ᱢᱟᱥᱮ? ᱵᱟᱹᱧ ᱟᱲᱟᱜ ᱟᱢᱟ, ᱵᱟᱹᱧ ᱟᱲᱟᱜ ᱟᱢᱟ᱾ ᱪᱟᱵᱟ ᱠᱤᱫᱤᱧᱟᱭ, ᱭᱟ, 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 ᱜᱚᱡ ᱠᱤᱫᱤᱧᱟᱭ, ᱜᱚᱡ ᱠᱤᱫᱤᱧᱟᱭ᱾ ᱮᱭ, ᱛᱤᱸᱜᱩᱱ ᱢᱮ, ᱥᱟᱹᱨᱤ᱾ ᱮᱭ, ᱛᱤᱸᱜᱩᱱ, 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 ᱛᱤᱸᱜᱩᱱ ᱠᱟᱱᱟᱢ᱾ ᱮᱢ ᱛᱤᱸᱜᱩᱱ ᱠᱟᱱᱟ᱾ ᱵᱟᱭ ᱟᱸᱡᱚᱢ ᱞᱟᱹᱜᱤᱫ᱾ ᱵᱟᱯᱨᱮ, ᱭᱟ, ᱱᱩᱭ ᱪᱤᱞᱤ ᱠᱩᱲᱤ ᱱᱩᱭ ᱫᱚ? ᱚᱠᱟ ᱯᱟᱹᱥᱤᱨ ᱤᱫᱤ ᱠᱤᱫᱤᱧ ᱫᱚ? ᱱᱮ ᱨᱮᱜᱮᱧ ᱜᱚᱡ ᱠᱚᱜᱼᱟ᱾ ᱴᱷᱤᱠ, ᱴᱷᱤᱠ᱾ ᱵᱟᱭ ᱠᱷᱟᱹᱛᱤᱨ ᱟᱹᱫᱤᱧᱟ᱾ ᱫᱚᱠᱟᱱ ᱵᱟᱹᱱᱩᱜ ᱛᱮ ᱵᱟᱭ ᱠᱷᱟᱹᱛᱤᱨ ᱟᱹᱫᱤᱧᱟ᱾ ᱪᱮᱫ ᱤᱧ ᱪᱤᱠᱟᱹᱭᱟ? ᱵᱟᱝᱟ, ᱩᱱᱤ ᱠᱩᱲᱤ ᱜᱤᱧ ᱵᱟᱯᱞᱟᱜᱼᱟ᱾ ᱟᱹᱰᱤ ᱫᱤᱱ ᱠᱷᱚᱱᱤᱧ ᱠᱩᱥᱤ ᱠᱟᱣᱫᱮᱭᱟ᱾ ᱪᱟᱞᱟᱜ ᱟᱹᱧ ᱚᱲᱟᱜ ᱛᱮ, ᱤᱧ ᱵᱟᱵᱟᱧ ᱠᱚᱭᱮᱭᱟ ᱯᱩᱭᱥᱟᱹ 10,000 ᱴᱟᱠᱟ, ᱟᱨ ᱫᱚᱠᱟᱱ ᱵᱟᱠᱷᱨᱟ ᱡᱚᱛᱚ ᱥᱟᱢᱟᱱᱤᱧ ᱠᱤᱨᱤᱧᱟ, ᱤᱱᱟᱹ ᱯᱚᱨᱮ ᱫᱚᱠᱟᱱᱤᱧ ᱵᱮᱱᱟᱣᱟ᱾ ᱤᱱᱟᱹ ᱯᱚᱨᱮ ᱟᱢ ᱠᱩᱲᱤ ᱫᱚᱧ ᱵᱟᱯᱞᱟᱜ ᱜᱮᱭᱟ, ᱛᱤᱱᱟᱹᱜ ᱡᱷᱟᱹᱞᱮᱢ ᱪᱟᱞᱟᱜ ᱠᱟᱱᱟ, ᱵᱟᱹᱧ ᱵᱟᱹᱜᱤᱭᱟᱢ᱾ ᱦᱟᱯᱮᱧ ᱥᱮᱱ ᱞᱮᱱ ᱜᱮ ᱚᱲᱟᱜ ᱛᱮ᱾ ᱯᱩᱭᱥᱟᱹᱧ ᱠᱚᱭᱟ ᱤᱧ ᱵᱟᱵᱟ, ᱤᱱᱟᱹ ᱯᱚᱨᱮ ᱟᱢ ᱴᱷᱮᱱᱤᱧ ᱥᱮᱱᱚᱜᱼᱟ᱾ ᱫᱮᱠᱷᱤ, ᱢᱟᱱᱟᱭᱤᱧ ᱠᱟᱱᱟᱢ, ᱚᱠᱟ ᱞᱮᱠᱟᱧ ᱧᱮᱞ ᱢᱮᱭᱟ᱾ ᱮ ᱵᱟ! ᱮ ᱵᱟ! ᱦᱮᱸ᱾ ᱵᱮᱨᱮᱫ ᱢᱮᱥᱮ, ᱵᱮᱨᱮᱫ᱾ ᱦᱮᱸ᱾ ᱮ ᱵᱟ! ᱦᱳᱭ᱾ ᱵᱮᱨᱮᱫ, ᱵᱮᱨᱮᱫ, ᱵᱮᱨᱮᱫ᱾ ᱟᱪᱪᱷᱟ᱾ ᱵᱮᱨᱮᱫ, ᱵᱮᱨᱮᱫ᱾ ᱪᱟᱹᱞᱩᱭᱟ᱾ ᱫᱩᱲᱩᱵ, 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 ᱫᱩᱲᱩᱵ᱾ ᱫᱩᱲᱩᱵ᱾ ᱢᱤᱫᱴᱟᱝ ᱨᱚᱯᱚᱲ ᱢᱮᱱᱟᱜᱼᱟ ᱟᱢ ᱴᱷᱮᱱ᱾ ᱫᱩᱲᱩᱵ᱾ ᱦᱮᱸ, ᱫᱩᱲᱩᱵ, ᱫᱩᱲᱩᱵ᱾ ᱪᱮᱫ ᱨᱚᱯᱚᱲ? ᱟᱹᱰᱤ ᱢᱟᱨᱟᱝ ᱨᱚᱯᱚᱲ, ᱟᱹᱰᱤ ᱢᱟᱨᱟᱝ ᱨᱚᱯᱚᱲ᱾ ᱭᱟ, ᱭᱟ, ᱛᱚᱵᱮ ᱪᱮᱫ ᱨᱚᱯᱚᱲ? ᱵᱩᱡᱷᱟᱹᱣ ᱠᱮᱫᱟᱢ ᱵᱟ? ᱦᱮᱸ᱾ ᱟᱹᱰᱤ ᱢᱟᱨᱟᱝ ᱨᱚᱯᱚᱲ ᱦᱮᱱᱟᱜᱼᱟ᱾ ᱞᱟᱹᱭ ᱢᱮ, ᱞᱟᱹᱭ᱾ ᱨᱚᱯᱚᱲ ᱫᱚ ᱦᱩᱭᱩᱜ ᱠᱟᱱᱟ᱾ ᱡᱟᱹᱯᱤᱫ ᱛᱤᱧ ᱟᱛ ᱨᱮᱢ ᱨᱟᱹᱯᱩᱫ ᱠᱮᱜᱼᱟ ᱞᱮ ᱯᱮ᱾ ᱦᱳᱭ, ᱞᱟᱹᱭᱟᱢ ᱠᱟᱹᱱᱟᱹᱧ᱾ ᱟᱹᱰᱤ ᱮᱢᱟᱨᱡᱮᱱᱥᱤ ᱨᱚᱯᱚᱲ, ᱟᱹᱰᱤ ᱢᱟᱨᱟᱝ ᱨᱚᱯᱚᱲ᱾ ᱦᱮᱸ, ᱞᱟᱹᱭ ᱢᱮ, ᱞᱟᱹᱭ ᱢᱮ᱾ ᱨᱚᱯᱚᱲ ᱫᱚ ᱦᱩᱭᱩᱜ ᱠᱟᱱᱟ, ᱢᱤᱫᱴᱮᱡ ᱫᱚᱠᱟᱱᱤᱧ ᱠᱚᱨᱟᱣᱟ᱾ ᱫᱚᱠᱟᱱᱮᱢ ᱠᱚᱨᱟᱣᱟ? ᱚᱱᱟ ᱵᱟᱠᱷᱨᱟ 10,000 ᱴᱟᱠᱟ ᱛᱤᱧ ᱞᱟᱹᱠᱛᱤ᱾ ᱮᱴᱟᱜ ᱫᱤᱱ ᱵᱮᱲᱟ ᱠᱩᱠᱢᱩᱢ ᱧᱮᱞ ᱠᱟᱱᱟ ᱥᱮ ᱪᱮᱫ ᱵᱟᱞᱟ? ᱠᱩᱠᱢᱩ ᱫᱚ ᱵᱟᱝᱟ, ᱯᱩᱨᱟᱹ 10,000 ᱴᱟᱠᱟ ᱱᱤᱦᱟᱹᱛᱤ ᱞᱟᱹᱠᱛᱤ᱾ ᱟᱨ ᱚᱱᱟ ᱯᱩᱭᱥᱟᱹ ᱤᱫᱤ ᱠᱟᱛᱮ ᱢᱤᱫᱴᱮᱱ ᱢᱟᱨᱟᱝ ᱧᱚᱜ ᱫᱚᱠᱟᱱᱤᱧ ᱠᱚᱨᱟᱣᱟ᱾ ᱢᱟᱨᱟᱝ ᱧᱚᱜ ᱫᱚᱠᱟᱱᱮᱢ ᱠᱷᱩᱞᱟᱹᱭᱟ? ᱦᱳᱭ᱾ ᱭᱟ, ᱢᱟᱨᱟᱝ ᱧᱚᱜ ᱠᱳᱢᱯᱟᱱᱤ ᱜᱮ ᱵᱟᱢ ᱠᱷᱩᱞᱟᱹᱭᱟ? ᱠᱳᱢᱯᱟᱱᱤ ᱫᱚ ᱠᱟᱛᱷᱟᱭ ᱨᱚᱲ ᱠᱟᱱᱟ ᱤᱧ ᱴᱷᱮᱱ᱾ ᱢᱟᱨᱟᱝ ᱫᱚᱠᱟᱱᱮ ᱠᱷᱩᱞᱟᱹᱭᱟ᱾ ᱥᱮ ᱯᱟᱱ ᱫᱚᱠᱟᱱ ᱦᱚᱸ ᱟᱢ ᱫᱚ ᱵᱟᱢ ᱡᱩᱜᱽᱭᱚ, ᱵᱩᱡᱷᱟᱹᱣ ᱠᱮᱜᱼᱟᱢ? ᱟᱞᱚᱢ ᱨᱟᱹᱜᱤᱜᱼᱟ ᱥᱮ ᱵᱟᱝ, ᱡᱮ ᱯᱟᱱ ᱫᱚᱠᱟᱱ ᱫᱚ ᱪᱮᱫ? ᱢᱟᱨᱟᱝ ᱫᱚᱠᱟᱱ ᱡᱷᱚᱛᱚᱱᱟᱜ ᱛᱟᱦᱮᱱᱟ, ᱥᱟᱵᱚᱱ, ᱥᱩᱱᱩᱢ, ᱡᱚᱢᱟᱜ, ᱧᱩᱣᱟᱜ, ᱯᱩᱨᱟᱹ ᱪᱟᱣᱞᱮ ᱠᱚ, ᱫᱟᱹᱞ ᱠᱚ, ᱥᱩᱱᱩᱢ ᱠᱚ, ᱵᱩᱞᱩᱝ ᱠᱚ, ᱥᱟᱥᱟᱝ ᱠᱚ, ᱡᱷᱚᱛᱚᱧ ᱫᱚᱦᱚᱭᱟ᱾ ᱡᱷᱚᱛᱚᱭ ᱫᱚᱦᱚᱭᱟ? ᱟᱪᱪᱷᱟ, ᱛᱤᱱᱟᱹᱜ ᱠᱷᱚᱨᱚᱪᱚᱜ ᱮᱢ ᱵᱟᱰᱟᱭᱟ? ᱠᱷᱚᱨᱚᱪᱚᱧ ᱞᱟᱹᱭᱮᱜᱼᱟ ᱯᱩᱨᱟᱹ 10,000 ᱴᱟᱠᱟ ᱵᱷᱤᱛᱤᱨ ᱨᱮ᱾ 10,000 ᱴᱟᱠᱟ ᱠᱷᱚᱨᱚᱪᱚᱜᱼᱟ? ᱦᱳᱭ᱾ ᱮᱭᱟ, 10,000 ᱴᱟᱠᱟ ᱢᱟ ᱟᱢ ᱛᱮᱦᱮᱧ 5 ᱴᱟᱠᱟ, ᱜᱟᱯᱟ 10 ᱴᱟᱠᱟ, ᱢᱮᱭᱟᱝ 20 ᱴᱟᱠᱟ᱾ ᱭᱟ, ᱚᱱᱠᱟ ᱚᱱᱠᱟ ᱛᱮᱜᱮ 10,000 ᱠᱷᱚᱱ ᱢᱟ ᱰᱷᱮᱨᱮᱢ ᱤᱫᱤ ᱠᱮᱜᱼᱟ᱾ ᱟᱨᱦᱚᱸ ᱪᱮᱫ 10,000 ᱨᱮᱭᱟᱜ? ᱵᱟᱵᱟ, ᱮᱢᱟᱹᱧ ᱢᱮᱧ ᱫᱚᱠᱟᱱᱟ᱾ ᱮᱢᱟᱢᱟᱹᱧ᱾ ᱦᱳᱭ᱾ ᱵᱟᱝᱟ, ᱵᱟᱝᱟ, ᱯᱩᱭᱥᱟᱹᱢ ᱤᱫᱤᱭᱟ᱾ ᱦᱳᱭ, ᱤᱫᱤᱭᱟ᱾ ᱵᱟᱝᱟ, ᱟᱢᱮᱢ ᱫᱚᱠᱟᱱᱟ᱾ ᱦᱳᱭ᱾ ᱮᱸᱜᱟᱢ ᱮᱢ ᱠᱳᱢᱯᱟᱱᱤ ᱩᱱ ᱢᱟᱨᱟᱝ ᱟᱢ ᱫᱚᱠᱟᱱᱟ ᱟᱫᱚ᱾ ᱴᱷᱤᱠ, ᱴᱷᱤᱠ, ᱴᱷᱤᱠ᱾ ᱦᱳᱭ᱾ ᱱᱚᱰᱮᱧ ᱥᱟᱸᱰᱟᱝ ᱟᱠᱟᱱᱟ, ᱱᱚᱰᱮ ᱢᱟ ᱴᱟᱠᱟ ᱴᱷᱮᱢᱟ ᱠᱟᱛᱮᱧ ᱥᱟᱸᱰᱟᱝ ᱟᱠᱟᱱᱟ ᱟᱫᱚ᱾ ᱦᱳᱭ, ᱠᱟᱛᱷᱟᱭ ᱨᱚᱲ ᱠᱟᱱᱟ, ᱮᱢᱟᱢ ᱠᱟᱱ, ᱦᱟᱯᱮ, ᱦᱟᱯᱮ, ᱟᱹᱜᱩ ᱜᱚᱫ ᱟᱢ ᱠᱟᱱᱟ ᱨᱮᱜᱮ᱾ 10,000, ᱦᱳᱭ᱾ 10,000, 10,000᱾ 10,000, ᱮᱸᱜᱟᱢ ᱮᱢ 10,000᱾ 10,000, 10,000᱾ ᱚᱱᱟᱛᱮ ᱞᱟᱹᱭ ᱠᱮᱫ ᱯᱩᱭᱥᱟᱹᱭ ᱦᱟᱛᱟᱣᱟ᱾ ᱵᱟᱝᱟ, ᱵᱟᱝᱟ, ᱯᱩᱭᱥᱟᱹᱭ ᱦᱟᱛᱟᱣᱟ᱾ ᱦᱮᱸᱫᱟ ᱫᱤᱱᱟᱹᱢ ᱫᱤᱱᱟᱹᱢ ᱛᱮ ᱤᱫᱤ ᱤᱫᱤ ᱛᱮᱢᱟᱭ ᱪᱟᱵᱟ ᱠᱤᱫᱤᱧᱟ᱾ ᱥᱟᱞᱟ ᱩᱱᱟᱹᱜ ᱠᱤᱥᱟᱹᱬᱤᱧ ᱛᱟᱦᱮᱸ ᱠᱟᱱᱟ, ᱠᱟᱸᱜᱟᱲ ᱠᱤᱫᱤᱧᱟ᱾ ᱟᱨᱦᱚᱸ ᱯᱩᱭᱥᱟᱹᱭ ᱤᱫᱤᱭᱟ᱾ ᱚᱠᱟᱭ ᱢᱮᱱᱟ ᱫᱚᱠᱟᱱᱮᱜᱼᱟ᱾ ᱥᱚᱲᱟ ᱚᱠᱚᱭ ᱠᱩᱲᱤ ᱴᱷᱮᱱᱮ ᱠᱷᱚᱨᱪᱚᱭᱮᱫ ᱛᱮ, ᱢᱮᱛᱟᱹᱧ ᱠᱟᱱᱟᱭ ᱪᱮᱫ ᱥᱮ ᱫᱚᱠᱟᱱᱤᱧ ᱵᱮᱱᱟᱣᱟ᱾ ᱮᱸᱜᱟᱢᱮ ᱫᱚᱠᱟᱱᱟᱢ ᱥᱮ ᱵᱚᱥᱮ ᱨᱮ ᱜᱷᱳᱲᱟᱭᱟᱢ ᱮᱸᱜᱟᱢᱮᱢ᱾ ᱮ ᱯᱮᱲᱟ ᱵᱩᱰᱷᱤ, ᱛᱤᱸᱜᱩᱱ ᱢᱮᱥᱮ, ᱛᱤᱸᱜᱩᱱ ᱢᱮᱥᱮ᱾ ᱟᱪᱪᱷᱟ, ᱟᱢ ᱢᱟ ᱱᱟᱣᱟ ᱜᱮᱞᱤᱧ ᱧᱮᱞᱮᱫ ᱢᱮᱭᱟ᱾ ᱟᱢ ᱫᱚ ᱱᱚᱣᱟ ᱟᱹᱛᱩ ᱛᱮ ᱯᱟᱞᱮ ᱱᱟᱣᱟ ᱜᱮᱢ ᱦᱮᱡ ᱟᱠᱟᱱᱟ ᱥᱮ? ᱦᱳᱭ᱾ ᱯᱮᱲᱟ ᱠᱩᱲᱤ ᱠᱟᱱᱟᱢ? ᱦᱳᱭ, ᱦᱳᱭ᱾ ᱚᱦᱚ, ᱚᱠᱚᱭ ᱚᱲᱟᱜ ᱵᱤᱱ ᱦᱮᱡ ᱟᱠᱟᱱᱟ? ᱩᱱᱤ ᱚᱵᱷᱤ ᱛᱟᱠᱚ ᱚᱲᱟᱜ᱾ ᱚᱵᱷᱤ ᱛᱟᱠᱚ ᱚᱲᱟᱜ? ᱟᱪᱪᱷᱟ, ᱚᱠᱟ ᱨᱮ ᱛᱟᱯᱮ ᱟᱹᱛᱩ ᱫᱚ? ᱵᱟᱹᱲᱜᱷᱩᱴᱩ᱾ ᱵᱟᱹᱲᱜᱷᱩᱴᱩ ᱵᱟ? ᱦᱳᱭ᱾ ᱚᱦᱚ, ᱢᱟᱱᱮ ᱵᱟᱹᱲᱜᱷᱩᱴᱩ ᱛᱟᱯᱮ ᱟᱹᱛᱩ ᱫᱚ? ᱚᱦᱚ, ᱟᱫᱚ ᱱᱟᱣᱟ ᱜᱮᱞᱤᱧ ᱧᱮᱞ ᱠᱮᱫ ᱢᱮᱭᱟ ᱥᱮ, ᱚᱱᱟ ᱠᱷᱟᱹᱛᱤᱨ ᱞᱤᱧ ᱠᱩᱞᱤ ᱠᱮᱫ ᱢᱮᱭᱟ᱾ ᱫᱟᱜ ᱤᱫᱤᱢ ᱦᱮᱡ ᱞᱮᱱᱟ ᱵᱟ? ᱦᱳᱭ, ᱦᱳᱭ᱾ ᱚᱦᱚ, ᱨᱚᱡᱚ ᱵᱟᱡᱟᱨ ᱨᱮ ᱯᱟᱞᱮ ᱦᱤᱨᱤ ᱠᱚᱢ ᱦᱮᱡ ᱟᱠᱟᱱᱟ? ᱦᱳᱭ, ᱦᱤᱨᱤᱧ ᱦᱮᱡ ᱟᱠᱟᱱᱟ ᱦᱚᱞᱟ ᱜᱮ᱾ ᱚ, ᱟᱫᱚ ᱛᱤᱥᱮᱢ ᱨᱩᱣᱟᱹᱲᱟ? ᱨᱩᱣᱟᱹᱲᱟᱹᱧ ᱦᱟᱸᱜ ᱜᱟᱯᱟ ᱢᱮᱭᱟᱝ ᱠᱚᱛᱮ, ᱨᱚᱡᱚ ᱵᱟᱥᱠᱮ ᱵᱟᱥᱠᱮ᱾ ᱦᱳᱭ, ᱦᱳᱭ, ᱦᱳᱭ᱾ ᱟᱪᱪᱷᱟ᱾ ᱟᱨ ᱫᱟᱜ ᱤᱫᱤ ᱠᱚ ᱛᱤᱥ ᱨᱮ ᱦᱤᱡᱩᱜ ᱟᱵᱤᱱ? ᱟᱨᱮᱢ ᱦᱤᱡᱩᱜᱼᱟ ᱥᱮ ᱵᱟᱝ ᱫᱟᱜ ᱤᱫᱤ? ᱱᱤᱛᱚᱜ ᱫᱚ ᱦᱟᱸᱜ ᱤᱱᱟᱹᱝ ᱜᱤᱧ ᱤᱫᱤᱭᱟ ᱛᱚ, ᱱᱚᱣᱟ ᱤᱫᱤ ᱯᱚᱨᱮ ᱫᱚ, ᱟᱫᱚ ᱫᱷᱤᱱᱟᱹᱝ ᱛᱟᱨᱟᱥᱤᱧ ᱩᱛᱟᱹᱨᱤᱧ ᱦᱤᱡᱩᱜᱼᱟ᱾ ᱟᱪᱪᱷᱟ, ᱛᱟᱨᱟᱥᱤᱧ ᱩᱛᱟᱹᱨ ᱵᱟ? ᱦᱳᱭ᱾ ᱴᱷᱤᱠ ᱜᱮᱭᱟ ᱦᱟᱸᱜ, ᱛᱟᱨᱟᱥᱤᱧ ᱵᱚᱱ ᱨᱚᱯᱚᱲᱟ ᱦᱟᱸᱜ, ᱦᱮᱸ? ᱦᱳᱭ, ᱦᱳᱭ᱾ ᱵᱚᱞᱮ ᱠᱷᱟᱨᱟᱯ ᱮᱢ ᱢᱚᱱᱮ? ᱵᱟᱝᱟ᱾ ᱵᱟᱢ ᱢᱚᱱᱮᱭᱟ ᱛᱚ? ᱵᱟᱝ᱾ ᱦᱳᱭ, ᱢᱟ, ᱢᱟ, ᱢᱟ᱾ ᱮ, ᱨᱟᱡᱩ᱾ ᱦᱳᱭ ᱭᱟ, ᱨᱟᱡᱮᱱ ᱫᱟ᱾ ᱛᱟᱨᱟᱥᱤᱧ ᱮ ᱦᱤᱡᱩᱜᱼᱟᱭ ᱞᱟᱹᱭᱮᱜᱼᱟ᱾ ᱦᱳᱭ᱾ ᱭᱟ, ᱨᱚᱯᱚᱲ ᱠᱟᱱ ᱢᱟᱱᱮ ᱫᱚᱧ ᱟᱥᱟᱭᱮᱜᱼᱟ ᱯᱚᱴᱟᱜᱼᱟ᱾ ᱦᱳᱭ, ᱤᱧ ᱦᱚᱸ ᱱᱚᱣᱟ ᱜᱮ ᱚᱱᱩᱢᱟᱱᱮᱫ ᱤᱧ ᱵᱩᱡᱷᱟᱹᱣ ᱠᱮᱜᱼᱟ᱾ ᱚᱱᱟ ᱜᱮᱢ ᱚᱱᱩᱢᱟᱱᱮᱜᱼᱟ ᱛᱚ? ᱱᱟᱣᱟ ᱠᱩᱲᱤ ᱡᱚᱠᱷᱚᱱ ᱦᱳᱭ, ᱦᱳᱭ᱾ ᱟᱵᱚ ᱴᱚᱞᱟ ᱛᱮ ᱦᱮᱡ ᱟᱠᱟᱱᱟᱭ, ᱦᱳᱭ᱾ ᱵᱩᱡᱷᱟᱹᱣ᱾ ᱟᱨ ᱱᱚᱝᱠᱟ ᱨᱚᱯᱚᱲ ᱠᱟᱱᱟᱭ ᱢᱟᱱᱮ, ᱦᱳᱭ, ᱦᱳᱭ᱾ ᱩᱱᱤ ᱫᱚ ᱠᱤᱪᱷᱤ ᱢᱟᱱᱮ ᱱᱤᱦᱟᱹᱛᱤ, ᱱᱤᱦᱟᱹᱛᱤ ᱯᱚᱴᱟᱜ ᱞᱮᱠᱟ ᱜᱤᱧ ᱵᱩᱡᱷᱟᱹᱣᱮᱫᱼᱟ᱾ ᱟᱥᱟ᱾ ᱴᱷᱤᱠ ᱜᱮᱭᱟ, ᱱᱤᱛ ᱞᱟᱝ ᱪᱟᱞᱟᱜᱼᱟ᱾ ᱴᱷᱤᱠ ᱜᱮᱭᱟ᱾ ᱛᱩᱯᱩ ᱵᱟᱲᱟ ᱠᱟᱛᱮ, ᱡᱚᱢ ᱵᱟᱲᱟ ᱠᱟᱛᱮ, ᱛᱟᱨᱟᱥᱤᱧ ᱛᱮ ᱱᱚᱰᱮ ᱜᱮᱞᱟᱝ ᱦᱮᱡ ᱯᱩᱨᱟᱹ ᱨᱮᱰᱤ ᱟᱛᱮ ᱦᱤᱡᱩᱜ ᱟᱞᱟᱝ᱾ ᱦᱳᱭ᱾ ᱱᱚᱰᱮ ᱜᱮᱞᱟᱝ ᱦᱤᱡᱩᱜᱼᱟ᱾ ᱱᱚᱰᱮ ᱜᱮᱞᱟᱝ ᱦᱤᱡᱩᱜᱼᱟ᱾ ᱪᱚᱞᱚ᱾ ᱪᱚᱞᱚ᱾ ᱭᱟ, ᱨᱮᱱᱴᱟ᱾ ᱪᱮᱫ ᱭᱟ? ᱭᱟ, ᱩᱱᱠᱤᱱ ᱨᱟᱡᱩ ᱟᱨ ᱨᱟᱡᱮᱱ ᱢᱟ ᱩᱱᱤ ᱠᱩᱲᱤ ᱠᱤᱱ ᱯᱚᱴᱟᱣ ᱩᱛᱟᱹᱨᱮᱭᱟ ᱪᱮᱫ? ᱭᱟ, ᱥᱟᱹᱨᱤ ᱜᱮ ᱮᱱᱟᱝ ᱠᱷᱚᱱᱟᱜ ᱠᱤᱱ ᱨᱚᱯᱚᱲ ᱠᱟᱱᱟ, ᱪᱮᱫ ᱠᱚᱠᱤᱱ ᱨᱚᱯᱚᱲ ᱮᱱᱟ ᱪᱮᱛᱟ? ᱭᱟ, ᱟᱞᱟᱝ ᱦᱚᱞᱟ ᱠᱷᱚᱱ ᱞᱟᱝ ᱠᱚᱭᱚᱜ ᱧᱮᱞᱮ ᱠᱟᱱᱟ᱾ ᱵᱟᱠᱷᱟᱱ ᱞᱟᱝ ᱯᱷᱟᱹᱠᱩᱢ ᱯᱷᱟᱹᱜᱚᱜᱼᱟ᱾ ᱪᱚ ᱥᱮ ᱞᱟᱝ ᱫᱷᱚᱢᱠᱟᱣ ᱠᱤᱱᱟ, ᱪᱚ᱾ ᱪᱚᱞᱚ, ᱛᱮᱦᱮᱧ ᱞᱟᱝ ᱠᱩᱞᱤ ᱠᱤᱱᱟ ᱪᱮᱫ ᱠᱤᱱ ᱨᱚᱯᱚᱲ ᱮᱱᱟ᱾ ᱚᱱᱟ ᱜᱮ᱾ ᱪᱚᱞᱚ᱾ ᱪᱚ ᱥᱮ᱾ ᱪᱮᱫ ᱭᱟ ᱨᱟᱡᱮᱱ, ᱩᱱᱤ ᱠᱩᱲᱤ ᱥᱟᱞᱟᱜ ᱪᱮᱫ ᱮᱢ ᱠᱟᱛᱷᱟ ᱠᱟᱱ ᱛᱟᱦᱮᱸᱫ? ᱭᱟ, ᱡᱟᱦᱟᱱᱟᱜ ᱜᱮᱞᱤᱧ ᱠᱟᱛᱷᱟᱭᱮᱱᱟ, ᱟᱹᱵᱤᱱᱟᱜ ᱫᱚ ᱭᱟ ᱪᱮᱫ ᱵᱟᱝᱟ, ᱵᱟᱝᱟ, ᱪᱮᱫ ᱵᱤᱱ ᱠᱟᱛᱷᱟ ᱠᱟᱱ ᱛᱟᱦᱮᱸᱫ ᱚᱱᱟ ᱭᱟ, ᱪᱮᱫ ᱪᱤᱠᱟᱹᱭᱮᱱᱟ ᱞᱟᱹᱭ ᱵᱤᱱ? ᱭᱟ, ᱩᱱᱤ ᱠᱩᱲᱤ ᱫᱚ ᱦᱚᱞᱟ ᱠᱷᱚᱱᱟᱜ ᱟᱹᱞᱤᱧ ᱪᱟᱨᱟ ᱞᱤᱧ ᱜᱤᱰᱤ ᱟᱠᱟᱫᱮᱭᱟ, ᱵᱩᱡᱷᱟᱹᱣ? ᱪᱟᱨᱟ? ᱩᱱᱤ ᱞᱤᱧ ᱯᱚᱴᱟᱭᱮᱭᱟ, ᱵᱩᱡᱷᱟᱹᱣ? ᱚ, ᱟᱹᱵᱤᱱ ᱵᱤᱱ ᱯᱚᱴᱟᱭᱮᱭᱟ? ᱦᱳᱭ᱾ ᱭᱟ, ᱟᱹᱵᱤᱱᱤᱡ ᱯᱨᱚᱯᱟᱨᱴᱤ ᱠᱟᱱᱟᱭ ᱩᱱᱤ ᱫᱚ ᱵᱟᱝ? ᱦᱳᱭ, ᱟᱹᱞᱤᱧᱤᱡ ᱯᱨᱚᱯᱟᱨᱴᱤ ᱠᱟᱱᱟᱭ, ᱟᱹᱞᱤᱧ ᱞᱤᱧ ᱯᱚᱴᱟᱭᱮᱭᱟ᱾ ᱭᱟ, ᱯᱮᱲᱟ ᱠᱩᱲᱤ ᱠᱟᱱᱟᱭ, ᱟᱹᱵᱤᱱ ᱠᱟᱛᱷᱟ ᱠᱷᱟᱱ ᱟᱹᱵᱤᱱ ᱨᱚᱯᱚᱲᱚᱜ ᱵᱤᱱ, ᱟᱹᱞᱤᱧ ᱠᱟᱛᱷᱟ ᱠᱷᱟᱱ ᱟᱹᱞᱤᱧ ᱞᱤᱧ ᱨᱚᱯᱚᱲᱚᱜ᱾ ᱵᱟᱝᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱪᱮᱫ ᱚᱱᱠᱟ ᱫᱚ ᱵᱟᱝᱟ ᱭᱟ? ᱵᱟᱝᱟ, ᱵᱟᱝᱟ᱾ ᱟᱢ ᱡᱟᱹᱥᱛᱤ ᱠᱟᱛᱷᱟᱢ ᱨᱚᱲᱮᱫ᱾ ᱟᱢ ᱦᱚᱸ ᱡᱟᱹᱥᱛᱤ ᱠᱟᱛᱷᱟᱢ ᱞᱟᱹᱭᱮᱜᱼᱟ᱾ ᱭᱟ, ᱱᱚᱝᱠᱟ ᱟᱹᱞᱤᱧ ᱜᱮ ᱢᱟᱲᱟᱝ ᱨᱮ ᱢᱮᱱᱟᱜ ᱞᱤᱧᱟ ᱥᱮ? ᱢᱟᱲᱟᱝ ᱪᱮᱫ? ᱱᱚᱰᱮ ᱨᱮᱥ ᱪᱟᱹᱞᱩ᱾ ᱨᱮᱥ ᱯᱷᱮᱥ ᱵᱟᱝ ᱪᱟᱹᱞᱩ ᱟᱠᱟᱱᱟ ᱱᱚᱰᱮ ᱫᱚ, ᱦᱚᱞᱟ ᱠᱷᱚᱱᱟᱜ ᱞᱤᱧ ᱪᱟᱨᱟ ᱞᱤᱧ ᱜᱤᱰᱤ ᱟᱠᱟᱫᱟ᱾ ᱵᱚᱦᱚᱜ ᱟᱞᱚᱢ ᱠᱷᱟᱨᱟᱯ᱾ ᱤᱧᱟᱹᱜ ᱦᱚᱸ ᱵᱚᱦᱚᱜ ᱟᱞᱚᱢ ᱠᱷᱟᱨᱟᱯ ᱛᱤᱧᱟ, ᱭᱟ, ᱵᱩᱡᱷᱟᱹᱣ᱾ ᱡᱩᱫᱤ ᱦᱚᱞᱟ ᱠᱷᱚᱱ ᱧᱮᱞ ᱠᱟᱫᱮᱭᱟ, ᱵᱩᱡᱷᱟᱹᱣ ᱠᱮᱭᱟ᱾ ᱟᱨ ᱡᱩᱫᱤ ᱦᱚᱞᱟ ᱠᱷᱚᱱ ᱧᱮᱞ ᱠᱟᱫᱮᱭᱟ, ᱦᱟᱯᱮ, ᱮ, ᱨᱟᱡᱮᱱ ᱫᱟ, ᱦᱟᱯᱮ, ᱨᱟᱡᱮᱱ ᱫᱟ, ᱦᱟᱯᱮ, ᱦᱟᱯᱮ, ᱨᱟᱡᱮᱱ ᱫᱟ, ᱦᱟᱯᱮ, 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 ᱟᱲᱟᱜ ᱤᱧ ᱢᱮ᱾ ᱟᱲᱟᱜ ᱤᱧ ᱢᱮ᱾ ᱦᱟᱯᱮ, ᱨᱟᱡᱮᱱ ᱫᱟ, ᱭᱟ, ᱭᱟ, ᱦᱟᱯᱮ, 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 ᱨᱟᱡᱮᱱ ᱫᱟ, ᱦᱟᱯᱮ, ᱟᱢ ᱠᱤᱫᱤᱧ ᱛᱮ ᱵᱟᱠᱷᱟᱱ ᱱᱤᱛ ᱜᱮ ᱦᱟᱯᱮ, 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 ᱮ, ᱨᱟᱡᱮᱱ ᱫᱟ, ᱟᱸᱡᱚᱢ ᱢᱮ, ᱠᱟᱛᱷᱟ ᱟᱸᱡᱚᱢ ᱢᱮ᱾ ᱦᱮᱸ, ᱢᱟ ᱤᱧᱟᱹᱜ ᱠᱟᱛᱷᱟ ᱟᱸᱡᱚᱢ, ᱵᱩᱡᱷᱟᱹᱣ᱾ ᱢᱟ᱾ ᱵᱩᱡᱷᱟᱹᱣ, ᱨᱟᱡᱮᱱ ᱫᱟ᱾ ᱜᱟᱢᱪᱷᱟ ᱮᱢ ᱠᱟᱜ ᱛᱤᱧ ᱢᱮ᱾ ᱢᱟᱱᱮ ᱛᱚ᱾ ᱨᱟᱡᱮᱱᱟᱜ ᱜᱟᱢᱪᱷᱟ ᱮᱢ ᱠᱟᱜ ᱛᱤᱧ ᱢᱮ᱾ ᱦᱮᱸ᱾ ᱵᱩᱡᱷᱟᱹᱣ ᱠᱮᱫᱟ ᱨᱟᱡᱮᱱ ᱫᱟ? ᱦᱮᱸ᱾ ᱡᱩᱫᱤ ᱟᱹᱵᱤᱱ ᱦᱚᱞᱟ ᱠᱷᱚᱱ ᱵᱤᱱ ᱧᱮᱞ ᱠᱟᱫᱮᱭᱟ, ᱵᱩᱡᱷᱟᱹᱣ? ᱦᱮᱸ᱾ ᱦᱮᱞᱟ, ᱟᱹᱞᱤᱧ ᱦᱚᱸ ᱛᱮᱦᱮᱧ ᱨᱚᱯᱚᱲ ᱠᱮᱫᱮᱭᱟᱞᱤᱧ᱾ ᱞᱟᱜᱟ ᱩᱱᱤ ᱢᱟ ᱪᱟᱵᱟᱭᱮᱱᱟ᱾ ᱟᱵᱚ ᱟᱹᱛᱩ ᱠᱩᱲᱤ ᱵᱟᱝ ᱠᱟᱱᱟ, ᱵᱩᱡᱷᱟᱹᱣ? ᱵᱟᱝ ᱠᱟᱱᱟ᱾ ᱩᱱᱤ ᱫᱚ ᱯᱮᱲᱟ ᱠᱩᱲᱤ ᱠᱟᱱᱟ, ᱵᱩᱡᱷᱟᱹᱣ? ᱦᱳᱭ᱾ ᱯᱚᱨᱚᱫᱮᱥᱤ ᱪᱚᱲᱦᱮ, ᱵᱩᱡᱷᱟᱹᱣ? ᱪᱚᱲᱦᱮ, ᱞᱟᱹᱭ ᱞᱮᱠᱷᱟᱱ, ᱦᱳᱭ᱾ ᱦᱳᱭ᱾ ᱟᱹᱵᱤᱱ ᱡᱚᱠᱷᱚᱱ ᱧᱮᱞ ᱠᱮᱫᱟ, ᱟᱹᱵᱤᱱ ᱦᱚᱸ ᱯᱚᱴᱟᱭ ᱵᱤᱱ, ᱵᱩᱡᱷᱟᱹᱣ? ᱟᱹᱞᱤᱧ ᱦᱚᱸ ᱨᱟᱡᱮᱱ ᱫᱟ ᱠᱩᱲᱤ ᱟᱹᱞᱤᱧ ᱦᱚᱸ ᱯᱚᱴᱟᱭ ᱵᱤᱱ, ᱵᱩᱡᱷᱟᱹᱣ? ᱛᱚ ᱡᱩᱫᱤ ᱟᱹᱵᱤᱱ ᱴᱷᱮᱱ ᱠᱩᱥᱤᱭᱟᱜ, ᱟᱹᱵᱤᱱ ᱥᱟᱶ ᱨᱚᱯᱚᱲᱟ᱾ ᱟᱨ ᱟᱹᱞᱤᱧ ᱥᱟᱞᱟᱜ ᱮ ᱠᱩᱥᱤᱜ ᱠᱷᱟᱱ ᱟᱹᱞᱤᱧ ᱥᱟᱞᱟᱜ ᱮ ᱨᱚᱯᱚᱲᱟ᱾ ᱨᱚᱯᱚᱲᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ ᱛᱟᱦᱚᱞᱮ᱾ ᱛᱚ ᱢᱮᱱᱠᱷᱟᱱ ᱱᱤᱱᱟᱹᱜ ᱩᱭᱦᱟᱹᱨ ᱫᱚᱦᱚ ᱠᱟᱜ ᱵᱤᱱ, ᱟᱹᱵᱤᱱ ᱫᱚ ᱵᱟᱹᱵᱤᱱ ᱯᱚᱴᱟᱣ ᱫᱟᱲᱮᱭᱟᱜᱼᱟ᱾ ᱪᱮᱫᱟᱜ ᱵᱟᱹᱞᱤᱧ ᱯᱚᱴᱟᱣ ᱫᱟᱲᱮᱭᱟᱭᱟ? ᱪᱮᱞᱮᱧᱡᱽ ᱡᱩᱫᱤ ᱞᱤᱧ ᱮᱢ ᱪᱮᱞᱮᱧᱡᱽ? ᱦᱚᱸ᱾ ᱪᱮᱞᱮᱧᱡᱽ? ᱴᱷᱤᱠ ᱜᱮᱭᱟ ᱛᱚᱵᱮ ᱠᱷᱟᱱ᱾ ᱦᱟᱺᱰᱤ ᱧᱩ ᱠᱟᱛᱮ ᱯᱟᱣᱟᱨᱮᱢ ᱫᱮᱠᱷᱟᱭᱟ᱾ ᱵᱟᱵᱟ, ᱭᱟ, ᱚᱱᱟ ᱦᱟᱺᱰᱤ ᱧᱩ ᱠᱟᱛᱮ ᱫᱚ ᱵᱟᱝ᱾ ᱟᱫᱚ? ᱟᱢ ᱦᱚᱸ ᱯᱟᱹᱣᱨᱟᱹ ᱧᱩ ᱠᱟᱛᱮ ᱯᱟᱣᱟᱨᱮᱢ ᱫᱮᱠᱷᱟᱭᱟ᱾ ᱴᱷᱤᱠ ᱜᱮᱭᱟ, ᱧᱮᱞ ᱦᱩᱭᱩᱜᱼᱟ᱾ ᱧᱮᱞ ᱦᱩᱭᱩᱜᱼᱟ, ᱵᱩᱡᱷᱟᱹᱣ ᱠᱮᱜᱼᱟᱢ? ᱟᱞᱮ ᱴᱚᱞᱟ ᱦᱮᱡ ᱠᱟᱛᱮ ᱟᱞᱮ ᱠᱩᱲᱤᱢ ᱯᱚᱴᱟᱭᱮᱭᱟ᱾ ᱭᱟ, ᱟᱯᱮ ᱴᱚᱞᱟ ᱫᱚ ᱵᱟᱝ ᱠᱟᱱᱟ ᱵᱟ᱾ ᱟᱯᱮ ᱴᱚᱞᱟ ᱫᱚ ᱞᱟᱛᱟᱨ ᱴᱚᱞᱟ᱾ ᱞᱟᱛᱟᱨ ᱴᱚᱞᱟ᱾ ᱟᱞᱮᱭᱟᱜ ᱫᱚ ᱪᱮᱛᱟᱱ ᱴᱚᱞᱟ᱾ ᱪᱮᱛᱟᱱ ᱨᱮ ᱵᱟᱢ ᱛᱩᱞ ᱠᱟᱜ ᱠᱟᱱᱟ ᱭᱟ᱾ ᱦᱮᱸ? ᱭᱟ, ᱴᱚᱞᱟ, ᱞᱟᱛᱟᱨ ᱴᱚᱞᱟ, ᱱᱚᱰᱮ ᱟᱞᱚᱵᱤᱱ ᱫᱩᱲᱩᱵᱼᱟ᱾ ᱱᱚᱰᱮ ᱴᱚᱞᱟ ᱪᱮᱛᱟᱱ ᱨᱮ ᱟᱞᱚᱵᱤᱱ ᱫᱩᱲᱩᱵᱼᱟ᱾ ᱵᱟᱢ ᱫᱩᱲᱩᱵ ᱦᱚᱪᱚ᱾ ᱵᱟᱝ, ᱵᱚᱞᱚ, ᱟᱢᱮᱢ ᱵᱮᱱᱟᱣᱟ᱾ ᱩᱱᱟᱹᱜ ᱠᱟᱛᱷᱟ ᱫᱚ ᱵᱟᱝᱟ, ᱵᱩᱡᱷᱟᱹᱣ? ᱩᱱᱟᱹᱜ ᱠᱟᱛᱷᱟ ᱫᱚ ᱵᱟᱝᱟ᱾ ᱢᱤᱫᱴᱤᱡ ᱠᱟᱛᱷᱟ ᱵᱩᱡᱷᱟᱹᱣ᱾ ᱦᱮᱸ, ᱢᱤᱫᱴᱮᱡ ᱵᱮᱴᱟ ᱵᱟᱝᱟ᱾ ᱪᱮᱫ ᱱᱩᱭᱮ ᱞᱟᱹᱭ ᱠᱮᱜᱼᱟ, ᱡᱟᱦᱟᱸᱢ ᱵᱩᱡᱷᱟᱹᱣ ᱠᱮᱜᱼᱟ? ᱢᱤᱫᱴᱤᱡ ᱠᱟᱛᱷᱟ, ᱦᱮᱸ? ᱩᱱᱤ ᱠᱩᱲᱤ ᱚᱠᱚᱭ ᱜᱮ ᱯᱚᱴᱟᱣ ᱫᱟᱭ, ᱩᱱᱤ ᱜᱮ᱾ ᱵᱟᱥ, ᱤᱱᱟᱹᱜ ᱜᱮ, ᱡᱟᱹᱥᱛᱤ ᱵᱟᱞᱟᱝ ᱨᱚᱯᱚᱲᱟ᱾ ᱦᱳᱭ, ᱡᱟᱹᱥᱛᱤ ᱵᱟᱝ᱾ ᱴᱷᱤᱠ ᱜᱮᱭᱟ, ᱪᱟᱞᱟᱜ ᱵᱤᱱ᱾ ᱧᱮᱞ ᱵᱤᱱ, ᱟᱞᱚᱵᱤᱱ ᱦᱤᱡᱩᱜᱼᱟ᱾ ᱟᱨ ᱢᱤᱫ ᱠᱚᱫᱚ ᱦᱟᱱᱛᱮ ᱚᱱᱟ ᱠᱟᱱᱴᱷᱟᱲ ᱵᱩᱴᱟᱹ ᱥᱮᱫ ᱨᱮᱠᱚ ᱫᱩᱲᱩᱵ ᱠᱟᱱᱟ᱾ ᱚ ᱦᱚᱸ, ᱛᱮᱦᱮᱧ ᱫᱚ ᱨᱚᱡᱚ ᱠᱟᱱ ᱫᱚ᱾ ᱟᱫᱚ ᱚᱲᱟᱜ ᱦᱚᱲ ᱥᱟᱞᱟᱜ ᱜᱮ ᱪᱮᱫ ᱵᱤᱱ ᱜᱟᱞᱢᱟᱨᱟᱣ? ᱵᱟᱝ, ᱵᱟᱝ, ᱵᱟᱝ᱾ ᱟᱞᱚᱵᱤᱱ ᱦᱚᱦᱚ ᱟᱠᱚᱣᱟ, ᱟᱨ ᱟᱢ ᱥᱟᱞᱟᱜ ᱜᱮ ᱨᱚᱯᱚᱲᱚᱜ ᱞᱤᱧ ᱦᱮᱡ ᱞᱮᱱ ᱛᱟᱦᱮᱸᱫ᱾ ᱚ, ᱢᱟ ᱪᱮᱫ ᱠᱷᱚᱵᱚᱨ, ᱢᱟ ᱞᱟᱹᱭ ᱢᱮ᱾ ᱟᱫᱚ ᱦᱚᱞᱟ ᱡᱮᱛᱮ ᱵᱮᱲᱮ ᱟᱹᱛᱩ ᱫᱤᱥᱚᱢ ᱥᱮᱱᱮᱢ ᱦᱮᱡ ᱮᱱᱟ, ᱟᱹᱞᱤᱧ ᱦᱚᱨ ᱨᱮᱞᱤᱧ ᱧᱮᱞᱮᱫ ᱢᱮᱭᱟ, ᱟᱹᱰᱤ ᱡᱳᱨ ᱞᱤᱧ ᱥᱤᱵᱤᱞᱟᱢ ᱠᱟᱱ ᱛᱟᱦᱮᱸᱫ᱾ ᱚ᱾ ᱟᱫᱚᱢ ᱨᱚᱯᱚᱲᱟ ᱥᱮ ᱵᱟᱝ ᱟᱹᱞᱤᱧ ᱥᱟᱞᱟᱜ? ᱪᱤᱠᱟᱹ ᱠᱟᱱᱟ ᱵᱟᱹᱧ ᱨᱚᱯᱚᱲᱟ? ᱨᱚᱯᱚᱲ ᱫᱚᱧ ᱨᱚᱯᱚᱲ ᱜᱮᱭᱟ᱾ ᱟᱫᱚ ᱯᱷᱳᱱ ᱱᱚᱢᱵᱚᱨ ᱠᱚ ᱢᱮᱱᱟᱜ ᱠᱷᱟᱱ ᱱᱟᱥᱮ ᱩᱰᱤᱡ ᱮᱢᱟᱞᱤᱧ ᱵᱤᱱ᱾ ᱯᱷᱳᱱ ᱜᱮ ᱢᱟ ᱵᱟᱠᱚ ᱠᱤᱨᱤᱧ ᱠᱟᱣᱫᱤᱧ, ᱟᱫᱚ ᱪᱮᱫ ᱞᱮᱠᱟ ᱨᱮ ᱱᱚᱢᱵᱚᱨ ᱫᱚᱧ ᱮᱢᱟ ᱵᱤᱱᱟ? ᱯᱮᱲᱟ ᱵᱩᱰᱷᱤ, ᱛᱟᱨᱟᱥᱤᱧ ᱦᱤᱡᱩᱜ ᱮᱢ ᱞᱟᱹᱭ ᱞᱮᱜᱼᱟᱢ, ᱦᱮᱡ ᱮᱱᱟ᱾ ᱯᱩᱨᱟᱹ ᱯᱩᱨᱤ ᱦᱮᱡ ᱩᱛᱟᱹᱨ᱾ ᱯᱩᱨᱟᱹ ᱯᱩᱨᱤᱢ ᱦᱮᱡ ᱩᱛᱟᱹᱨ ᱮᱱᱟ, ᱯᱩᱨᱟᱹ ᱞᱤᱧ ᱯᱟᱹᱛᱭᱟᱹᱣ ᱩᱛᱟᱹᱨᱟ᱾ ᱟᱹᱰᱤ ᱡᱳᱨ ᱯᱟᱹᱛᱭᱟᱹᱣ ᱢᱮ᱾ ᱥᱟᱹᱨᱤ ᱠᱟᱛᱷᱟ, ᱯᱩᱨᱟᱹ ᱞᱤᱧ ᱯᱟᱹᱛᱭᱟᱹᱣ ᱢᱮᱭᱟ᱾ ᱱᱚᱣᱟ ᱜᱷᱟᱜᱽᱨᱟ ᱥᱟᱵ ᱠᱟᱛᱮ ᱤᱧ ᱞᱟᱹᱭᱮᱜᱼᱟ, ᱯᱩᱨᱟᱹᱧ ᱯᱟᱹᱛᱭᱟᱹᱣ ᱩᱛᱟᱹᱨ᱾ ᱜᱷᱟᱜᱽᱨᱟ ᱫᱚ, ᱜᱷᱟᱜᱽᱨᱟ ᱫᱚ ᱫᱟᱜ᱾ ᱠᱟᱛᱷᱟ ᱫᱚ ᱪᱮᱫ ᱦᱚᱸ ᱵᱟᱝᱟ, ᱨᱚᱯᱚᱲ ᱨᱮᱱᱟᱜ ᱟᱢ ᱥᱟᱞᱟᱜ ᱟᱹᱰᱤ ᱜᱟᱱ ᱢᱮᱱᱟᱜᱼᱟ᱾ ᱟᱹᱰᱤ ᱜᱟᱱ, ᱟᱹᱰᱤ ᱜᱟᱱ᱾ ᱱᱟᱥᱮᱱᱟᱜ ᱡᱩᱫᱤ ᱚᱠᱛᱚᱢ ᱮᱢᱟ ᱞᱤᱧᱟ ᱥᱮ, ᱦᱳᱭ, ᱢᱟᱱᱮ ᱟᱹᱰᱤ ᱰᱷᱮᱨ ᱞᱤᱧ ᱨᱚᱯᱚᱲᱟ᱾ ᱪᱮᱫ ᱮᱢ ᱢᱮᱱᱮᱜᱼᱟ ᱢᱟᱥᱮ ᱞᱟᱹᱭ ᱢᱮ? ᱪᱮᱫ ᱠᱟᱛᱷᱟ ᱟᱫᱚ? ᱠᱟᱛᱷᱟ ᱢᱟ ᱠᱟᱛᱷᱟ ᱫᱚ ᱟᱹᱰᱤ ᱜᱟᱱ ᱠᱟᱛᱷᱟ, ᱟᱹᱰᱤ ᱜᱟᱱ ᱠᱟᱛᱷᱟ ᱢᱮᱱᱟᱜᱼᱟ᱾ ᱞᱟᱹᱭ ᱵᱟᱭ ᱜᱟᱱᱚᱜ ᱠᱟᱱᱟ᱾ ᱵᱟᱝ ᱜᱟᱱᱚᱜ ᱠᱟᱱᱟ, ᱱᱚᱰᱮ ᱚᱠᱚᱭ ᱠᱚ ᱟᱨᱦᱚᱸ ᱫᱟᱜ ᱤᱫᱤ ᱠᱚᱠᱚ ᱦᱤᱡᱩᱜ ᱠᱷᱟᱱ, ᱦᱮᱡ ᱧᱟᱢ ᱵᱚᱱᱟ ᱠᱚ᱾ ᱟᱨᱦᱚᱸ ᱨᱚᱯᱚᱲ ᱠᱚ ᱰᱤᱥᱴᱟᱵ ᱵᱚᱱᱟ᱾ ᱦᱳᱭ, ᱦᱳᱭ᱾ ᱥᱮ ᱵᱟᱝᱟ? ᱟᱫᱚ ᱱᱤᱛ ᱪᱮᱫ ᱠᱚᱢ ᱪᱤᱠᱟᱹᱭᱟ? ᱚᱲᱟᱜ ᱠᱚᱨᱮ ᱠᱟᱹᱢᱤ ᱠᱚ ᱦᱮᱱᱟᱜᱼᱟ? ᱦᱳᱭ, ᱚᱲᱟᱜ ᱠᱚᱨᱮ ᱫᱚ ᱚᱲᱟᱜ ᱠᱟᱹᱢᱤ ᱠᱚᱜᱮ ᱢᱮᱱᱟᱜᱼᱟ᱾ ᱚ, ᱚᱲᱟᱜ ᱠᱟᱹᱢᱤ ᱠᱚᱜᱮ ᱵᱟ? ᱦᱮᱸ᱾ ᱦᱟᱱᱛᱮ ᱪᱟᱞᱟᱜ ᱠᱟᱱ ᱜᱮᱭᱟ᱾ ᱟᱪᱪᱷᱟ, ᱤᱱᱟᱹ ᱚᱱᱛᱮ ᱜᱟᱰᱟ ᱥᱮᱱ ᱠᱚ ᱵᱟᱢ ᱪᱟᱞᱟᱜ ᱛᱮ? ᱪᱟᱞᱟᱣ ᱫᱩᱧ ᱪᱟᱞᱟᱜ ᱜᱮᱭᱟ, ᱟᱨ ᱫᱷᱤᱱᱟᱹᱝ ᱱᱟᱜ ᱤᱧ ᱪᱟᱞᱟᱜᱼᱟ᱾ ᱫᱷᱤᱱᱟᱹᱝ ᱦᱟᱸᱜ ᱮᱢ ᱪᱟᱞᱟᱜᱼᱟ? ᱦᱳᱭ᱾ ᱛᱚᱵᱮ ᱫᱚ ᱚᱱᱛᱮ ᱨᱮᱞᱤᱧ ᱛᱟᱦᱮᱸ ᱠᱚᱜᱼᱟ᱾ ᱚᱱᱛᱮ ᱪᱟᱞᱟᱜ ᱢᱮ ᱦᱟᱸᱜ, ᱚᱱᱛᱮ ᱨᱮᱞᱤᱧ ᱛᱟᱦᱮᱸ ᱠᱚᱜᱼᱟ, ᱚᱱᱛᱮ ᱨᱮᱵᱚᱱ ᱨᱚᱯᱚᱲᱟ᱾ ᱦᱳᱭ ᱛᱟᱦᱚᱞᱮ᱾ ᱥᱟᱹᱨᱤ? ᱦᱚᱸ᱾ ᱥᱟᱹᱨᱤ ᱛᱚ? ᱥᱟᱹᱨᱤ᱾ ᱵᱟᱢ ᱮᱲᱮᱭᱮᱫ ᱞᱤᱧᱟ? ᱵᱟᱝ᱾ ᱢᱟᱥᱮ ᱱᱚᱣᱟ ᱜᱷᱟᱜᱽᱨᱟ ᱥᱟᱵ ᱠᱟᱛᱮ ᱞᱟᱹᱭ ᱢᱮ᱾ ᱱᱚᱜᱼᱚᱭ ᱱᱚᱣᱟ ᱜᱷᱟᱜᱽᱨᱟ ᱥᱟᱵ ᱠᱟᱛᱮ ᱞᱟᱹᱭᱮᱫᱼᱟ᱾ ᱥᱟᱹᱨᱤᱢ ᱪᱟᱞᱟᱜᱼᱟ ᱛᱚ? ᱦᱚᱸ, ᱪᱟᱞᱟᱜ᱾ ᱤᱭᱟᱹᱢ ᱯᱟᱹᱛᱭᱟᱹᱜ ᱠᱟᱱᱟ ᱥᱮ ᱵᱟᱝ? ᱦᱳᱭ, ᱯᱟᱹᱛᱭᱟᱹᱜ ᱜᱤᱧ, ᱜᱷᱟᱜᱽᱨᱟ ᱥᱟᱵ ᱠᱟᱜᱼᱟ ᱥᱮ᱾ ᱦᱳᱭ, ᱦᱳᱭ᱾ ᱤᱧ ᱦᱚᱧ ᱯᱟᱹᱛᱭᱟᱹᱣ ᱩᱛᱟᱹᱨ ᱮᱱᱟ᱾ ᱦᱳᱭ᱾ ᱛᱚᱵᱮ ᱴᱷᱤᱠ ᱜᱮᱭᱟ, ᱱᱚᱝᱠᱟ ᱠᱟᱛᱷᱟ ᱛᱟᱦᱮᱸᱭᱮᱱᱟ, ᱦᱮᱸ? ᱦᱳᱭ᱾ ᱟᱨ ᱟᱹᱰᱤ ᱜᱟᱱ ᱠᱟᱛᱷᱟ ᱢᱮᱱᱟᱜᱼᱟ, ᱟᱹᱰᱤ ᱜᱟᱱ ᱱᱚᱛᱮ ᱠᱷᱟᱱ ᱫᱚ ᱜᱟᱰᱟ ᱫᱷᱟᱨᱮ ᱫᱚ ᱞᱟᱹᱞᱟᱹᱭ ᱵᱟᱝ ᱜᱟᱱᱚᱜ ᱠᱟᱱᱟ᱾ ᱚᱱᱛᱮ ᱨᱮᱫᱚ ᱞᱟᱹᱞᱟᱹᱭ ᱜᱟᱱᱚᱜᱼᱟ᱾ ᱚᱱᱛᱮ ᱨᱮᱜᱮ ᱦᱟᱸᱜ ᱵᱚᱱ ᱨᱚᱯᱚᱲᱟ ᱡᱷᱚᱛᱚ ᱠᱟᱛᱷᱟ, ᱦᱮᱸ? ᱦᱳᱭ᱾ ᱦᱳᱭ, ᱦᱳᱭ, ᱛᱚᱵᱮ᱾ ᱢᱟ ᱮᱱᱠᱷᱟᱱ᱾ ᱟᱞᱚᱢ ᱮᱲᱮ ᱞᱤᱧᱟ, ᱦᱳᱭ᱾ ᱦᱳᱭ, ᱱᱤᱛᱚᱜ ᱫᱚᱧ ᱪᱟᱞᱟᱣ ᱞᱮᱱ ᱜᱮ, ᱚᱠᱛᱚ ᱠᱚ ᱦᱩᱭᱮᱱ ᱛᱟᱭᱟ, ᱟᱨᱤᱧ ᱠᱟᱹᱢᱤᱭᱟ ᱚᱲᱟᱜ ᱨᱮ᱾ ᱦᱳᱭ, ᱦᱳᱭ, ᱢᱟ ᱟᱞᱚᱢ ᱮᱲᱮ ᱞᱤᱧᱟ, ᱦᱮᱸ? ᱵᱟᱝ, ᱵᱟᱹᱧ ᱮᱲᱮ ᱵᱤᱱᱟ᱾ ᱢᱤᱫᱴᱟᱝ ᱠᱟᱛᱷᱟ, ᱧᱩᱛᱩᱢ ᱛᱟᱢ ᱫᱚ ᱪᱮᱫ? ᱵᱟᱹᱞᱤᱧ ᱠᱩᱞᱤ ᱞᱮᱫ ᱢᱮᱭᱟ᱾ ᱧᱩᱛᱩᱢ ᱛᱟᱢ? ᱧᱩᱛᱩᱢ ᱛᱟᱢ? ᱧᱩᱛᱩᱢ ᱛᱤᱧ ᱫᱚ ᱥᱩᱡᱟᱛᱟ᱾ ᱥᱩᱡᱟᱛᱟ ᱵᱟᱝ? ᱦᱳᱭ, ᱟᱹᱰᱤ ᱱᱟᱯᱟᱭ ᱧᱩᱛᱩᱢ᱾ ᱦᱳᱭ, ᱦᱳᱭ, ᱦᱳᱭ᱾ ᱟᱨ ᱟᱹᱵᱤᱱᱟᱜ ᱧᱩᱛᱩᱢ? ᱟᱹᱞᱤᱧᱟᱜ ᱧᱩᱛᱩᱢ, ᱤᱧ ᱫᱚ ᱨᱟᱡᱮᱱ ᱠᱚ ᱦᱚᱦᱚᱣᱟᱹᱧᱟ, ᱨᱟᱡᱮᱱ᱾ ᱤᱧᱟᱜ ᱫᱚ ᱨᱟᱡᱩ, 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 ᱨᱟᱡᱩ᱾ ᱴᱷᱤᱠ ᱜᱮᱭᱟ, ᱦᱮᱸ? ᱦᱮᱸ᱾ ᱪᱟᱞᱟᱜ ᱢᱟ ᱵᱟᱝ ᱥᱟᱱᱟ ᱠᱟᱱ᱾ ᱦᱳᱭ, ᱦᱳᱭ᱾ ᱪᱟᱞᱟᱜ ᱵᱟᱝ ᱥᱟᱱᱟ ᱠᱟᱱᱟ᱾ ᱱᱤᱛᱚᱜ ᱫᱚ ᱪᱟᱞᱟᱜ ᱵᱤᱱ, ᱦᱟᱸᱜ ᱫᱷᱤᱱᱟᱹᱝ ᱵᱚᱱ ᱧᱟᱯᱟᱢ ᱫᱚ᱾ ᱫᱷᱤᱱᱟᱹᱝ ᱵᱟ? ᱦᱳᱭ᱾ ᱦᱳᱭ᱾ ᱫᱟᱜ ᱠᱟᱹᱴᱤᱡ ᱧᱩ ᱛᱚᱨᱟᱭ᱾ ᱢᱟᱥᱮ ᱪᱟᱹᱞᱩᱭ ᱢᱮ, ᱪᱟᱹᱞᱩᱭ, ᱪᱟᱹᱞᱩ, ᱦᱟᱯᱮ, ᱦᱟᱯᱮ᱾ ᱜᱷᱟᱜᱽᱨᱟ ᱛᱮᱢ ᱧᱩᱭᱟ ᱥᱮ? ᱵᱟᱝᱟ, ᱱᱚᱝᱠᱟ ᱜᱮ ᱧᱩᱭᱟ ᱫᱮ᱾ ᱟᱢᱟᱜ ᱜᱷᱟᱜᱽᱨᱟ ᱛᱮ ᱧᱩ ᱯᱚᱦᱚᱴ ᱢᱮᱱᱟᱜ ᱛᱟᱢᱟ᱾ ᱵᱟᱝᱟ, ᱵᱟᱝᱟ, ᱵᱟᱹᱧ ᱧᱩᱭᱟ ᱜᱷᱟᱜᱽᱨᱟ ᱛᱮᱫᱚ᱾ ᱫᱟᱜ ᱠᱚ ᱟᱞᱚᱢ ᱱᱚᱥᱴᱚᱭᱟ, ᱵᱩᱡᱷᱟᱹᱣ? ᱵᱟᱝᱟ, ᱵᱟᱝᱟ᱾ ᱴᱟᱝᱠᱤ ᱨᱮᱱᱟᱜ ᱫᱟᱜ ᱠᱚ ᱪᱟᱵᱟᱭ ᱢᱟ᱾ ᱵᱟᱝᱟ, ᱟᱨ ᱠᱟᱹᱡ ᱤᱧ ᱧᱩᱭᱟ ᱫᱮ, ᱟᱨ ᱠᱟᱹᱡ ᱤᱧ ᱧᱩᱭᱟ᱾ ᱢᱟ, ᱡᱮᱢᱵᱮᱫ ᱢᱮ᱾ ᱵᱟᱝᱟ, ᱟᱫᱚ ᱵᱟᱹᱧ ᱧᱩᱭᱟ᱾ ᱪᱮᱫ ᱞᱮᱠᱟ ᱵᱩᱡᱷᱟᱹᱜ ᱠᱟᱱ ᱛᱟᱢᱟ? ᱟᱹᱰᱤ ᱦᱮᱲᱮᱢ ᱜᱮ ᱵᱩᱡᱷᱟᱹᱜ ᱠᱟᱱᱟ, ᱪᱤᱱᱤ ᱢᱮᱥᱟ ᱟᱠᱟᱱ ᱞᱮᱠᱟ᱾ ᱦᱳᱭ᱾ ᱴᱷᱤᱠ ᱜᱮᱭᱟ, ᱦᱮᱸ? ᱦᱳᱭ᱾ ᱫᱷᱤᱱᱟᱹᱝ ᱩᱛᱟᱹᱨ, ᱦᱳᱭ? ᱟᱞᱚᱢ ᱮᱲᱮ ᱞᱤᱧᱟ, ᱦᱮᱸ? ᱵᱟᱭ ᱵᱟᱭ᱾ ᱫᱩ ᱪᱟᱞᱟᱜ ᱵᱤᱱ, ᱵᱟᱭ ᱵᱟᱭ᱾ ᱵᱟᱭ ᱵᱟᱭ, ᱵᱟᱭ ᱵᱟᱭ᱾ ᱦᱚᱸ, ᱵᱟᱭ ᱵᱟᱭ, ᱪᱟᱞᱟᱜ ᱵᱤᱱ᱾ ᱮᱛᱮᱭᱟ ᱨᱮᱱᱴᱟ᱾ ᱪᱮᱫ ᱭᱟ? ᱮᱱᱟᱝ ᱨᱮ ᱩᱱᱤ ᱠᱩᱲᱤ ᱢᱟ ᱦᱤᱡᱩᱜ ᱞᱟᱹᱭ ᱞᱮᱜᱼᱟᱭ, ᱦᱮᱸ᱾ ᱱᱤᱛ ᱵᱷᱳᱨ ᱦᱚᱸ ᱵᱟᱭ ᱦᱮᱡ ᱟᱠᱟᱱᱟ᱾ ᱮ, ᱥᱟᱹᱨᱤ ᱭᱟ, ᱜᱮ? ᱮᱲᱮ ᱠᱮᱫ ᱞᱟᱝᱟᱭ᱾ ᱮ, ᱥᱟᱹᱨᱤ ᱜᱮ ᱚᱠᱟᱭᱮᱱᱟᱭ? ᱥᱟᱲᱟ ᱥᱮ ᱮᱲᱮ ᱠᱮᱫ ᱞᱟᱝᱟᱭ, ᱱᱤᱛ ᱦᱚᱸ ᱵᱟᱭ ᱦᱮᱡ ᱞᱮᱱᱟ, ᱮᱱᱟᱝ ᱨᱮ ᱛᱟᱺᱜᱤ ᱦᱚᱪᱚ ᱠᱟᱜ ᱞᱟᱝ ᱫᱚᱭ᱾ ᱚᱱᱟ ᱢᱟ ᱠᱟᱛᱷᱟ ᱦᱤᱡᱩᱜ ᱜᱮ᱾ ᱢᱮᱱᱛᱮ ᱞᱟᱹᱭ ᱞᱮᱜᱼᱟ᱾ ᱚᱱᱟ ᱢᱟ ᱠᱟᱛᱷᱟ ᱜᱮ᱾ ᱟᱪᱪᱷᱟ, ᱪᱚ ᱥᱮ ᱞᱟᱝ ᱪᱟᱞᱟᱣ ᱧᱚᱜᱚᱜᱼᱟ᱾ ᱦᱳᱭ, ᱴᱷᱤᱠ ᱜᱮᱭᱟ, ᱪᱚ ᱥᱮ, ᱧᱮᱞ ᱟᱹᱜᱩᱭᱮᱭᱟ ᱞᱟᱝ᱾ ᱦᱳᱭ, ᱵᱟᱠᱷᱟᱱ ᱪᱚ᱾ ᱵᱟᱝ ᱜᱟᱱᱚᱜᱼᱟ, ᱪᱚ᱾ ᱵᱩᱡᱷᱟᱹᱣ ᱠᱮᱜ ᱟᱢ, ᱨᱟᱡᱩ? ᱦᱳᱭ, ᱨᱟᱡᱩ᱾ ᱭᱟ, ᱩᱱᱤ ᱯᱟᱹᱧᱪᱤ ᱥᱟᱹᱲᱤ ᱵᱟᱸᱫᱮ ᱠᱩᱲᱤ, ᱦᱳᱭ᱾ ᱭᱟ, ᱦᱤᱡᱩᱜ ᱮ ᱞᱟᱹᱭ ᱞᱮᱜᱼᱟ᱾ ᱦᱳᱭ, ᱦᱤᱡᱩᱜ ᱫᱚ ᱞᱟᱹᱭ ᱞᱮᱜᱼᱟ ᱱᱚᱰᱮ᱾ ᱦᱳᱭ, ᱱᱚᱰᱮ᱾ ᱦᱳᱭ᱾ ᱟᱞᱟᱝ ᱮ ᱚᱸᱵᱟᱜ ᱦᱚᱪᱚ ᱠᱟᱜ ᱞᱟᱝᱟ᱾ ᱚᱸᱵᱟᱜ ᱦᱚᱪᱚ ᱮᱱᱟᱝ ᱠᱷᱚᱱ᱾ ᱦᱚᱸ, ᱞᱟᱹᱭ ᱠᱮᱜᱼᱟᱭ ᱜᱟᱰᱟ ᱜᱷᱟᱴ ᱥᱮᱱᱤᱧ ᱥᱮᱱᱚᱜᱼᱟ᱾ ᱦᱳᱭ, ᱦᱳᱭ᱾ ᱞᱟᱹᱭ ᱭᱟ, ᱞᱮᱜᱼᱟᱭ ᱢᱮᱱᱠᱷᱟᱱ ᱱᱤᱛᱚᱜ ᱫᱷᱟᱹᱵᱤᱡ ᱫᱮᱠᱷᱟ ᱵᱟᱹᱱᱩᱜ ᱛᱟᱭᱟ᱾ ᱱᱤᱛ ᱫᱷᱟᱹᱨᱤᱡ ᱵᱟᱭ ᱥᱮᱴᱮᱨ ᱮᱱᱟ ᱯᱩᱨᱟᱹ᱾ ᱭᱟ, ᱪᱮᱫ ᱞᱟᱝ ᱪᱤᱠᱟᱹᱭᱟ? ᱯᱟᱞᱮ ᱮᱲᱮ ᱠᱮᱫ ᱞᱟᱝᱟ᱾ ᱤᱧ ᱦᱚᱸ, ᱤᱧ ᱢᱟ ᱯᱟᱞᱮ ᱮᱲᱮ ᱠᱮᱫ ᱞᱟᱝᱟ᱾ ᱱᱮᱛᱟᱨ ᱠᱩᱲᱤ ᱯᱟᱹᱛᱭᱟᱹᱣ ᱵᱟᱹᱱᱩᱜᱼᱟ᱾ ᱴᱳᱴᱟᱞ ᱟᱞᱚᱢ ᱯᱟᱹᱛᱭᱟᱹᱣ ᱠᱚ ᱯᱩᱨᱟᱹ ᱱᱚᱜᱼᱚ ᱱᱚᱝᱠᱟ ᱠᱷᱟᱹᱛᱤᱨ᱾ ᱭᱟ, ᱱᱚᱜᱼᱚ ᱱᱚᱝᱠᱟ ᱠᱚ ᱱᱮᱸᱰᱟ ᱟᱢᱟ, ᱵᱟᱠᱚ ᱦᱤᱡᱩᱜᱼᱟ᱾ ᱵᱟᱠᱚ ᱦᱤᱡᱩᱜᱼᱟ ᱠᱚ᱾ ᱭᱟ, ᱮᱱᱟᱝ ᱢᱟ ᱟᱞᱟᱝ ᱞᱟᱝ ᱞᱟᱹᱭ ᱠᱮᱜᱼᱟ ᱛᱟᱨᱟᱥᱤᱧ ᱨᱚᱯᱚᱲ, ᱚᱱᱟ ᱨᱚᱯᱚᱲ ᱠᱚ ᱧᱮᱞ ᱛᱮ ᱟᱞᱟᱝ ᱞᱟᱝ ᱵᱷᱟᱹᱵᱤ ᱠᱮᱜᱼᱟ ᱥᱟᱹᱨᱤ ᱜᱮ ᱯᱟᱞᱮ ᱦᱤᱡᱩᱜᱼᱟ᱾ ᱯᱚᱴᱟᱜᱼᱟᱭ ᱢᱮᱱᱛᱮ᱾ ᱦᱳᱭ᱾ ᱟᱨ ᱟᱢ ᱭᱟ ᱢᱮᱛᱟᱭ ᱜᱷᱟᱜᱽᱨᱟ ᱥᱟᱵ ᱠᱟᱛᱮᱢ ᱞᱟᱹᱭ ᱠᱮᱫ ᱫᱚ ᱩᱱᱤ ᱠᱩᱲᱤ᱾ ᱟᱨᱦᱚᱸ ᱥᱚᱯᱚᱛ ᱠᱮᱫ ᱫᱚᱭ᱾ ᱥᱚᱯᱚᱛ ᱠᱮᱫ ᱫᱚᱭ ᱜᱷᱟᱜᱽᱨᱟ ᱥᱟᱵ ᱠᱟᱛᱮ᱾ ᱥᱟᱹᱨᱤ ᱜᱮ᱾ ᱥᱟᱹᱨᱤᱧ ᱪᱟᱞᱟᱜ ᱢᱮᱱᱛᱮ ᱜᱟᱰᱟ ᱜᱷᱟᱴ᱾ ᱪᱮᱫ ᱞᱟᱝ ᱪᱤᱠᱟᱹᱭᱟ? ᱥᱮᱢ ᱧᱮᱞ ᱟᱹᱜᱩᱭᱟ? ᱧᱮᱞ ᱟᱹᱜᱩᱭ᱾ ᱟᱢ ᱱᱚᱰᱮ ᱜᱮ ᱛᱟᱦᱮᱸ ᱠᱚᱜ ᱢᱮ, ᱦᱮᱸ᱾ ᱵᱩᱡᱷᱟᱹᱣ? ᱤᱧ ᱩᱱᱤ ᱠᱩᱲᱤᱧ ᱧᱮᱞ ᱟᱹᱜᱩᱭᱮᱭᱟ᱾ ᱦᱚᱸ, ᱴᱷᱤᱠ ᱜᱮᱭᱟ, ᱚᱱᱛᱮ ᱪᱚᱞᱚ ᱠᱟᱹᱴᱤᱡ ᱞᱟᱝ, ᱚᱱᱛᱮ ᱞᱟᱝ ᱪᱟᱞᱟᱣ ᱞᱮᱱ ᱜᱮ᱾ ᱴᱷᱤᱠ ᱜᱮᱭᱟ, ᱪᱚ, ᱟᱢ ᱱᱚᱰᱮ ᱡᱩᱫᱤ ᱵᱟᱹᱱᱩᱜ ᱮ ᱠᱷᱟᱱ, ᱵᱟᱞᱟᱝ ᱧᱟᱢᱮ ᱠᱷᱟᱱ, ᱦᱳᱭ᱾ ᱟᱢ ᱦᱟᱸᱜ ᱪᱟᱞᱟᱜ ᱛᱟᱞᱟᱝ ᱢᱮ᱾ ᱚᱲᱟᱜ ᱨᱤᱧ ᱪᱟᱞᱟᱜᱼᱟ, ᱵᱩᱡᱷᱟᱹᱣ? ᱴᱷᱤᱠ ᱜᱮᱭᱟ, ᱴᱷᱤᱠ ᱜᱮᱭᱟ᱾ ᱦᱳᱭ᱾ ᱚᱲᱟᱜ ᱨᱤᱧ ᱪᱟᱞᱟᱜᱼᱟ᱾ ᱪᱤᱞᱤᱭᱟ, ᱨᱮᱱᱴᱟ ᱟᱨ ᱴᱷᱮᱱᱴᱟ? ᱪᱤᱞᱤᱭᱟ? ᱭᱟ, ᱚᱠᱟ ᱛᱮᱵᱤᱱ ᱥᱮᱱᱚᱜ ᱠᱟᱱᱟ? ᱚᱠᱟ ᱛᱮᱵᱤᱱ ᱪᱟᱞᱟᱜᱼᱟ? ᱟᱹᱞᱤᱧ? ᱦᱮᱸ? ᱟᱹᱞᱤᱧ ᱱᱮᱰᱟ ᱟᱠᱟᱫ ᱞᱤᱧᱟ? ᱱᱮᱰᱟ? ᱭᱟ, ᱱᱮᱰᱟ ᱫᱚ ᱟᱹᱞᱤᱧᱮ ᱱᱮᱰᱟ ᱟᱠᱟᱫ ᱞᱤᱧᱟ᱾ ᱭᱟ, ᱟᱹᱞᱤᱧ ᱱᱮᱰᱟ ᱟᱠᱟᱫ ᱞᱤᱧᱟ? ᱟᱹᱵᱤᱱ? ᱟᱫᱚ? ᱵᱟᱝ, ᱟᱹᱞᱤᱧᱮ ᱱᱮᱰᱟ ᱟᱠᱟᱫ ᱞᱤᱧᱟ᱾ ᱟᱹᱵᱤᱱ ᱫᱚ, ᱦᱮᱸ, ᱟᱹᱵᱤᱱ ᱮᱲᱮ ᱠᱟᱛᱷᱟ ᱵᱤᱱ ᱞᱟᱹᱭᱟ᱾ ᱟᱹᱵᱤᱱ ᱫᱚ ᱮᱲᱮ ᱠᱟᱜ ᱵᱤᱱᱟ᱾ ᱭᱟ, ᱚᱲᱟᱜ ᱨᱮ ᱪᱟᱞᱟᱣ ᱠᱟᱛᱮ ᱞᱤᱧ ᱨᱚᱯᱚᱲ ᱠᱟᱛᱮ ᱯᱷᱟᱭᱱᱟᱞ ᱠᱟᱛᱮ ᱞᱤᱧ ᱱᱮᱰᱟ ᱟᱠᱟᱫ ᱜᱮᱭᱟ ᱞᱤᱧ᱾ ᱟᱹᱞᱤᱧ ᱫᱟᱜ ᱜᱷᱟᱴ ᱨᱮᱞᱤᱧ ᱨᱚᱯᱚᱲ ᱠᱟᱱ ᱫᱚ᱾ ᱟᱹᱵᱤᱱ ᱫᱟᱜ ᱜᱷᱟᱴ ᱨᱮ, ᱱᱚᱣᱟ ᱵᱟᱝ ᱪᱟᱞᱟᱜᱼᱟ᱾ ᱟᱹᱞᱤᱧ ᱚᱲᱟᱜ ᱨᱮ᱾ ᱱᱚᱣᱟ ᱵᱟᱝ ᱪᱟᱞᱟᱜᱼᱟ᱾ ᱴᱷᱤᱠ ᱜᱮᱭᱟ, ᱟᱹᱵᱤᱱ ᱦᱚᱸᱭ ᱱᱮᱰᱟ ᱵᱤᱱᱟ, ᱟᱹᱞᱤᱧ ᱦᱚᱸᱭ ᱱᱮᱰᱟ ᱞᱤᱧᱟ, ᱤᱧ ᱯᱟᱹᱛᱭᱟᱹᱣ ᱮᱱᱟᱹᱧ᱾ ᱦᱮᱸ, ᱢᱮᱱᱠᱷᱟᱱ ᱩᱱᱤ ᱠᱩᱲᱤ ᱢᱟ ᱵᱟᱭ ᱦᱮᱡ ᱞᱮᱱᱟ᱾ ᱭᱟ, ᱚᱱᱟ ᱜᱮ ᱠᱟᱛᱷᱟ᱾ ᱟᱹᱞᱤᱧ ᱦᱚᱸ ᱩᱱᱤ ᱠᱩᱲᱤ ᱚᱲᱟᱜ ᱜᱮᱞᱤᱧ ᱪᱟᱞᱟᱜ ᱠᱟᱱ ᱛᱟᱦᱮᱸᱫ᱾ ᱠᱩᱲᱤ ᱚᱲᱟᱜ ᱜᱮ? ᱦᱳᱭ᱾ ᱭᱟ, ᱪᱮᱫ ᱵᱚᱱ ᱪᱤᱠᱟᱹᱭᱟ? ᱵᱟᱭ ᱦᱮᱡ ᱞᱮᱱᱟ, ᱯᱟᱞᱮ ᱮᱲᱮ ᱠᱮᱫ ᱵᱚᱱᱟᱭ᱾ ᱚᱱᱟ ᱜᱮᱛᱚ᱾ ᱦᱳᱭ, ᱦᱳᱭ, ᱦᱳᱭ᱾ ᱟᱹᱵᱤᱱ ᱦᱚᱸ ᱞᱟᱹᱭ ᱠᱟᱜ ᱵᱤᱱᱟ, ᱟᱹᱞᱤᱧ ᱦᱚᱸ ᱞᱟᱹᱭ ᱠᱟᱜ ᱞᱤᱧᱟ᱾ ᱟᱪᱪᱷᱟ᱾ ᱩᱱᱤ ᱢᱤᱫᱴᱤᱡ ᱫᱤᱱ ᱨᱮ, ᱢᱤᱫᱴᱤᱡ ᱴᱟᱭᱤᱢ ᱨᱮ᱾ ᱦᱳᱭ, ᱦᱳᱭ᱾ ᱱᱚᱝᱠᱟ ᱫᱚ ᱵᱟᱭ ᱦᱩᱭᱩᱜᱼᱟ᱾ ᱟᱪᱪᱷᱟ, ᱢᱤᱫᱴᱟᱝ ᱵᱚᱱ ᱠᱟᱹᱢᱤᱭᱟ, ᱦᱟᱯᱮ, ᱦᱟᱯᱮ᱾ ᱡᱟᱦᱟᱱᱟᱜ ᱜᱮ ᱛᱚᱞᱟᱥ ᱦᱟᱛᱟᱣ ᱦᱩᱭᱩᱜᱼᱟ᱾ ᱵᱩᱡᱷᱟᱹᱣ? ᱟᱹᱵᱤᱱ ᱪᱟᱞᱟᱜ ᱵᱤᱱ, ᱧᱮᱞ ᱟᱹᱜᱩᱭ ᱵᱤᱱ᱾ ᱧᱮᱞ ᱟᱹᱜᱩᱭ ᱵᱤᱱ᱾ ᱟᱹᱞᱤᱧ ᱱᱚᱰᱮ ᱞᱤᱧ ᱛᱟᱦᱮᱸ ᱦᱟᱛᱟᱲᱚᱜ ᱠᱟᱱᱟ᱾ ᱦᱳᱭ, ᱴᱷᱤᱠ ᱜᱮᱭᱟ, ᱟᱹᱵᱤᱱ ᱛᱟᱦᱮᱸ ᱦᱟᱛᱟᱲᱚᱜ ᱵᱤᱱ᱾ ᱦᱚᱸ᱾ ᱟᱹᱞᱤᱧ ᱪᱟᱞᱟᱜ ᱠᱟᱱᱟᱞᱤᱧ, ᱵᱩᱡᱷᱟᱹᱣ? ᱫᱩ᱾ ᱧᱮᱞ ᱟᱹᱜᱩᱭ ᱵᱤᱱ᱾ ᱴᱷᱤᱠ ᱜᱮᱭᱟ, ᱫᱩ, ᱫᱩ᱾ ᱧᱮᱞ ᱟᱹᱜᱩᱭ ᱵᱤᱱ᱾ ᱱᱚᱛᱮ ᱨᱮᱞᱟᱝ ᱛᱟᱦᱮᱸ ᱦᱟᱛᱟᱲᱚᱜᱼᱟ᱾ ᱴᱷᱤᱠ ᱜᱮᱭᱟ, ᱴᱷᱤᱠ ᱜᱮᱭᱟ, ᱪᱚ᱾ ᱟᱪᱪᱷᱟ, ᱯᱮᱲᱟ ᱵᱩᱰᱷᱤ, ᱚᱠᱟ ᱛᱮᱵᱤᱱ ᱪᱟᱞᱟᱜ ᱠᱟᱱᱟ? ᱚᱲᱟᱜ ᱞᱤᱧ ᱪᱟᱞᱟᱜ ᱠᱟᱱᱟ᱾ ᱚᱲᱟᱜ ᱵᱤᱱ ᱪᱟᱞᱟᱜ ᱠᱟᱱᱟ? ᱦᱳᱭ᱾ ᱟᱪᱪᱷᱟ, ᱛᱮᱦᱮᱧ ᱢᱟ ᱛᱟᱦᱮᱸ ᱞᱮᱱ ᱫᱚ ᱟᱵᱚ ᱜᱟᱰᱟ ᱫᱷᱟᱨᱮ ᱥᱮᱫ ᱧᱮᱯᱮᱞ ᱠᱟᱛᱷᱟ ᱫᱚ᱾ ᱚᱲᱟᱜ ᱨᱮ ᱟᱫᱚ ᱠᱟᱹᱢᱤ ᱠᱚ ᱛᱟᱦᱮᱸ ᱠᱟᱱᱟ ᱥᱮ, ᱟᱫᱚ ᱚᱱᱟᱛᱮ ᱵᱟᱹᱧ ᱪᱟᱞᱟᱣ ᱫᱟᱲᱮᱭᱟᱜᱼᱟ᱾ ᱪᱮᱫ ᱠᱟᱹᱢᱤ ᱠᱚ ᱚᱱᱠᱟ ᱫᱚ ᱞᱟᱹᱠᱛᱤ ᱯᱟᱲᱟᱣ ᱮᱱᱟ? ᱪᱮᱫ ᱠᱟᱹᱢᱤ ᱠᱚ, ᱱᱚᱝᱠᱟ ᱜᱮ ᱚᱲᱟᱜ ᱠᱟᱹᱢᱤ ᱠᱚ ᱟᱫᱚ᱾ ᱚᱲᱟᱜ ᱠᱟᱹᱢᱤ ᱠᱚ ᱵᱟᱝ? ᱟᱪᱪᱷᱟ᱾ ᱱᱩᱭ ᱜᱤᱫᱽᱨᱟᱹ ᱫᱚ ᱚᱠᱟ ᱛᱮᱵᱤᱱ ᱤᱫᱤᱭᱮ ᱠᱟᱱᱟ? ᱱᱩᱭ ᱫᱚ ᱟᱹᱞᱤᱧᱤᱡ ᱜᱤᱫᱽᱨᱟᱹ ᱠᱟᱱᱟ, ᱟᱫᱚ ᱵᱟᱹᱞᱤᱧ ᱤᱫᱤᱭᱟ, ᱟᱫᱚᱞᱤᱧ ᱵᱟᱹᱜᱤ ᱦᱚᱴᱚ ᱟᱭᱟ᱾ ᱟᱹᱵᱤᱱ ᱜᱤᱫᱽᱨᱟᱹ ᱠᱟᱱᱟ? ᱦᱳᱭ᱾ ᱥᱟᱹᱨᱤ ᱵᱤᱱ ᱞᱟᱹᱭᱮᱜᱼᱟ? ᱥᱟᱹᱨᱤ ᱜᱮ᱾ ᱟᱹᱵᱤᱱ ᱜᱤᱫᱽᱨᱟᱹ? ᱦᱳᱭ᱾ ᱮᱭ ᱵᱮᱯᱟᱨ᱾ ᱟᱨ ᱟᱫᱚ ᱛᱤ ᱠᱚᱨᱮ ᱫᱚ ᱥᱟᱠᱚᱢ ᱫᱚ ᱩᱠᱩᱨᱤᱡ? ᱦᱳᱭ, ᱛᱤ ᱠᱚᱨᱮ ᱥᱟᱠᱚᱢ ᱵᱟᱹᱪᱩᱜᱼᱟ, ᱵᱚᱦᱚᱜ ᱨᱮ ᱥᱤᱸᱫᱩᱨ ᱵᱟᱹᱪᱩᱜ ᱛᱟᱹᱵᱤᱱ ᱫᱚ? ᱰᱤᱵᱳᱨᱥ ᱦᱩᱭ ᱠᱟᱱᱟ ᱟᱹᱞᱤᱧᱟᱜ ᱫᱚ᱾ ᱰᱤᱵᱳᱨᱥ ᱦᱩᱭ ᱠᱟᱱᱟ? ᱛᱤᱱᱟᱹᱜ ᱫᱤᱱ ᱦᱩᱭᱱᱟ ᱰᱤᱵᱳᱨᱥ ᱦᱩᱭ ᱠᱟᱱᱟ? ᱱᱚᱜᱼᱚᱭ ᱟᱠᱟ ᱯᱟᱠᱟ ᱨᱮ ᱞᱟᱹᱭ ᱜᱚᱫ ᱞᱮᱠᱷᱟᱱ ᱫᱚ ᱱᱚᱜᱼᱚᱭ 2 ᱵᱚᱨᱥᱚ ᱜᱟᱱ ᱦᱩᱭ ᱠᱟᱱᱟ᱾ 2 ᱵᱚᱨᱥᱚ? ᱚ ᱦᱚᱸ᱾ ᱟᱨ ᱦᱟᱱᱠᱤᱱ ᱢᱟᱢ ᱛᱟᱺᱜᱤ ᱦᱚᱪᱚ ᱠᱟᱜ ᱠᱤᱱᱟ ᱜᱟᱰᱟ ᱨᱮ? ᱟᱫᱚ ᱩᱱᱠᱤᱱ ᱫᱚ ᱪᱮᱫ ᱠᱚ ᱞᱟᱹᱭᱟ ᱠᱤᱱᱟ? ᱚᱲᱟᱜ ᱤᱧ ᱪᱟᱞᱟᱜ ᱠᱟᱱᱟ ᱢᱮᱱᱛᱮ ᱞᱟᱹᱭᱟ ᱠᱤᱱ ᱵᱤᱱ ᱱᱟᱜ᱾ ᱦᱚᱸ, ᱦᱚᱸ, ᱛᱚᱵᱮ ᱠᱷᱟᱱ ᱫᱩ ᱟᱹᱵᱤᱱ ᱪᱟᱞᱟᱜ ᱵᱤᱱ ᱫᱩ, ᱞᱟᱹᱭᱟ ᱠᱤᱱᱟ ᱵᱤᱱ᱾ ᱦᱳᱭ, ᱢᱟ ᱟᱫᱚᱞᱤᱧ ᱪᱟᱞᱟᱜ ᱠᱟᱱᱟ᱾ ᱦᱚᱸ, ᱦᱚᱸ, ᱫᱩ᱾ ᱵᱩᱡᱷᱟᱹᱣ ᱠᱮᱜᱼᱟᱢ ᱴᱷᱮᱱᱴᱟ? ᱭᱟ, ᱱᱩᱭ ᱠᱩᱲᱤ ᱢᱟ ᱰᱤᱵᱷᱳᱨᱥ ᱟᱠᱟᱱᱟ ᱞᱟᱹᱭ ᱦᱚᱴᱚ ᱠᱮᱜᱼᱟ᱾ ᱤᱥ, ᱭᱟ, ᱢᱟᱞᱩᱢ ᱜᱮ ᱵᱟᱝᱟ᱾ ᱭᱟ, ᱪᱤᱠᱟᱹᱛᱮ ᱢᱟᱞᱩᱢᱮᱭᱟ? ᱭᱟ, ᱠᱩᱲᱤ ᱢᱟ ᱪᱷᱟᱠᱟᱪᱷᱟᱠ ᱯᱩᱨᱟᱹ ᱧᱮᱞᱚᱜ ᱠᱟᱱᱟ᱾ ᱥᱩᱯᱟᱨ ᱠᱩᱲᱤ ᱫᱚ ᱯᱩᱨᱟᱹ, ᱭᱟ, ᱰᱤᱵᱷᱳᱨᱥ ᱢᱟ ᱰᱤᱵᱷᱳᱨᱥ, ᱱᱚᱣᱟ ᱥᱟᱶᱛᱮ ᱟᱨᱚ ᱢᱤᱫᱴᱤᱡ ᱜᱤᱫᱽᱨᱟᱹ ᱢᱮᱱᱟᱭ ᱛᱟᱭᱟ᱾ ᱭᱟ, ᱦᱚ, ᱜᱤᱫᱽᱨᱟᱹ, ᱦᱮᱸ ᱥᱮ, ᱥᱮ᱾ ᱢᱟᱱᱮ, ᱵᱚᱦᱚᱜ ᱠᱷᱟᱨᱟᱯ ᱩᱛᱟᱹᱨᱚᱜ ᱠᱟᱱᱟ᱾ ᱥᱚᱨᱵᱚᱱᱟᱥ ᱮᱱᱟ, ᱭᱟ᱾ ᱟᱨ ᱱᱩᱠᱤᱱ ᱡᱮ ᱜᱟᱰᱟ ᱫᱷᱟᱨᱮ ᱛᱟᱺᱜᱤ ᱠᱟᱫᱮᱭᱟ ᱠᱤᱱ ᱦᱟᱸᱜ᱾ ᱟᱨ ᱵᱟᱭ ᱯᱷᱳᱱ ᱵᱟᱲᱟᱜ ᱠᱟᱱᱟ ᱦᱟᱸᱜ᱾ ᱨᱟᱡᱮᱱ ᱟᱨ ᱩᱱᱤ ᱭᱟ, ᱟᱢᱤᱡ ᱠᱷᱩᱵ ᱡᱳᱨ ᱡᱚᱴᱟᱜ ᱫᱚ᱾ ᱦᱳᱭ, ᱩᱱᱤ ᱤᱭᱟᱹ᱾ ᱵᱩᱡᱷᱟᱹᱣ ᱠᱮᱫᱟᱢ? ᱦᱮᱸ, ᱪᱤᱞᱤ ᱨᱮᱱᱴᱟ? ᱨᱮᱱᱴᱟ᱾ ᱵᱩᱡᱷᱟᱹᱣ ᱠᱮᱫᱟᱢ? ᱱᱚᱣᱟ ᱠᱟᱛᱷᱟ ᱡᱩᱫᱤ ᱱᱩᱠᱤᱱᱟᱜ ᱞᱟᱹᱭ ᱟᱹᱠᱤᱱᱟ ᱞᱟᱝ ᱥᱮ, ᱦᱮᱸ᱾ ᱯᱩᱨᱟᱹ ᱱᱩᱠᱤᱱ ᱫᱚ ᱯᱩᱨᱟᱹ ᱵᱚᱦᱚᱜ ᱠᱷᱟᱨᱟᱯ ᱩᱛᱟᱹᱨᱚᱜ ᱛᱟᱹᱠᱤᱱᱟ᱾ ᱵᱤᱥ ᱠᱤᱱ ᱧᱩᱭᱟ᱾ ᱵᱤᱥ ᱯᱩᱨᱟᱹ ᱧᱩ ᱩᱛᱟᱹᱨᱟ ᱠᱤᱱ, ᱵᱩᱡᱷᱟᱹᱣ ᱠᱮᱫᱟᱢ? ᱭᱟ, ᱱᱩᱠᱤᱱ ᱦᱟᱸᱰᱮ ᱠᱤᱱ ᱚᱵᱟᱜ ᱵᱟᱲᱟᱜ ᱠᱟᱱᱟ ᱫᱩ ᱱᱟᱜ᱾ ᱩᱱᱤ ᱠᱩᱲᱤ ᱠᱷᱟᱹᱛᱤᱨ᱾ ᱭᱟ, ᱩᱱᱛᱮ ᱨᱮ ᱠᱩᱲᱤ ᱫᱚ᱾ ᱵᱩᱡᱷᱟᱹᱣ ᱠᱮᱫᱟᱢ? ᱴᱷᱮᱱᱴᱟ᱾ ᱵᱟᱲᱟᱭ ᱜᱮ ᱵᱟᱝᱟ ᱵᱟᱭᱟ᱾ ᱦᱳᱭ, ᱵᱩᱡᱷᱟᱹᱣ ᱠᱮᱫᱟᱢ? ᱴᱷᱮᱱᱴᱟ᱾ ᱟᱫᱚ ᱟᱞᱟᱝ ᱚᱠᱛᱚ ᱵᱟᱭ ᱵᱤᱞᱚᱢ ᱠᱟᱛᱮ, ᱵᱩᱡᱷᱟᱹᱣ᱾ ᱦᱮᱸ᱾ ᱱᱤᱛ ᱜᱮᱞᱟᱝ ᱨᱩᱣᱟᱹᱲᱟ ᱱᱚᱣᱟ ᱜᱟᱰᱟ ᱜᱷᱟᱴ, ᱵᱩᱡᱷᱟᱹᱣ᱾ ᱟᱪᱪᱷᱟ᱾ ᱱᱩᱠᱤᱱ ᱨᱟᱡᱮᱱ ᱟᱨ ᱨᱮᱱᱴᱟ ᱞᱟᱝ ᱞᱟᱹᱭ ᱟᱹᱠᱤᱱᱟ᱾ ᱴᱷᱤᱠ ᱜᱮᱭᱟ, ᱴᱷᱤᱠ᱾ ᱩᱱᱤ ᱠᱩᱲᱤ ᱫᱚ ᱰᱤᱵᱷᱳᱨᱥ ᱟᱠᱟᱱᱟᱭ ᱢᱮᱱᱛᱮ ᱟᱨ ᱜᱤᱫᱽᱨᱟᱹ ᱢᱮᱱᱟᱭ ᱛᱟᱭᱟ ᱢᱮᱱᱛᱮ᱾ ᱟᱨ ᱱᱤᱛᱚᱜ ᱜᱮ ᱚᱲᱟᱜ ᱜᱮ ᱪᱟᱞᱟᱣ ᱮᱱᱟ, ᱵᱩᱡᱷᱟᱹᱣ᱾ ᱴᱷᱤᱠ ᱜᱮᱭᱟ, ᱴᱷᱤᱠ ᱜᱮᱭᱟ᱾ ᱪᱚ, ᱪᱚ, ᱪᱚᱞᱚ, ᱞᱟᱹᱭ ᱟᱹᱠᱤᱱᱟ᱾ ᱦᱮᱸ? ᱟᱨ ᱥᱟᱢᱵᱲᱟᱣ ᱠᱤᱱᱟ, ᱵᱩᱡᱷᱟᱹᱣ, ᱵᱟᱠᱷᱟᱱ ᱵᱤᱥ ᱠᱚ ᱧᱩ ᱩᱛᱟᱹᱨᱟ ᱠᱤᱱ, ᱭᱟ, ᱵᱚᱦᱚᱜ ᱠᱷᱟᱨᱟᱯ ᱩᱛᱟᱹᱨᱟ᱾ ᱪᱚ, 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 ᱞᱚᱜᱚᱱ, ᱞᱚᱜᱚᱱ, ᱞᱚᱜᱚᱱ᱾ ᱢᱟᱥᱮ ᱞᱟᱹᱭ ᱢᱮ᱾ ᱦᱮᱸ ᱪᱚᱝ, ᱚᱱᱟ ᱨᱮᱠᱤᱱ ᱪᱟᱞᱟᱣ ᱠᱟᱱᱟ ᱱᱤᱛᱚᱜ᱾ ᱭᱟ, ᱱᱩᱠᱤᱱ ᱠᱤᱱ ᱥᱮᱴᱮᱨ ᱮᱱᱟ᱾ ᱭᱟ, ᱪᱮᱞᱮ, ᱤᱭᱟᱹ, ᱨᱟᱡᱩ, ᱪᱮᱫ ᱞᱮᱠᱟᱱ ᱠᱷᱚᱵᱚᱨ ᱠᱚ? ᱭᱟ, ᱠᱷᱚᱵᱚᱨ ᱫᱚ ᱟᱹᱰᱤ ᱠᱷᱟᱨᱟᱯ ᱠᱷᱚᱵᱚᱨ ᱠᱟᱱᱟ᱾ ᱩᱱᱤ ᱠᱩᱲᱤ ᱫᱚ ᱦᱮᱱᱟᱭᱟ ᱥᱮ ᱵᱟᱝ? ᱟᱹᱰᱤ ᱠᱷᱟᱨᱟᱯ ᱠᱷᱚᱵᱚᱨ ᱠᱟᱱᱟ᱾ ᱯᱩᱨᱟᱹ ᱥᱟᱱᱟᱢᱟᱜ ᱜᱚᱱᱰᱚᱜᱳᱞ ᱪᱟᱵᱟ ᱟᱠᱟᱱᱟ᱾ ᱟᱪᱪᱷᱟ, ᱟᱪᱪᱷᱟ᱾ ᱟᱨ ᱴᱷᱤᱠ ᱜᱮᱭᱟ, ᱴᱷᱤᱠ ᱜᱮᱭᱟ, ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ᱾ ᱫᱩᱲᱩᱵ ᱠᱟᱛᱮ ᱨᱚᱯᱚᱲᱟ᱾ ᱫᱩᱲᱩᱵ ᱠᱟᱛᱮ ᱵᱚᱱ ᱨᱚᱯᱚᱲᱟ᱾ ᱪᱮᱫ ᱪᱤᱠᱟᱹ ᱠᱟᱱᱟ? ᱭᱟ, ᱪᱮᱫᱟᱜ ᱵᱟᱭ ᱦᱤᱡᱩᱜ ᱟᱭ ᱥᱮ ᱵᱟᱹᱱᱩᱜ ᱮᱭᱟ ᱥᱮ ᱪᱮᱫ ᱪᱤᱠᱟᱹᱭᱮᱱᱟ? ᱭᱟ, ᱟᱞᱚᱢ ᱞᱟᱹᱭᱟ᱾ ᱟᱞᱚᱢ ᱞᱟᱹᱭᱟ, ᱟᱞᱚᱢ ᱞᱟᱹᱭᱟ, ᱪᱟᱵᱟ ᱟᱠᱟᱱᱟ, ᱵᱤᱥ ᱵᱳᱛᱚᱞ ᱠᱚ ᱢᱮᱱᱟᱜ ᱠᱷᱟᱱ ᱪᱟᱯᱟᱫ ᱜᱤᱰᱤ ᱩᱛᱟᱹᱨ ᱵᱤᱱ᱾ ᱵᱤᱥ ᱵᱳᱛᱚᱞ ᱢᱮᱱᱟᱜ ᱠᱷᱟᱱ ᱞᱤᱧ ᱪᱟᱯᱟᱫ ᱜᱤᱰᱤ᱾ ᱭᱟ, ᱪᱮᱫ ᱪᱤᱠᱟᱹ ᱠᱟᱱᱟ? ᱞᱟᱹᱭ ᱵᱤᱱ, ᱞᱟᱹᱭ ᱵᱤᱱ᱾ ᱪᱮᱫ ᱪᱤᱠᱟᱹ ᱠᱟᱛᱷᱟ ᱦᱩᱭᱩᱜ ᱠᱟᱱᱟ, ᱵᱩᱡᱷᱟᱹᱣ? ᱦᱮᱸ᱾ ᱵᱩᱡᱷᱟᱹᱣ, ᱨᱟᱡᱮᱱ ᱫᱟ? ᱦᱮᱸ᱾ ᱵᱩᱡᱷᱟᱹᱣ, ᱨᱮᱱᱴᱟ? ᱦᱮᱸ, ᱦᱮᱸ, ᱞᱟᱹᱭ᱾ ᱭᱟ, ᱩᱱᱤ ᱠᱩᱲᱤ ᱫᱚ ᱵᱩᱡᱷᱟᱹᱣ? ᱦᱮᱸ᱾ ᱭᱟ, 2 ᱥᱮᱨᱢᱟ ᱦᱩᱭᱱᱟ, ᱦᱮᱸ᱾ ᱰᱤᱵᱷᱳᱨᱥ ᱮᱢ ᱠᱟᱫᱮᱭᱟ ᱠᱚ ᱛᱚ ᱪᱷᱟᱹᱰᱩᱭ ᱜᱮᱭᱟᱭ᱾ ᱦᱮᱸ? ᱭᱟ, ᱪᱷᱟᱹᱰᱩᱭ ᱢᱟ ᱪᱷᱟᱹᱰᱩᱭ᱾ ᱦᱮᱸ᱾ ᱯᱷᱮᱨ ᱜᱤᱫᱽᱨᱟᱹ ᱢᱮᱱᱟᱭ ᱛᱟᱭᱟ᱾ ᱜᱤᱫᱽᱨᱟᱹ ᱢᱮᱱᱟᱭ ᱛᱟᱭᱟ᱾ ᱭᱟ, ᱪᱷᱟᱹᱰᱩᱭ᱾ ᱦᱮᱸ, ᱪᱷᱟᱹᱰᱩᱭ ᱟᱨᱦᱚᱸ ᱜᱤᱫᱽᱨᱟᱹ ᱢᱮᱱᱟᱭ ᱛᱟᱭᱟ᱾ ᱥᱟᱹᱨᱤ ᱜᱮ, ᱨᱟᱡᱮᱱ ᱫᱟ, ᱥᱟᱹᱨᱤ ᱜᱮᱭᱟ, ᱥᱟᱹᱨᱤ ᱠᱟᱛᱷᱟ᱾ ᱵᱟᱝᱟ᱾ ᱡᱷᱟᱠᱟᱥ ᱠᱩᱲᱤ, ᱡᱷᱟᱠᱟᱥ ᱠᱩᱲᱤ ᱧᱮᱞ ᱛᱤᱧ ᱯᱷᱤᱫᱟ ᱞᱮᱱᱟ᱾ ᱯᱟᱹᱧᱪᱤ ᱥᱟᱹᱲᱤ ᱵᱟᱸᱫᱮ ᱠᱩᱲᱤ ᱧᱮᱞ ᱛᱤᱧ ᱯᱷᱤᱫᱟ ᱞᱮᱱᱟ᱾ ᱭᱟ, ᱢᱩᱪᱟᱹᱫ ᱨᱮ ᱪᱷᱟᱹᱰᱩᱭ ᱠᱩᱲᱤ ᱟᱨᱦᱚᱸ ᱜᱤᱫᱽᱨᱟᱹ ᱢᱮᱱᱟᱭ ᱛᱟᱭᱟ᱾ ᱭᱟ, ᱚᱱᱟ ᱛᱤᱧ ᱢᱮᱱᱮᱜᱼᱟ᱾ ᱭᱟ, ᱚᱱᱟ ᱥᱩᱱᱫᱚᱨᱤ ᱵᱟᱸᱫᱮ ᱠᱩᱲᱤ ᱧᱮᱞ ᱛᱤᱧ ᱯᱷᱤᱫᱟ ᱞᱮᱱᱟ, ᱢᱮᱱᱠᱷᱟᱱ ᱜᱤᱫᱽᱨᱟᱹ ᱮᱸᱜᱟᱛ ᱵᱟᱰᱟᱭᱮᱱ ᱯᱚᱨᱮ ᱤᱧᱟᱜ ᱫᱩᱞᱟᱹᱲ ᱜᱟᱰᱟ ᱫᱟᱜ ᱨᱮ ᱵᱚᱦᱮᱞ ᱮᱱᱟ᱾ ᱚᱱᱟᱛᱮ ᱥᱟᱱᱟᱢ ᱠᱚᱧ ᱢᱮᱛᱟ ᱯᱮ ᱠᱟᱱᱟ, ᱫᱩᱞᱟᱹᱲ ᱰᱷᱚᱸᱜᱟ ᱨᱮ ᱫᱮᱡᱚᱜ ᱢᱟᱲᱟᱝ ᱨᱮ ᱰᱷᱚᱸᱜᱟ ᱢᱟᱨᱮᱭᱟ ᱥᱮ ᱱᱟᱣᱟ, ᱚᱱᱟ ᱵᱟᱰᱟᱭ ᱱᱤᱦᱟᱹᱛᱤ ᱞᱟᱹᱠᱛᱤ ᱜᱮᱭᱟ᱾ ᱟᱨ ᱵᱟᱝᱠᱷᱟᱱ ᱤᱧ ᱞᱮᱠᱟ ᱠᱩᱠᱢᱩ ᱨᱮᱱᱟᱜ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮ ᱟᱯᱮᱭᱟᱜ ᱪᱷᱟᱫᱽ ᱚᱲᱟᱜ ᱪᱷᱟᱫᱽ ᱜᱤᱰᱤ ᱦᱩᱭᱮᱱ ᱯᱚᱨᱮ ᱪᱷᱟᱫᱽ ᱫᱚ ᱦᱩᱡᱩᱲ ᱧᱩᱨᱩᱜ ᱛᱟᱯᱮᱭᱟ᱾ ᱵᱟᱝ, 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 ᱵᱟᱹᱧ ᱵᱟᱹᱜᱤᱭᱟᱠᱚᱣᱟ, ᱚᱠᱚᱭ ᱦᱚᱸ ᱵᱟᱹᱧ ᱵᱟᱹᱜᱤᱭᱟᱠᱚᱣᱟ᱾ ᱥᱟᱞᱟ, ᱤᱧᱟᱜ ᱫᱩᱠ ᱵᱮᱲᱟ ᱨᱮ ᱤᱧ ᱴᱟᱠᱟ ᱵᱟᱯᱮ ᱤᱢᱟᱹᱧᱟ? ᱭᱟ, ᱟᱯᱮᱭᱟᱜ ᱫᱩᱠ ᱵᱮᱲᱟ ᱨᱮ ᱤᱧ ᱴᱟᱠᱟᱧ ᱮᱢᱟᱜ ᱯᱮ ᱛᱟᱦᱮᱸᱜᱼᱟ, ᱵᱟᱦᱨᱮ ᱫᱤᱥᱚᱢ ᱯᱮ ᱥᱮᱱ ᱞᱮᱱᱟ, ᱵᱟᱦᱨᱮ ᱫᱤᱥᱚᱢᱮᱢ ᱥᱮᱱ ᱮᱱᱟ, ᱴᱟᱠᱟᱧ ᱮᱢᱟᱜ ᱢᱮᱭᱟ 10,000 ᱴᱟᱠᱟ ᱚᱥᱩᱵᱤᱫᱷᱟ ᱵᱮᱲᱟ ᱨᱮ, ᱢᱮᱱᱠᱷᱟᱱᱮᱢ ᱞᱟᱹᱭ ᱠᱮᱜᱼᱟ ᱵᱟᱦᱨᱮ ᱫᱤᱥᱚᱢ ᱠᱷᱚᱱ ᱨᱩᱣᱟᱹᱲ ᱠᱟᱛᱮᱫ ᱤᱧ ᱴᱟᱠᱟᱢ ᱨᱩᱣᱟᱹᱲᱟᱹᱧᱟ, ᱢᱮᱱᱠᱷᱟᱱ ᱱᱤᱛᱚᱜ ᱫᱷᱟᱹᱵᱤᱡ ᱵᱟᱢ ᱨᱩᱣᱟᱹᱲᱟᱹᱧ ᱠᱟᱱᱟ᱾ ᱟᱨ ᱱᱤᱛᱚᱜ ᱤᱧ ᱠᱚᱭᱮᱜ ᱢᱮ ᱠᱷᱟᱱᱮᱢ ᱞᱟᱹᱭᱮᱜᱼᱟ ᱤᱧ ᱫᱚ ᱠᱚᱨᱳᱱᱟ ᱧᱟᱢ ᱠᱟᱹᱫᱤᱧᱟ, ᱵᱟᱹᱧ ᱮᱢ ᱫᱟᱲᱮᱭᱟᱜᱼᱟ᱾ ᱥᱟᱞᱟ, ᱠᱚᱨᱳᱱᱟ ᱞᱟᱹᱭ ᱠᱟᱛᱮ ᱤᱧᱮᱢ ᱵᱚᱛᱚᱨ ᱦᱚᱪᱚᱧ ᱠᱟᱱᱟ᱾ ᱟᱢ ᱦᱚᱸᱞᱟᱝ ᱜᱚᱡ ᱢᱮᱭᱟ ᱟᱨ ᱩᱱᱤ ᱠᱚᱨᱳᱱᱟ ᱦᱚᱸᱧ ᱜᱚᱡᱮᱭᱟ᱾ ᱢᱟᱲᱟᱝ ᱩᱱᱤ ᱠᱚᱨᱳᱱᱟᱧ ᱜᱚᱡᱮᱭᱟ, ᱤᱱᱟᱹ ᱯᱚᱨᱮ ᱟᱢᱟᱜ ᱠᱟᱛᱷᱟᱧ ᱵᱤᱪᱟᱹᱨᱟ ᱦᱟᱸᱜ᱾ ᱦᱟᱯᱮ, ᱱᱤᱛᱚᱜ ᱤᱧ ᱥᱮᱱᱚᱜ ᱠᱟᱱᱟ ᱠᱚᱨᱳᱱᱟ ᱥᱮᱸᱫᱽᱨᱟ᱾ ᱚᱠᱟ ᱛᱮᱢ ᱥᱮᱱᱚᱜ ᱠᱟᱱᱟ ᱵᱩᱰᱷᱤ ᱥᱟᱵ ᱠᱟᱛᱮ ᱫᱚ? ᱚᱦᱚ, ᱚᱠᱟᱛᱤᱧ ᱥᱮᱱᱚᱜ ᱠᱟᱱᱟ ᱵᱟ? ᱫᱤᱫᱤ, ᱟᱹᱵᱤᱱ ᱥᱟᱞᱟᱜ ᱦᱚᱸ ᱱᱟᱥᱮᱱᱟᱜ ᱨᱚᱯᱚᱲ ᱢᱮᱱᱟᱜᱼᱟ᱾ ᱪᱮᱫ ᱨᱚᱯᱚᱲ? ᱤᱧ ᱛᱮᱦᱮᱧ ᱟᱹᱰᱤ ᱜᱟᱱ ᱴᱮᱱᱥᱚᱱ ᱨᱮ ᱢᱤᱱᱟᱹᱧᱟ᱾ ᱴᱮᱱᱥᱚᱱ ᱨᱮ ᱢᱮᱱᱟᱢᱟ? ᱦᱳᱭ, ᱦᱳᱭ, ᱦᱳᱭ᱾ ᱪᱮᱫ ᱴᱮᱱᱥᱚᱱ? ᱴᱮᱱᱥᱚᱱ ᱫᱚ ᱞᱟᱹᱭ ᱞᱮᱠᱷᱟᱱ, ᱢᱤᱫᱴᱮᱱ ᱜᱟᱛᱮ ᱠᱚᱲᱟ ᱵᱟᱦᱨᱮ ᱫᱤᱥᱚᱢ ᱨᱮ ᱛᱟᱦᱮᱸ ᱠᱟᱱᱟᱭ, 10,000 ᱴᱟᱠᱟᱧ ᱮᱢᱟᱫᱮ ᱛᱟᱦᱮᱸᱜᱼᱟ᱾ ᱦᱳᱭ᱾ ᱩᱫᱷᱟᱹᱨ ᱛᱮ᱾ ᱦᱮᱸ᱾ ᱢᱮᱱᱠᱷᱟᱱ ᱱᱤᱛᱚᱜ ᱵᱟᱭ ᱨᱩᱣᱟᱹᱲᱟᱹᱧ ᱠᱟᱱᱟ᱾ ᱩᱱᱤ ᱞᱟᱹᱭᱮᱫᱼᱟ, "ᱤᱧ ᱠᱚᱨᱳᱱᱟ ᱟᱠᱟᱱᱟ, ᱵᱟᱹᱧ ᱨᱩᱣᱟᱹᱲ ᱫᱟᱲᱮᱭᱟᱢᱟ᱾" ᱤᱧ ᱚᱱᱟ ᱠᱷᱟᱹᱛᱤᱨ ᱢᱟᱲᱟᱝ ᱩᱱᱤ ᱠᱚᱨᱳᱱᱟᱧ ᱜᱚᱡᱮᱭᱟ, ᱛᱟᱨᱯᱚᱨᱮ ᱟᱡ ᱤᱧ ᱜᱚᱡᱮᱭᱟ᱾ ᱚᱱᱟ ᱵᱩᱰᱤᱭᱟᱹ ᱜᱚ ᱥᱟᱵ ᱠᱟᱛᱮ ᱥᱟᱦᱟᱱᱤᱧ ᱯᱟᱲᱟᱜᱮᱫ ᱛᱟᱦᱮᱸᱜᱼᱟ᱾ ᱴᱟᱴᱠᱟᱧ ᱩᱭᱦᱟᱹᱨ ᱧᱟᱢ ᱠᱮᱫᱼᱟ, ᱴᱮᱱᱥᱚᱱ ᱵᱚᱞᱚ ᱟᱹᱫᱤᱧᱟ ᱵᱚᱦᱚᱜ ᱨᱮ, ᱱᱤᱛᱤᱧ ᱪᱟᱞᱟᱜ ᱠᱟᱱᱟ, ᱩᱱᱤᱧ ᱜᱚᱡᱮᱭᱟ ᱢᱟᱲᱟᱝ ᱠᱚᱨᱳᱱᱟ, ᱛᱟᱨᱯᱚᱨᱮ ᱟᱡ ᱤᱧ ᱜᱚᱡᱮᱭᱟ᱾ ᱚᱱᱟ ᱵᱩᱰᱤᱭᱟᱹ ᱛᱮᱜᱮᱧ ᱢᱟᱜ ᱜᱚᱡ ᱠᱤᱱᱟ ᱵᱟᱱᱟ ᱦᱚᱲ᱾ ᱠᱚᱨᱳᱱᱟ ᱫᱚ ᱪᱮᱫ ᱞᱮᱠᱟᱨᱮᱢ ᱜᱚᱡᱮᱭᱟ? ᱪᱤᱠᱟᱹᱛᱤᱧ ᱜᱚᱡᱮᱭᱟ? ᱦᱮᱸ? ᱦᱚᱲ ᱯᱟᱨᱟ ᱠᱚ ᱞᱟᱹᱭᱮᱫᱼᱟ, ᱩᱱᱤ ᱦᱚᱲᱮ ᱜᱚᱡᱮᱫ ᱠᱚᱣᱟᱭ, ᱦᱚᱴᱚᱜ ᱨᱮ ᱞᱤᱢᱩᱫ ᱠᱟᱛᱮ ᱮ ᱜᱚᱡᱮᱫ ᱠᱚᱣᱟᱭ, ᱵᱟᱲᱟᱭ ᱤᱧᱤᱧ ᱩᱱᱤ ᱫᱚ ᱦᱚᱲ ᱫᱚᱭ ᱵᱟᱝ ᱠᱟᱱ ᱫᱚ, ᱩᱱᱤ ᱫᱚ ᱪᱤᱠᱟᱹᱛᱮᱢ ᱜᱚᱡᱮᱭᱟ? ᱪᱤᱞᱤ ᱠᱟᱱᱟᱭ? ᱩᱱᱤ ᱫᱚ ᱢᱤᱫᱴᱮᱱ ᱵᱷᱟᱭᱨᱟᱥ ᱠᱟᱱᱟᱭ᱾ ᱵᱷᱟᱭᱨᱟᱥ? ᱢᱟᱱᱮ ᱢᱳᱵᱟᱭᱤᱞ ᱵᱷᱟᱭᱨᱟᱥ? ᱢᱳᱵᱟᱭᱤᱞ ᱵᱷᱟᱭᱨᱟᱥ ᱠᱚᱫᱚ ᱵᱟᱝᱟ᱾ ᱟᱫᱚ? ᱩᱱᱤ ᱫᱚ ᱢᱤᱫᱴᱮᱱ, ᱢᱟᱱᱮ, ᱢᱤᱫᱴᱮᱱ ᱨᱩᱠᱩ ᱡᱤᱱᱤᱥ ᱠᱟᱱᱟᱭ ᱩᱱᱤ ᱫᱚ᱾ ᱩᱱᱤ ᱫᱚ ᱪᱮᱫ ᱞᱮᱠᱟᱨᱮᱢ ᱜᱚᱡᱮᱭᱟ? ᱪᱮᱫ ᱞᱮᱠᱟ ᱨᱮ ᱜᱚᱡᱮᱭᱟ? ᱦᱚᱲ ᱯᱟᱨᱟ ᱠᱚ ᱞᱟᱹᱭᱮᱫᱼᱟ, ᱦᱚᱴᱚᱜ ᱨᱮ ᱞᱤᱢᱩᱫ ᱮᱫ ᱠᱚᱣᱟᱭ, ᱞᱤᱢᱩᱫ ᱛᱮ ᱜᱚᱡᱮᱫ ᱠᱚᱣᱟᱭ ᱯᱟᱨᱟ᱾ ᱩᱱᱤ ᱫᱚ ᱚᱱᱟ ᱠᱷᱟᱹᱛᱤᱨ ᱟᱡ ᱦᱚᱸ ᱦᱚᱴᱚᱜ ᱨᱤᱧ ᱞᱤᱢᱩᱫ ᱮᱭᱟ ᱟᱨ ᱱᱚᱣᱟ ᱛᱤᱧ ᱢᱟᱜ ᱟᱭᱟ ᱦᱚᱴᱚᱜ᱾ ᱪᱮᱫ ᱞᱮᱠᱟ ᱨᱮᱵᱤᱱ ᱵᱩᱡᱷᱟᱹᱣᱟ? ᱩᱱᱤ ᱫᱚ ᱵᱷᱩᱛᱟᱹᱬᱩ ᱠᱟᱱᱟᱭ, ᱵᱷᱩᱛᱟᱹᱬᱩ᱾ ᱪᱮᱫ ᱵᱤᱱ ᱞᱟᱹᱭ ᱠᱮᱜᱼᱟ? ᱵᱷᱩᱛ ᱠᱟᱱᱟᱭ, ᱵᱷᱩᱛ᱾ ᱵᱷᱩᱛ ᱫᱚ ᱵᱟᱝᱟ, ᱵᱷᱩᱛᱟᱹᱬᱩ᱾ ᱦᱮᱸ? ᱵᱷᱩᱛᱟᱹᱬᱩ᱾ ᱵᱷᱩᱛᱟᱹᱬᱩ, ᱵᱷᱩᱛᱟᱹᱬᱩ᱾ ᱦᱳᱭ, ᱦᱳᱭ, ᱩᱱᱠᱩ ᱜᱮ᱾ ᱩᱱᱠᱩ ᱫᱚ ᱟᱨᱦᱚᱸ ᱪᱤᱞᱤ? ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱩᱱᱠᱩ ᱠᱚ ᱦᱚᱲ ᱯᱟᱨᱟ ᱠᱚ ᱞᱟᱹᱭᱮᱜᱼᱟ, ᱩᱱᱤ ᱟᱹᱰᱤ ᱜᱟᱱ ᱦᱚᱲᱮ ᱜᱚᱡᱮᱫ ᱠᱚᱣᱟ᱾ ᱤᱧ ᱚᱱᱟ ᱨᱟᱹᱜᱤ ᱛᱮ ᱯᱟᱨᱮ ᱩᱱᱤ ᱢᱟᱲᱟᱝ ᱤᱧ ᱢᱟᱜ ᱟᱭᱟ, ᱤᱧ ᱥᱮᱱᱚᱜ ᱠᱟᱱᱟ᱾ ᱟᱹᱵᱤᱱ ᱫᱤᱫᱤ, ᱟᱹᱵᱤᱱ ᱮᱲᱮ ᱠᱟᱛᱷᱟ ᱵᱤᱱ ᱞᱟᱹᱭᱮᱜᱼᱟ᱾ ᱩᱱᱤ ᱯᱟᱨᱟ ᱦᱚᱲᱮ ᱜᱚᱡᱮᱫ ᱠᱚᱣᱟ ᱠᱚ ᱞᱟᱹᱭᱮᱜᱼᱟ᱾ ᱩᱱᱤ ᱫᱚ ᱦᱚᱲᱮ ᱜᱚᱡᱮᱫ ᱠᱚᱣᱟ ᱢᱮᱱᱠᱷᱟᱱ ᱫᱚ ᱵᱟᱢ ᱧᱮᱞ ᱧᱟᱢᱮᱭᱟ᱾ ᱪᱤᱠᱟᱹᱛᱮ ᱵᱟᱹᱧ ᱧᱮᱞ ᱧᱟᱢᱮᱭᱟ? ᱩᱱᱤ ᱦᱚᱲᱮ ᱧᱮᱞ ᱧᱟᱢᱮᱫ ᱠᱚ ᱠᱷᱟᱹᱛᱤᱨ ᱮ ᱜᱚᱡᱮᱫ ᱠᱚᱣᱟ᱾ ᱤᱧ ᱦᱚᱸ ᱚᱱᱠᱟᱧ ᱧᱮᱞ ᱧᱟᱢᱮ ᱛᱤᱧ ᱢᱟᱜ ᱟᱭᱟ, ᱦᱚᱴᱚᱜ ᱨᱤᱧ ᱢᱟᱜ ᱟᱭᱟ᱾ ᱫᱤᱫᱤ, ᱤᱧ ᱫᱚ ᱵᱟᱹᱧ ᱯᱟᱹᱛᱭᱟᱹᱜ ᱠᱟᱱᱟ ᱟᱹᱵᱤᱱᱟᱜ ᱠᱟᱛᱷᱟ᱾ ᱤᱧ ᱫᱚ ᱟᱢ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜᱼᱟ᱾ ᱪᱚᱞᱚ, ᱩᱱᱤ ᱨᱩᱦᱤ ᱢᱟᱥᱴᱟᱨ ᱴᱷᱮᱱ ᱞᱟᱝ ᱪᱟᱞᱟᱜ, ᱩᱱᱤ ᱜᱮ ᱤᱱᱟᱹ ᱠᱷᱟᱱᱮ ᱞᱟᱹᱭ ᱵᱩᱡᱷᱟᱹᱣ ᱟᱢᱟ᱾ ᱨᱩᱦᱤ ᱢᱟᱥᱴᱟᱨ ᱵᱮᱥ ᱴᱷᱤᱠᱮ ᱵᱟᱰᱟᱭᱟ? ᱦᱚᱸ, ᱩᱱᱤ ᱵᱮᱥ ᱴᱷᱤᱠᱮ ᱵᱟᱰᱟᱭᱟ, ᱩᱱᱤ ᱜᱮ ᱵᱩᱡᱷᱟᱹᱣ ᱨᱩᱦᱤ ᱥᱟᱨ ᱠᱚᱨᱳᱱᱟ ᱵᱤᱥᱚᱭ ᱵᱩᱡᱷᱟᱹᱣ ᱦᱚᱪᱚ ᱫᱟᱲᱮᱭᱟᱹᱧᱟ? ᱦᱚᱸ, ᱵᱩᱡᱷᱟᱹᱣ ᱦᱚᱪᱚ ᱫᱟᱲᱮᱭᱟᱢᱟ᱾ ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮ᱾ ᱪᱚᱞᱚ, ᱟᱨ ᱵᱮᱥ ᱴᱷᱤᱠ ᱵᱩᱡᱷᱟᱹᱣ ᱠᱟᱛᱮ ᱩᱱᱤ ᱛᱮᱦᱮᱧ ᱫᱚᱧ ᱢᱟᱜ ᱜᱚᱡᱮ ᱜᱮᱭᱟ ᱩᱱᱤ, ᱤᱱᱟᱹ ᱯᱚᱨᱮ ᱤᱧ ᱩᱱᱤ ᱜᱟᱛᱮ ᱴᱷᱮᱱᱤᱧ ᱪᱟᱞᱟᱜᱼᱟ ᱟᱨ ᱩᱱᱤ ᱴᱷᱮᱡ ᱠᱷᱚᱡ 10,000 ᱴᱟᱠᱟᱧ ᱦᱟᱛᱟᱣ ᱜᱮᱭᱟ᱾ ᱦᱚᱸ, ᱴᱷᱤᱠ ᱜᱮᱭᱟ, ᱪᱚᱞᱚ᱾ ᱱᱤᱛ ᱵᱟᱨᱮᱧ ᱚᱰᱚᱠ ᱞᱮᱱᱟ ᱤᱧ ᱠᱚᱨᱳᱱᱟ ᱥᱮᱸᱫᱽᱨᱟ᱾ ᱦᱳᱭ, ᱦᱳᱭ, ᱪᱚᱞᱚ, ᱪᱚᱞᱚ᱾ ᱛᱟᱦᱚᱞᱮ ᱠᱟᱭ ᱢᱚᱱᱮ ᱠᱟᱹᱫᱤᱧᱟ᱾ ᱪᱚᱞᱚ, ᱪᱚᱞᱚ, ᱫᱤᱫᱤ ᱦᱤᱡᱩᱜ ᱵᱤᱱ᱾ ᱨᱩᱦᱤ ᱥᱟᱨ, ᱡᱚᱦᱟᱨ ᱜᱮ, ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ ᱫᱤᱫᱤ᱾ ᱦᱮᱸ, ᱡᱚᱦᱟᱨ ᱜᱮ᱾ ᱫᱤᱫᱤ, ᱞᱟᱹᱭᱟᱭ ᱵᱤᱱ, ᱞᱟᱹᱭᱟᱭ ᱵᱤᱱ, ᱪᱮᱫ ᱠᱷᱟᱹᱛᱤᱨ ᱦᱮᱡ ᱦᱩᱭ ᱟᱠᱟᱱᱟ? ᱥᱟᱨ, ᱩᱱᱤᱧ ᱵᱩᱡᱷᱟᱹᱣ ᱟᱫᱮ ᱨᱮᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱵᱷᱟᱭᱨᱟᱥ ᱥᱮᱸᱫᱽᱨᱟᱭ ᱚᱰᱚᱠ ᱞᱮᱱᱟ᱾ ᱚᱱᱟ ᱜᱮ ᱢᱟᱥᱮ ᱥᱟᱨ, ᱟᱹᱵᱤᱱ ᱜᱮ ᱵᱩᱡᱷᱟᱹᱣ ᱠᱚᱨᱳᱱᱟ ᱵᱷᱟᱭᱨᱟᱥ ᱥᱮᱸᱫᱽᱨᱟ ᱩᱰᱩᱠ ᱟᱠᱟᱱᱟ᱾ ᱦᱳᱭ ᱥᱟᱨ᱾ ᱦᱳᱭ ᱥᱟᱨ, ᱟᱹᱞᱤᱧ ᱫᱚ ᱠᱚᱨᱳᱱᱟ ᱥᱮᱸᱫᱽᱨᱟ ᱞᱤᱧ ᱚᱰᱚᱠ ᱟᱠᱟᱱᱟ᱾ ᱦᱳᱭ᱾ ᱠᱟᱛᱷᱟ ᱫᱚ ᱦᱩᱭᱩᱜ ᱠᱟᱱᱟ, ᱟᱹᱞᱤᱧ ᱢᱤᱫ ᱦᱚᱲ 10,000 ᱴᱟᱠᱟ ᱩᱫᱷᱟᱹᱨ ᱞᱤᱧ ᱮᱢᱟ ᱫᱮᱭᱟ᱾ ᱟᱪᱪᱷᱟ᱾ ᱢᱮᱱᱠᱷᱟᱱ ᱱᱤᱛᱚᱜ ᱡᱚᱠᱷᱚᱱ ᱞᱤᱧ ᱠᱚᱭᱮ ᱠᱟᱱᱟ ᱟᱹᱞᱤᱧᱟᱜ ᱚᱥᱩᱵᱤᱫᱷᱟ ᱵᱮᱲᱟ ᱨᱮ, ᱩᱱᱤ ᱵᱟᱭ ᱮᱢᱚᱜ ᱠᱟᱱᱟᱭ ᱯᱩᱭᱥᱟᱹ᱾ ᱵᱟᱦᱨᱮ ᱫᱤᱥᱚᱢ ᱠᱷᱚᱱᱮ ᱨᱩᱣᱟᱹᱲ ᱟᱠᱟᱱᱟ᱾ ᱠᱚᱨᱳᱱᱟ ᱥᱮᱸᱫᱽᱨᱟ ᱫᱚ ᱪᱮᱫᱟᱜ ᱵᱤᱱ ᱪᱟᱞᱟᱜ ᱠᱟᱱᱟ? ᱩᱱᱤ ᱵᱟᱭ ᱤᱢᱟᱹᱧ ᱠᱟᱱ ᱠᱷᱟᱹᱛᱤᱨ ᱠᱚᱨᱳᱱᱟ ᱥᱮᱸᱫᱽᱨᱟᱧ ᱪᱟᱞᱟᱜ ᱠᱟᱱᱟ᱾ ᱩᱱᱤ ᱞᱟᱹᱭᱮᱜᱼᱟᱭ, "ᱤᱧ ᱫᱚ ᱠᱚᱨᱳᱱᱟ ᱧᱟᱢ ᱠᱟᱹᱫᱤᱧᱟ, ᱱᱤᱛᱚᱜ ᱴᱟᱠᱟ ᱯᱩᱭᱥᱟᱹ ᱵᱟᱹᱧ ᱮᱢ ᱫᱟᱲᱮᱭᱟᱢᱟ᱾" ᱩᱱᱤ ᱴᱷᱮᱱ ᱫᱚ ᱪᱮᱫ ᱮᱢ ᱪᱟᱞᱟᱜ ᱠᱟᱱᱟ ᱛᱚᱵᱮ ᱠᱷᱟᱱ? ᱩᱱᱟᱹᱜ ᱫᱤᱱ ᱵᱟᱦᱨᱮ ᱨᱮᱢ ᱛᱟᱦᱮᱱᱟ, ᱯᱩᱭᱥᱟᱹ ᱵᱟᱹᱱᱩᱜᱼᱟ? ᱠᱚᱨᱳᱱᱟ ᱞᱟᱹᱭ ᱠᱟᱛᱮ ᱵᱚᱛᱚᱨ ᱦᱚᱪᱚᱧ ᱠᱟᱱᱟ᱾ ᱚᱱᱟ ᱠᱷᱟᱹᱛᱤᱨ ᱤᱧ ᱞᱟᱹᱭᱮᱜᱼᱟ, ᱠᱚᱨᱳᱱᱟ ᱠᱷᱟᱹᱛᱤᱨ ᱵᱟᱢ ᱤᱢᱟᱹᱧ ᱠᱟᱱᱟ ᱛᱚ, ᱢᱟᱲᱟᱝ ᱠᱚᱨᱳᱱᱟ ᱦᱚᱴᱚᱜ ᱨᱤᱧ ᱢᱟᱜ ᱟᱭᱟ, ᱤᱱᱟᱹ ᱯᱚᱨᱮ ᱟᱢᱟᱜ ᱠᱟᱛᱷᱟᱧ ᱵᱩᱡᱷᱟᱹᱣᱟ᱾ ᱚᱱᱟ ᱠᱷᱟᱹᱛᱤᱨ ᱱᱤᱛᱚᱜ ᱠᱚᱨᱳᱱᱟ ᱥᱮᱸᱫᱽᱨᱟᱧ ᱚᱰᱚᱠ ᱟᱠᱟᱱᱟ, ᱠᱚᱨᱳᱱᱟᱧ ᱜᱚᱡᱮ ᱞᱟᱹᱜᱤᱫᱼᱟ᱾ ᱭᱟ, ᱚᱠᱚᱭ ᱴᱟᱠᱟ ᱤᱫᱤ ᱠᱟᱜ ᱛᱟᱢᱟ ᱵᱩᱡᱷᱟᱹᱣ? ᱩᱱᱤ ᱴᱷᱮᱱ ᱫᱚ ᱡᱩᱫᱤ ᱠᱚᱨᱳᱱᱟ ᱧᱟᱢ ᱠᱟᱫᱟ, ᱩᱱᱤ ᱴᱷᱮᱱ ᱫᱚ ᱟᱹᱣᱨᱤ ᱵᱮᱥᱚᱜ ᱵᱷᱳᱨ ᱫᱚ ᱟᱞᱚᱢ ᱪᱟᱞᱟᱜᱼᱟ᱾ ᱪᱮᱫᱟᱜ ᱵᱟᱹᱧ ᱪᱟᱞᱟᱜᱼᱟ? ᱢᱟᱲᱟᱝ ᱠᱚᱨᱳᱱᱟᱧ ᱜᱚᱡᱮᱭᱟ, ᱤᱱᱟᱹ ᱯᱚᱨᱮ ᱟᱡ ᱴᱷᱮᱱᱤᱧ ᱪᱟᱞᱟᱜᱼᱟ᱾ ᱠᱚᱨᱳᱱᱟ ᱫᱚ ᱪᱤᱠᱟᱹᱛᱮᱢ ᱜᱚᱡᱮᱭᱟ? ᱦᱚᱴᱚᱜ ᱨᱤᱧ ᱢᱟᱜ ᱟᱭᱟ᱾ ᱠᱚᱨᱳᱱᱟ ᱫᱚ ᱦᱚᱲ ᱫᱚ ᱵᱟᱝ ᱠᱟᱱᱟᱭ᱾ ᱪᱤᱞᱤ ᱠᱟᱱᱟᱭ ᱟᱫᱚ? ᱩᱱᱤ ᱯᱟᱨᱮᱧ ᱟᱸᱡᱚᱢ ᱠᱟᱜᱼᱟ, ᱩᱱᱤ ᱦᱚᱴᱚᱜ ᱨᱮ ᱞᱤᱢᱩ ᱠᱟᱛᱮ ᱜᱚᱡᱮᱫ ᱠᱚᱣᱟᱭ, ᱚᱱᱟ ᱠᱷᱟᱹᱛᱤᱨ ᱤᱧ ᱟᱡ ᱤᱧ ᱜᱚᱡᱮᱭᱟ᱾ ᱠᱚᱨᱳᱱᱟ ᱫᱚ ᱦᱩᱭᱩᱜ ᱠᱟᱱᱟ ᱢᱤᱫᱴᱤᱡ, ᱱᱚᱣᱟ ᱫᱚ ᱵᱷᱟᱭᱨᱟᱥ ᱠᱟᱱᱟ, ᱢᱟᱨᱟᱛᱢᱚᱠ ᱵᱷᱟᱭᱨᱟᱥ᱾ ᱱᱩᱠᱩ ᱢᱳᱵᱟᱭᱤᱞ ᱵᱷᱟᱭᱨᱟᱥ ᱛᱚ? ᱢᱳᱵᱟᱭᱤᱞ ᱵᱷᱟᱭᱨᱟᱥ ᱠᱚᱫᱚ ᱵᱟᱝ ᱠᱟᱱᱟ᱾ ᱱᱚᱣᱟ ᱫᱚ ᱢᱤᱫᱴᱤᱡ ᱨᱩᱣᱟᱹ ᱠᱟᱱᱟ, ᱟᱹᱰᱤ ᱥᱮᱬᱟ ᱵᱮᱢᱟᱨ ᱠᱟᱱᱟ᱾ ᱵᱮᱢᱟᱨ? ᱦᱳᱭ, ᱱᱚᱣᱟ ᱫᱚ ᱵᱟᱦᱨᱮ ᱫᱤᱥᱚᱢ ᱠᱷᱚᱱ ᱦᱮᱡ ᱟᱠᱟᱱᱟ᱾ ᱤᱧ ᱩᱱᱟᱹᱜ ᱠᱟᱛᱷᱟ ᱵᱟᱹᱧ ᱵᱟᱲᱟᱭᱟ᱾ ᱡᱚᱛᱚ ᱦᱚᱲ ᱴᱷᱮᱱ ᱱᱚᱣᱟ ᱵᱮᱢᱟᱨ ᱵᱚᱞᱚᱱ ᱠᱟᱱᱟ, ᱵᱩᱡᱷᱟᱹᱣ ᱥᱮ? ᱚᱠᱚᱭ ᱠᱚ ᱵᱟᱦᱨᱮ ᱫᱤᱥᱚᱢ ᱠᱚ ᱦᱤᱡᱩᱜ ᱠᱟᱱᱟ, ᱱᱩᱠᱩ ᱟᱹᱜᱩ ᱛᱚᱨᱟᱭᱮᱫᱼᱟ ᱠᱚ᱾ ᱤᱧ ᱚᱱᱟᱜᱤᱧ ᱞᱟᱹᱭ, ᱱᱤᱛᱚᱜ ᱩᱱᱤ ᱵᱟᱦᱨᱮ ᱫᱤᱥᱚᱢ ᱠᱷᱚᱱᱮ ᱦᱮᱡ ᱟᱠᱟᱱᱟ ᱟᱨ ᱚᱱᱟ ᱠᱚᱨᱮᱱᱴ ᱥᱮᱱᱴᱟᱨ ᱨᱮ, ᱢᱟᱱᱮ ᱚᱱᱟ ᱠᱚᱨᱮᱱᱴ ᱨᱮᱜᱤᱧ ᱜᱚᱡᱮᱭᱟ᱾ ᱠᱚᱨᱮᱱᱴ ᱥᱮᱱᱴᱟᱨ ᱫᱚ ᱵᱟᱝᱟ᱾ ᱟᱫᱚ? ᱠᱚᱣᱟᱨᱮᱱᱴᱟᱭᱤᱱ ᱨᱮ ᱢᱮᱱᱟᱭᱟ᱾ ᱠᱚᱣᱟᱨᱮᱱᱴᱟᱭᱤᱱ ᱨᱮ? ᱦᱳᱭ, ᱠᱚᱣᱟᱨᱮᱱᱴᱟᱭᱤᱱ ᱨᱮ᱾ ᱚᱱᱟ ᱫᱚ ᱪᱮᱫ? ᱱᱚᱣᱟ ᱫᱚ ᱚᱠᱚᱭ ᱵᱟᱦᱨᱮ ᱫᱤᱥᱚᱢ ᱠᱷᱚᱱ ᱦᱤᱡᱩᱜ ᱟᱠᱚ, ᱱᱩᱠᱩ ᱫᱚ ᱱᱚᱣᱟ 14 ᱫᱤᱱ ᱞᱟᱹᱜᱤᱫ ᱱᱩᱠᱩ ᱫᱚ ᱟᱞᱜᱟ ᱫᱚᱦᱚ ᱠᱚᱣᱟ ᱠᱚ᱾ ᱱᱚᱣᱟ ᱜᱮ ᱢᱮᱛᱟᱜ ᱠᱟᱱᱟ ᱠᱚ ᱠᱚᱣᱟᱨᱮᱱᱴᱟᱭᱤᱱ ᱫᱚ᱾ ᱴᱷᱤᱠ ᱜᱮᱭᱟ, ᱛᱚᱵᱮ ᱚᱸᱰᱮ ᱪᱟᱞᱟᱜ ᱠᱟᱛᱮᱧ ᱢᱟᱜ ᱟᱭᱟ, ᱢᱟᱲᱟᱝ ᱠᱚᱨᱳᱱᱟᱧ ᱜᱚᱡᱮᱛᱮ ᱟᱡ ᱤᱧ ᱜᱚᱡᱮᱭᱟ᱾ ᱪᱮᱫᱟᱜ ᱱᱚᱰᱮ ᱫᱚ ᱟᱵᱚ ᱞᱮᱠᱟᱱ ᱦᱚᱲ ᱫᱚ ᱵᱟᱠᱚ ᱮᱱᱴᱨᱤ ᱫᱟᱲᱮᱭᱟᱜᱼᱟ᱾ ᱱᱚᱰᱮ ᱫᱚ ᱢᱟᱱᱟ ᱜᱮᱭᱟ, ᱱᱩᱠᱩ ᱥᱟᱶ ᱧᱮᱯᱮᱞ, ᱱᱩᱠᱩ ᱥᱟᱶ ᱢᱮᱞᱟ ᱢᱮᱥᱟ ᱫᱚ ᱢᱟᱱᱟ ᱜᱮᱭᱟ᱾ ᱛᱚᱵᱮ ᱤᱧ ᱠᱚᱨᱳᱱᱟ ᱪᱤᱠᱟᱹᱛᱤᱧ ᱜᱚᱡᱮᱭᱟ? ᱤᱧ ᱴᱟᱠᱟ 10,000 ᱴᱟᱠᱟ ᱪᱤᱠᱟᱹᱛᱤᱧ ᱧᱟᱢᱟ? ᱵᱟᱢ ᱵᱩᱡᱷᱟᱹᱣ ᱫᱟᱲᱮᱭᱟᱜ ᱠᱟᱱᱟ᱾ ᱵᱩᱡᱷᱟᱹᱣ ᱠᱮᱜᱼᱟᱢ? ᱵᱟᱢ ᱵᱩᱡᱷᱟᱹᱣ, ᱱᱚᱣᱟ ᱠᱚᱨᱳᱱᱟ ᱫᱚ ᱦᱩᱭᱩᱜ ᱠᱟᱱᱟ ᱦᱚᱲ ᱟᱵᱮ ᱫᱚ ᱵᱟᱝ ᱪᱮᱫᱟᱜ ᱠᱟᱱᱟ᱾ ᱚᱱᱟ ᱰᱟᱝᱨᱤ ᱞᱮᱠᱟ ᱢᱩᱥᱟᱹᱨ ᱵᱤᱱ ᱛᱚᱞ ᱟᱠᱟᱱᱟ? ᱰᱟᱝᱨᱤ ᱞᱮᱠᱟ ᱫᱚ ᱵᱟᱝᱟ᱾ ᱟᱫᱚ? ᱱᱚᱣᱟ ᱫᱚ ᱚᱱᱮ ᱠᱚᱨᱳᱱᱟ ᱵᱷᱟᱭᱨᱟᱥ, ᱠᱚᱨᱳᱱᱟ ᱵᱷᱟᱭᱨᱟᱥ ᱥᱮᱯᱴᱤ ᱵᱟᱠᱷᱨᱟ ᱟᱞᱮ ᱫᱚ ᱱᱚᱣᱟ ᱢᱟᱥᱠ ᱫᱚ ᱵᱮᱵᱚᱦᱟᱨᱮᱫᱼᱟ ᱞᱮ᱾ ᱟᱪᱪᱷᱟ᱾ ᱤᱭᱩᱡᱽ ᱮᱫᱼᱟ ᱞᱮ, ᱵᱩᱡᱷᱟᱹᱣ? ᱟᱨ ᱟᱹᱵᱤᱱ ᱫᱚ ᱵᱟᱵᱤᱱ ᱤᱭᱩᱡᱽ ᱠᱟᱜᱼᱟ, ᱵᱟᱵᱤᱱ ᱞᱟᱜᱟᱣ ᱠᱟᱜᱼᱟ᱾ ᱟᱹᱞᱤᱧ ᱠᱚᱨᱳᱱᱟ ᱯᱚᱨᱮ ᱞᱤᱧ ᱢᱟᱜᱮᱭᱟ, ᱟᱹᱞᱤᱧ ᱪᱮᱫ ᱞᱤᱧ ᱵᱚᱛᱚᱨᱟᱭ? ᱵᱟᱝᱟ, ᱟᱞᱮ ᱞᱮᱠᱟ, ᱵᱩᱡᱷᱟᱹᱣ, ᱩᱱᱤ ᱫᱤᱫᱤ ᱧᱮᱞᱮ ᱵᱤᱱ, ᱟᱞᱮ ᱧᱮᱞᱮ ᱯᱮ, ᱟᱨ ᱮᱴᱟᱜ ᱦᱚᱲ ᱠᱚᱦᱚᱸ ᱧᱮᱞᱮᱫ ᱠᱚᱣᱟ᱾ ᱱᱚᱝᱠᱟ ᱢᱩᱥᱟᱹᱨ ᱟᱨ ᱢᱩ ᱨᱮ ᱢᱟᱥᱠ ᱠᱚ ᱞᱟᱜᱟᱣᱮᱫᱼᱟ ᱠᱚ, ᱨᱩᱢᱟᱞ ᱠᱚ, ᱡᱚᱛᱚ ᱦᱚᱲ ᱜᱟᱢᱪᱷᱟ ᱠᱚ᱾ ᱛᱚᱞ ᱦᱩᱭᱩᱜᱼᱟ᱾ ᱡᱚᱛᱚ ᱦᱚᱲ, ᱟᱢ ᱦᱚᱸ ᱛᱚᱞ ᱢᱮ᱾ ᱜᱟᱢᱪᱷᱟ ᱛᱮᱞᱤᱧ ᱯᱚᱴᱚᱢ᱾ ᱦᱚᱸ, ᱯᱚᱴᱚᱢ ᱢᱮ᱾ ᱞᱚᱜᱚᱱ ᱯᱚᱴᱚᱢ ᱢᱮ᱾ ᱛᱟᱯᱚᱨᱮ ᱨᱚᱯᱚᱲ᱾ ᱭᱟ, ᱱᱚᱝᱠᱟ ᱫᱚ ᱵᱟᱝᱟ᱾ ᱟᱫᱚ ᱚᱠᱟ ᱞᱮᱠᱟ? ᱨᱟᱜ ᱫᱚ᱾ ᱟᱫᱚ ᱚᱠᱟ ᱞᱮᱠᱟ? ᱟᱹᱞᱤᱧ ᱵᱟᱝ ᱧᱮᱞᱮᱫ ᱞᱤᱧᱟ ᱚᱠᱟ ᱞᱮᱠᱟ᱾ ᱚᱦᱚ, ᱢᱩ ᱟᱨ ᱢᱚᱪᱟ ᱥᱮᱱ ᱦᱳᱭ, ᱛᱚᱵᱮ᱾ ᱢᱩ ᱟᱨ ᱢᱚᱪᱟ, ᱚᱱᱞᱤ ᱢᱩ ᱟᱨ ᱢᱚᱪᱟ᱾